ᱛᱟᱦᱟᱨᱮ ᱛᱟᱱᱟᱱ ᱛᱟᱨᱱᱟ ᱛᱟᱦᱟᱨᱮ ᱛᱟᱨᱮ, ᱛᱟᱦᱟᱨᱮ ᱛᱟᱱᱟᱱ ᱛᱟᱨᱱᱟ ᱱᱟ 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 ᱡᱮ, ᱛᱟᱦᱟᱨᱮ ᱛᱟᱱᱟᱱ ᱛᱟᱨᱱᱟ ᱱᱟ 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 ᱡᱮ᱾ ᱴᱮᱸᱰᱟᱨ ᱢᱟᱨᱟᱝ ᱵᱩᱨᱩ ᱟᱥᱟᱨ ᱠᱟᱹᱯᱤ, ᱴᱮᱸᱰᱟᱨ ᱢᱟᱨᱟᱝ ᱵᱩᱨᱩ ᱟᱥᱟᱨ ᱠᱟᱹᱯᱤ, ᱜᱚᱲᱚᱢ ᱡᱟᱦᱮᱨ ᱟᱭᱳ ᱥᱚᱱᱮ ᱜᱚᱲ ᱰᱟᱹᱞᱤ, ᱜᱚᱲᱚᱢ ᱡᱟᱦᱮᱨ ᱟᱭᱳ ᱥᱚᱱᱮ ᱜᱚᱲ ᱰᱟᱹᱞᱤ᱾ ᱟᱥᱟᱨ ᱠᱟᱹᱯᱤ ᱵᱟᱵᱟ ᱫᱮᱦᱟ ᱵᱟᱜ ᱢᱮ, ᱟᱥᱟᱨ ᱠᱟᱹᱯᱤ ᱵᱟᱵᱟ ᱫᱮᱦᱟ ᱵᱟᱜ ᱢᱮ, ᱵᱟᱹᱭᱨᱤ ᱵᱟᱹᱲᱤ ᱠᱚᱫᱚ ᱫᱮᱦᱮᱞᱮ ᱠᱚ, ᱵᱟᱹᱭᱨᱤ ᱵᱟᱹᱲᱤ ᱠᱚᱫᱚ ᱫᱮᱦᱮᱞᱮ ᱠᱚ᱾ ᱥᱚᱱᱮᱜᱚᱲ ᱰᱟᱹᱞᱤ ᱟᱭᱳ ᱫᱮ ᱫᱤᱯᱤᱞ ᱢᱮ, ᱥᱚᱱᱮᱜᱚᱲ ᱰᱟᱹᱞᱤ ᱟᱭᱳ ᱫᱮ ᱫᱤᱯᱤᱞ ᱢᱮ, ᱟᱡᱟᱨ ᱵᱮᱢᱟᱨ ᱟᱭᱳ ᱫᱤᱯᱤᱞ ᱜᱤᱰᱤ ᱢᱮ, ᱟᱡᱟᱨ ᱵᱮᱢᱟᱨ ᱟᱭᱳ ᱫᱤᱯᱤᱞ ᱜᱤᱰᱤ ᱢᱮ᱾ ᱛᱟᱦᱟᱨᱮ ᱛᱟᱱᱟᱱ ᱛᱟᱨᱱᱟ ᱛᱟᱦᱟᱨᱮ ᱛᱟᱨᱮ, ᱛᱟᱦᱟᱨᱮ ᱛᱟᱱᱟᱱ ᱛᱟᱨᱱᱟ ᱛᱟᱦᱟᱨᱮ ᱛᱟᱨᱮ, ᱛᱟᱦᱟᱨᱮ ᱛᱟᱱᱟᱱ ᱛᱟᱨᱱᱟ ᱱᱟ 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 ᱡᱮ, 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 ᱛᱟᱦᱟᱨᱮ ᱛᱟᱱᱟᱱ ᱛᱟᱨᱱᱟ ᱱᱟ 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 ᱡᱮ᱾ ᱥᱤᱥᱤᱨ ᱡᱟᱹᱞᱤ ᱥᱤᱨᱡᱚᱱ ᱠᱷᱮᱞᱳᱸᱰ ᱟᱹᱰᱤ ᱦᱟᱦᱟᱲᱟ, ᱥᱟᱱᱟᱢ ᱢᱟᱹᱱᱢᱤ ᱫᱷᱟᱹᱨᱛᱤ ᱨᱮᱠᱚ ᱯᱟᱦᱟᱲᱟ᱾ ᱡᱤᱭᱟᱹᱲ ᱥᱟᱶᱛᱟ ᱢᱟᱱᱣᱟ ᱦᱤᱲᱤᱧ ᱠᱮᱜᱼᱟᱭ ᱜᱟᱲ, ᱫᱤᱥᱟᱹ ᱦᱤᱥᱟᱹᱜ ᱠᱟᱱᱟᱭ ᱫᱟᱹᱲᱤᱜᱼᱟᱭ ᱞᱤᱯᱟᱹᱲ ᱥᱟᱯᱟᱲ᱾ ᱦᱟᱹᱨᱭᱟᱹᱲ ᱫᱷᱩᱵᱤ ᱛᱩᱨᱥᱤ ᱢᱟᱱ ᱫᱤᱱᱟᱹ ᱢᱟᱱᱣᱟ, ᱫᱷᱚᱨᱚᱢ ᱥᱟᱨᱱᱟ ᱡᱟᱹᱛᱤ ᱢᱮᱱᱟᱜ ᱥᱮᱨᱣᱟ ᱥᱟᱶᱛᱟ᱾ ᱫᱷᱟᱥᱟᱵ ᱠᱟᱱᱟ ᱥᱚᱱᱮᱨ ᱥᱟᱶᱛᱟ, ᱱᱟᱥᱟᱵ ᱠᱟᱱᱟ ᱫᱷᱚᱨᱚᱢ ᱡᱟᱹᱛᱤ, ᱥᱩᱞᱩᱠ ᱜᱷᱟᱨᱚᱸᱡᱽ ᱩᱡᱟᱹᱲᱚᱜ ᱠᱟᱱᱟ, ᱦᱤᱯᱟᱹᱥᱟᱹᱜ ᱠᱟᱱᱟᱢ ᱚᱨᱟᱯᱟᱹᱨᱤ᱾ ᱦᱤᱲᱤᱧᱚᱜ ᱠᱟᱱᱟ ᱥᱮᱨᱣᱟ ᱡᱟᱹᱛᱤ ᱥᱟᱶᱛᱟ, ᱵᱮᱱᱟᱜ ᱠᱟᱱᱟᱢ ᱵᱟᱹᱫᱤ᱾ ᱥᱟᱶᱛᱟ ᱢᱟᱱᱣᱟ ᱠᱩᱞᱤᱭᱮᱢᱮ, ᱢᱮᱛᱟ ᱦᱟᱢᱟᱭ ᱡᱩᱫᱤ, ᱛᱟᱺᱜᱤᱭᱮᱢ, ᱛᱮᱞᱟᱭ ᱮᱢᱟ ᱦᱟᱢᱟ, ᱜᱤᱫᱤ ᱜᱤᱫᱤ ᱥᱮᱸᱜᱮᱞ ᱜᱤᱫᱤ᱾ ᱥᱟᱭ ᱥᱟᱭ ᱥᱮᱨᱢᱟ ᱯᱚᱞᱚᱢ ᱮᱱᱟ, ᱯᱤᱲᱦᱤ ᱩᱞᱴᱟᱹᱣ ᱠᱟᱛᱮ ᱥᱚᱥᱱᱚᱜ ᱯᱤᱲᱦᱤ ᱨᱮ ᱛᱟᱹᱯᱩᱜ ᱮᱱᱟ᱾ ᱥᱤᱛᱩᱝ ᱨᱟᱲᱮᱡ ᱮᱱᱟ, ᱫᱟᱜ ᱮ ᱡᱟᱹᱲᱤ ᱠᱮᱜᱼᱟ, ᱫᱷᱟᱹᱨᱛᱤ ᱢᱟᱱᱣᱟ ᱠᱚ ᱞᱟᱸᱫᱟ ᱠᱮᱜᱼᱟ᱾ ᱫᱟᱜ ᱞᱚᱞᱚᱭᱮᱱᱟ, ᱥᱮᱸᱜᱮᱞ ᱮ ᱡᱟᱹᱲᱤ ᱠᱮᱜᱼᱟ, ᱫᱷᱟᱹᱨᱛᱤ ᱢᱟᱱᱣᱟ ᱠᱚ ᱞᱚᱦᱚᱢ ᱮᱱᱟ᱾ ᱢᱮᱱᱠᱷᱟᱱ ᱛᱮᱦᱮᱧ ᱤᱧᱟᱹᱜ ᱠᱷᱟᱢ ᱠᱷᱩᱱᱴᱤ ᱵᱩᱱᱤᱭᱟᱹᱫ ᱥᱤᱧᱜᱚᱲ ᱫᱷᱤᱨᱤ ᱞᱮᱠᱟ ᱚᱜᱚᱨ ᱚᱢᱚᱨ ᱢᱮᱱᱟᱜᱼᱟ ᱢᱮᱱᱛᱮ ᱟᱹᱛᱩ ᱢᱚᱬᱮ ᱱᱟᱭᱠᱮ ᱢᱟᱹᱡᱷᱤ ᱯᱟᱨᱜᱟᱱᱟ ᱤᱧᱟᱹᱜ ᱠᱟᱛᱷᱟ ᱠᱚ ᱯᱟᱦᱲᱟ ᱠᱟᱱᱟ᱾ ᱥᱤᱠᱷᱤᱛ ᱨᱮᱭᱟᱜ ᱦᱚᱭ ᱵᱟᱹᱨᱰᱩ ᱤᱧᱟᱹᱜ ᱚᱲᱟᱜ ᱨᱮ ᱜᱩᱨᱞᱟᱹᱜ ᱠᱟᱱᱟ ᱢᱮᱱᱛᱮ ᱥᱟᱛᱮ ᱥᱩᱥᱩᱨ ᱵᱟᱝ ᱛᱩᱲᱮᱫ ᱞᱮᱠᱟ ᱠᱚ ᱟᱴᱠᱟᱨᱮᱜᱼᱟ᱾ ᱟᱯᱮ ᱞᱮᱠᱟᱱ ᱱᱟᱭᱠᱮ ᱢᱟᱹᱡᱷᱤ ᱯᱟᱨᱜᱟᱱᱟ ᱥᱚᱨᱯᱚᱸᱪ ᱠᱚᱫᱚ ᱰᱷᱮᱨᱤᱧ ᱧᱮᱞ ᱟᱠᱟᱫ ᱠᱚᱣᱟ᱾ ᱢᱮᱱᱠᱷᱟᱱ ᱢᱟᱨᱟᱝᱵᱟ, ᱟᱹᱛᱩ ᱢᱟᱹᱡᱷᱤ ᱱᱟᱭᱠᱮ ᱯᱟᱨᱜᱟᱱᱟ ᱠᱚᱫᱚ ᱠᱷᱮᱨᱣᱟᱲ ᱥᱟᱶᱛᱟ ᱨᱮᱱ ᱞᱟᱹᱣᱲᱤᱭᱟᱹ ᱠᱟᱱᱟ ᱠᱚ᱾ ᱟᱢᱟᱜ ᱠᱨᱤᱠᱮᱴ ᱵᱚᱞ ᱞᱮᱯ ᱠᱟᱛᱷᱟ ᱯᱷᱚᱴᱮᱞ ᱟᱠᱚ ᱠᱟᱱᱟ᱾ ᱥᱟᱜᱮᱱ, ᱤᱧ ᱫᱚ ᱟᱢᱟᱜ ᱦᱚᱸ ᱵᱟᱹᱧ ᱡᱚᱢᱮᱜᱼᱟ ᱥᱮ ᱤᱧᱟᱹᱜ ᱦᱚᱸ ᱵᱟᱢ ᱡᱚᱢᱮᱜᱼᱟ, ᱢᱮᱱᱠᱷᱟᱱ ᱤᱧᱟᱹᱜ ᱚᱲᱟᱜ ᱨᱮᱭᱟᱜ ᱛᱩᱞᱟᱹ ᱢᱟᱢᱞᱟ ᱫᱚ ᱚᱠᱚᱭᱮ ᱵᱷᱮᱡᱟ ᱟᱠᱟᱫ ᱢᱮᱭᱟ ᱭᱟ? ᱥᱟᱶᱛᱟ ᱨᱤᱱ ᱞᱟᱹᱣᱲᱤᱭᱟᱹ ᱠᱟᱱᱟ ᱠᱚ ᱢᱮᱱᱛᱮ ᱯᱟᱛᱟᱞ ᱵᱟᱹᱲᱤ ᱫᱚ ᱡᱟᱦᱟᱸ ᱨᱮ ᱵᱟᱝ ᱛᱟᱦᱟᱸ ᱨᱮᱠᱚ ᱦᱩᱲᱩᱝᱟ ᱵᱟᱝ ᱥᱮ? ᱦᱩᱲᱩᱝ ᱠᱟᱛᱷᱟ ᱫᱚ ᱵᱟᱝᱟ ᱢᱟᱨᱟᱝᱵᱟ, ᱥᱟᱶᱛᱟ ᱞᱟᱹᱣᱲᱤᱭᱟᱹ ᱡᱟᱦᱟᱸ ᱵᱟᱨ ᱢᱮᱫ ᱛᱮ ᱵᱟᱠᱚ ᱧᱮᱞ ᱥᱟᱦᱟᱣᱟ, ᱚᱱᱟ ᱫᱚ ᱦᱟᱡᱟᱨ ᱫᱷᱟᱣ ᱠᱚ ᱚᱠᱛᱟᱦᱟ᱾ ᱚᱱᱟ ᱨᱮᱭᱟᱜ ᱢᱟᱱᱮ ᱢᱮᱱᱮᱫ ᱜᱮ ᱱᱚᱣᱟ ᱠᱟᱱᱟ, ᱤᱧᱤᱡ ᱦᱚᱯᱚᱱ ᱮᱨᱟ ᱫᱤᱠᱩ ᱛᱮ ᱯᱟᱲᱦᱟᱜ ᱠᱟᱱᱟᱭ, ᱥᱟᱶᱛᱮ ᱫᱤᱠᱩ ᱢᱟᱥᱴᱟᱨ ᱢᱟᱪᱮᱫ ᱤᱧ ᱫᱚᱦᱚ ᱟᱠᱟᱫᱮᱭᱟ ᱢᱮᱱᱛᱮ, ᱢᱟᱱᱮ ᱫᱤᱠᱩ ᱴᱷᱮᱱ ᱦᱚᱲᱮᱫᱚᱜ ᱠᱟᱱᱟ ᱵᱟᱝ ᱥᱮ? ᱚᱱᱟ ᱥᱩᱢᱩᱝ ᱫᱚ ᱵᱟᱝᱟ ᱢᱟᱨᱟᱝᱵᱟ, ᱟᱢ ᱢᱟ ᱠᱚᱲᱟ ᱪᱚᱞ ᱥᱤᱢ ᱵᱩᱥᱟᱹᱜ ᱢᱚᱨᱱᱟ ᱜᱷᱚᱨᱱᱟ ᱠᱚᱨᱮ ᱦᱚᱸ ᱵᱟᱢ ᱥᱮᱞᱮᱫᱚᱜᱼᱟ᱾ ᱚᱱᱟ ᱯᱟᱲᱟᱜ ᱥᱤᱭᱳᱜ ᱜᱷᱟᱥ ᱞᱮᱠᱟ ᱠᱷᱮᱨᱣᱟᱞ ᱥᱟᱶᱛᱟ ᱢᱟᱢ ᱮᱛᱚᱢ ᱦᱚᱴᱚ ᱠᱟᱜ ᱠᱟᱱᱟ᱾ ᱥᱟᱜᱮᱱ, ᱩᱱᱟᱹᱜ ᱪᱚᱠᱞᱟᱜ ᱵᱟᱠᱞᱟᱜ ᱥᱚ ᱥᱤᱬᱤᱡ ᱫᱚ ᱟᱞᱚᱢ ᱨᱚᱲ ᱢᱟᱜᱟᱞᱤᱧᱟ᱾ ᱢᱚᱬᱮ ᱦᱚᱲᱟᱜ ᱠᱟᱛᱷᱟ ᱨᱮᱢ ᱛᱟᱵᱮᱨ ᱟᱠᱟᱱᱟ ᱢᱮᱱᱛᱮ ᱟᱹᱰᱤ ᱞᱩᱜᱩᱫ ᱮᱢ ᱟᱴᱠᱟᱨᱮᱜᱼᱟ᱾ ᱚᱱᱟ ᱨᱮᱭᱟᱜ ᱛᱮᱞᱟ ᱫᱚ ᱜᱟᱹᱭᱩᱨ ᱫᱤᱥᱚᱢ ᱨᱤᱱ ᱜᱤᱫᱤ ᱠᱚ ᱮᱢᱟᱢᱟᱭᱟ᱾ ᱛᱚᱵᱮ ᱠᱷᱟᱱ ᱚᱱᱟ ᱨᱮᱭᱟᱜ ᱢᱟᱱᱮ ᱢᱮᱱᱮᱫ ᱜᱮ ᱱᱚᱣᱟ ᱠᱟᱱᱟ, ᱠᱷᱮᱨᱣᱟᱞ ᱥᱟᱶᱛᱟ ᱨᱮᱱ ᱞᱟᱹᱣᱲᱤᱭᱟᱹ ᱫᱚ ᱜᱤᱫᱤ ᱠᱩᱲᱤ ᱨᱤᱪᱤ ᱯᱟᱡᱷᱟᱲ ᱠᱟᱱᱟ ᱠᱚ ᱵᱟᱥᱮ? ᱚᱱᱟ ᱠᱟᱛᱷᱟ ᱫᱚ ᱫᱤᱥᱚᱢ ᱦᱚᱲ ᱠᱩᱞᱤ ᱠᱚᱢ᱾ ᱜᱤᱫᱤ ᱟᱠᱚ ᱥᱮᱠᱚ ᱵᱟᱹᱫᱤᱜᱼᱟ, ᱠᱩᱲᱤᱫᱚᱜᱼᱟ ᱥᱮᱠᱚ ᱠᱩᱞᱩᱜᱼᱟ, ᱨᱤᱪᱤ ᱟᱠᱚ ᱥᱮᱠᱚ ᱯᱟᱡᱷᱟᱲᱚᱜᱼᱟ, ᱢᱮᱱᱠᱷᱟᱱ ᱡᱟᱦᱟᱸ ᱨᱮ ᱵᱤᱪᱟᱹᱨ ᱦᱩᱭᱮᱱ ᱟᱨ ᱫᱚᱨᱵᱟᱨ ᱦᱩᱭᱮᱱ, ᱚᱠᱟ ᱫᱟᱨᱮ ᱰᱩᱸᱵᱩᱜ ᱫᱟᱠᱟ, ᱚᱱᱛᱮ ᱜᱮ ᱞᱟᱹᱴᱩ ᱠᱟᱛᱷᱟ᱾ ᱵᱟ, ᱠᱟᱛᱷᱟ ᱨᱮᱱᱟᱜ ᱨᱚᱲ ᱥᱟᱢᱟᱢ ᱛᱩᱭᱩᱞ ᱠᱮᱜᱼᱟ᱾ ᱟᱢᱟᱜ ᱠᱟᱛᱷᱟ ᱫᱚ ᱨᱮᱠᱴᱮ ᱚᱜ ᱞᱮᱠᱟᱧ ᱵᱩᱡᱷᱟᱹᱣᱮᱜᱼᱟ᱾ ᱤᱧ ᱫᱚ ᱟᱢᱟᱜ ᱠᱟᱛᱷᱟ ᱚᱯᱛᱟ ᱫᱚ ᱵᱟᱹᱧ ᱦᱮᱡ ᱟᱠᱟᱱᱟ, ᱦᱚᱲᱟᱜ ᱠᱟᱛᱷᱟ ᱞᱟᱹᱭ ᱦᱚᱴᱚᱧ ᱦᱮᱡ ᱟᱠᱟᱱᱟ᱾ ᱦᱮᱸ ᱥᱟᱜᱮᱱ, ᱛᱮᱦᱮᱧ ᱤᱧᱤᱡ ᱦᱚᱯᱚᱱ ᱮᱨᱟ ᱫᱤᱠᱩ ᱛᱮ ᱨᱚᱲ ᱠᱟᱱᱟᱭ ᱢᱮᱱᱛᱮ ᱟᱹᱛᱩ ᱴᱚᱞᱟ ᱦᱚᱲ ᱥᱚ ᱥᱤᱬᱤᱡ ᱜᱮᱠᱚ ᱰᱷᱮᱠᱟᱨᱮᱜᱼᱟ᱾ ᱡᱩᱫᱤ ᱤᱧ ᱦᱚᱸ ᱫᱤᱠᱩ ᱛᱤᱧ ᱨᱚᱲ ᱠᱮᱭᱟ, ᱛᱚᱵᱮ ᱠᱷᱟᱱ ᱥᱟᱱᱟᱢ ᱟᱹᱛᱩ ᱴᱚᱞᱟ ᱱᱟᱭᱠᱮ ᱢᱟᱹᱡᱷᱤ ᱯᱟᱨᱜᱟᱱᱟ ᱢᱟᱭᱟᱢ ᱜᱮᱠᱚ ᱩᱞᱟᱹ ᱠᱮᱭᱟ᱾ ᱟᱯᱮ ᱞᱮᱠᱟᱱ ᱠᱚ ᱥᱤᱠᱷᱱᱟᱹᱛ ᱯᱟᱹᱨᱩᱠᱷᱤᱭᱟᱹ ᱠᱷᱮᱨᱣᱟᱲ ᱜᱮ ᱚᱞᱪᱤᱠᱤ ᱯᱟᱹᱨᱥᱤ ᱡᱟᱱᱟᱢ ᱟᱲᱟᱝ ᱛᱮ ᱨᱚᱲ ᱢᱟ ᱟᱞᱟᱝ ᱞᱚᱴᱚᱡᱚᱜᱼᱟ᱾ ᱥᱟᱱᱛᱟᱲ ᱥᱟᱞᱟᱜ ᱨᱚᱲ ᱢᱟ ᱵᱤᱨ ᱦᱟᱹᱲᱩᱵ ᱜᱟᱹᱲᱤ ᱞᱮᱠᱟ ᱯᱮ ᱵᱷᱟᱹᱵᱤ ᱠᱚᱣᱟ, ᱟᱨ ᱥᱮᱨᱣᱟ ᱵᱚᱸᱜᱟ ᱵᱩᱨᱩ ᱠᱚᱨᱮ ᱥᱮᱞᱮᱫᱚᱜ ᱢᱟ ᱮᱠᱟᱞ ᱜᱮ ᱵᱟᱫ ᱧᱟᱢ ᱯᱮᱭᱟ᱾ ᱥᱟᱜᱮᱱ, ᱟᱢᱟᱜ ᱪᱟᱨᱠᱷᱟ ᱨᱮ ᱟᱢ ᱥᱩᱱᱩᱢᱟᱜ ᱢᱮ, ᱟᱢᱟᱜ ᱪᱩᱞᱦᱟᱹ ᱨᱮ ᱟᱢ ᱚᱝ ᱢᱮ, ᱟᱢᱟᱜ ᱵᱟᱹᱫᱽ ᱨᱮ ᱟᱢ ᱪᱚᱴᱠᱟ ᱢᱮ, ᱦᱚᱲᱟᱜ ᱵᱟᱹᱫᱽ ᱨᱮ ᱪᱚᱴᱠᱟ ᱮᱢ ᱠᱟᱛᱮ ᱟᱢᱟᱜ ᱫᱚ ᱪᱮᱫ ᱯᱷᱟᱭᱫᱟ ᱦᱚᱸ ᱵᱟᱝ ᱦᱩᱭᱩᱜᱼᱟ᱾ ᱭᱟ, ᱟᱢᱤᱡ ᱦᱚᱸᱛᱚ ᱢᱟᱭᱟᱢ ᱦᱟᱹᱴᱤᱧ ᱢᱤᱥᱨᱟ ᱢᱮᱱᱟᱭ ᱛᱟᱢᱟ᱾ ᱢᱟᱨᱟᱝ ᱵᱟᱵᱟ, ᱟᱯᱮ ᱞᱮᱠᱟᱱ ᱠᱚ ᱥᱤᱠᱷᱱᱟᱹᱛ ᱯᱟᱹᱨᱩᱠᱷᱤᱭᱟᱹ ᱪᱟᱹᱥᱤ ᱤᱥᱤᱱ ᱱᱟᱦᱮᱞ ᱩᱞᱴᱟᱹᱣ ᱜᱚᱛᱟᱣ ᱠᱟᱛᱮ ᱥᱟᱱᱛᱟᱲ ᱵᱟᱹᱭᱦᱟᱹᱲ ᱨᱮᱱᱟᱜ ᱪᱟᱥ ᱢᱟ ᱜᱷᱟᱥᱚᱜ ᱠᱟᱱ᱾ ᱢᱮᱛᱟᱢ ᱠᱟᱹᱱᱟᱹᱧ, ᱤᱧ ᱥᱟᱢᱟᱝ ᱨᱮ ᱩᱱᱟᱹᱜ ᱩᱨᱜᱩᱢ ᱟᱞᱚᱢ ᱨᱟᱲᱟᱝᱟ᱾ ᱦᱮᱸ, ᱟᱢ ᱫᱚ ᱵᱷᱚᱸᱡᱽ ᱯᱟᱨᱜᱟᱱᱟ ᱥᱮ ᱵᱤᱦᱟᱨ ᱨᱤᱱᱤᱡ ᱯᱟᱨᱜᱟᱱᱟ ᱥᱮ ᱥᱚᱫᱚᱨ ᱵᱮᱝᱜᱚᱞ ᱨᱤᱱᱤᱡ ᱯᱟᱨᱜᱟᱱᱟᱭᱟ? ᱵᱷᱚᱸᱡᱽ, ᱵᱤᱦᱟᱨ, ᱵᱮᱝᱜᱚᱞ ᱠᱮᱪᱟᱜ ᱟᱫᱷᱟ ᱢᱮᱥᱟ ᱞᱮᱠᱷᱟᱱ ᱡᱟᱦᱮᱨ ᱠᱷᱚᱱ ᱡᱷᱟᱲᱠᱷᱚᱸᱰ ᱜᱮ ᱵᱩᱡᱷᱟᱹᱜᱼᱟ᱾ ᱡᱷᱟᱲᱠᱷᱚᱸᱰ ᱢᱮᱱᱠᱷᱟᱱ ᱠᱷᱮᱨᱣᱟᱞ ᱡᱟᱹᱛᱤ ᱟᱲᱟᱝ ᱜᱮ ᱴᱷᱟᱹᱣᱠᱟᱹᱜᱼᱟ᱾ ᱟᱢ ᱡᱩᱫᱤ ᱠᱷᱮᱨᱣᱟᱞᱮᱢ ᱵᱟᱝ ᱠᱟᱱᱟ, ᱛᱚᱵᱮ ᱠᱷᱟᱱ ᱫᱚ ᱫᱚᱦᱟᱞᱤᱭᱚ ᱦᱟᱭᱵᱨᱤᱰ ᱢᱤᱠᱥᱤᱝ ᱫᱤᱠᱩ ᱢᱮᱥᱟ ᱥᱟᱱᱛᱟᱲ ᱠᱟᱱᱟᱢ᱾ ᱥᱟᱜᱮᱱ, ᱞᱟᱠᱪᱟᱨ ᱡᱩᱫᱤ ᱥᱟᱱᱟᱭᱮᱫ ᱢᱮᱭᱟ, ᱥᱟᱶᱛᱟ ᱥᱩᱥᱟᱹᱨᱤᱭᱟᱹᱜ ᱢᱮ᱾ ᱤᱧᱟᱹᱜ ᱚᱲᱟᱜ ᱨᱮ ᱵᱚᱞᱚ ᱠᱟᱛᱮ ᱵᱤᱞᱟᱹᱛᱤ ᱥᱮᱛᱟ ᱞᱮᱠᱟ ᱟᱞᱚᱢ ᱵᱷᱩᱜᱟ ᱥᱮ ᱵᱟᱭᱟᱨ ᱠᱟᱰᱟ ᱞᱮᱠᱟ ᱟᱞᱚᱢ ᱟᱡᱟ᱾ ᱵᱟᱝᱠᱷᱟᱱ ᱡᱤᱸᱡᱤᱨ ᱵᱤᱛᱠᱤᱞ ᱟᱸᱰᱟᱣ ᱛᱮ ᱠᱟᱨᱟᱡᱽ ᱵᱤᱦᱟᱹᱢ ᱵᱷᱟᱹᱵᱤᱭᱟ᱾ ᱠᱟᱨᱟᱡᱽ ᱠᱚ ᱵᱤᱦᱟᱹ ᱞᱮᱱᱠᱷᱟᱱ ᱢᱟᱱᱣᱟ ᱠᱚ ᱞᱚᱦᱚᱢᱚᱜᱼᱟ᱾ ᱨᱤᱪᱤ ᱠᱚ ᱨᱟᱜ ᱞᱮᱠᱷᱟᱱ ᱪᱤᱲᱤᱭᱟᱹᱝ ᱪᱮᱬᱮ ᱠᱚ ᱵᱚᱛᱚᱨᱚᱜᱼᱟ᱾ ᱯᱟᱡᱷᱟᱲ ᱠᱚ ᱨᱟᱜ ᱞᱮᱠᱷᱟᱱ ᱧᱮᱞᱮ ᱛᱩᱢᱨᱩ ᱠᱚ ᱩᱠᱩᱱᱟ᱾ ᱠᱩᱲᱤᱫ ᱠᱚ ᱩᱰᱟᱹᱣ ᱞᱮᱱᱠᱷᱟᱱ ᱥᱤᱢ ᱠᱚ ᱵᱚᱛᱚᱨᱚᱜᱼᱟ᱾ ᱜᱤᱫᱽᱨᱟᱹ ᱠᱚ ᱨᱟᱹᱥᱠᱟᱹ ᱡᱚᱝᱟ, ᱢᱮᱱᱠᱷᱟᱱ ᱜᱤᱫᱤ ᱠᱚ ᱢᱟᱰᱨᱟᱣ ᱞᱮᱱᱠᱷᱟᱱ ᱵᱷᱟᱜᱟᱨ ᱨᱮ ᱢᱚᱲᱟ ᱠᱚ ᱜᱤᱰᱤ ᱠᱚᱣᱟ᱾ ᱥᱮᱸᱜᱮᱞ ᱜᱤᱫᱤ ᱠᱷᱚᱵᱚᱨ ᱥᱮᱴᱮᱨᱟᱭᱟ᱾ ᱥᱟᱜᱮᱱ, ᱠᱟᱛᱷᱟ ᱢᱟ ᱫᱟᱨᱮ ᱰᱩᱜᱽᱨᱤ ᱰᱚᱜᱽ ᱞᱮᱠᱟᱢ ᱥᱟᱜᱮᱱᱮᱫ, ᱠᱷᱟᱹᱨᱟᱹᱭ ᱫᱟᱞ ᱦᱩᱲᱩ ᱞᱮᱠᱟᱢ ᱤᱭᱩᱨᱤᱧ ᱠᱟᱱᱟ᱾ ᱛᱮᱦᱮᱧ ᱱᱟᱭᱠᱮ ᱢᱟᱹᱡᱷᱤ ᱯᱟᱨᱜᱟᱱᱟ ᱠᱟᱛᱷᱟ ᱨᱮᱢ ᱛᱟᱵᱮᱨ ᱟᱠᱟᱱᱟ᱾ ᱚᱠᱛᱚ ᱦᱤᱡᱩᱜᱼᱟ, ᱞᱮᱵᱮᱫ ᱞᱟᱹᱜᱤᱫ ᱴᱷᱟᱶ ᱦᱚᱸ ᱵᱟᱝ ᱡᱩᱴᱟᱹᱣ ᱟᱢᱟ ᱥᱮ ᱯᱤᱫᱟᱹᱨᱤ ᱵᱟᱝ ᱞᱟᱹᱜᱤᱫ ᱚᱛ ᱦᱚᱸ ᱵᱟᱝ ᱡᱩᱴᱟᱹᱣ ᱟᱢᱟ᱾ ᱤᱧᱟᱹᱜ ᱠᱟᱛᱷᱟ ᱛᱮᱜᱮ ᱥᱮ ᱛᱮᱦᱮᱧ ᱞᱟᱡ ᱦᱟᱹᱥᱩᱭᱮᱫ ᱢᱮᱭᱟ, ᱟᱡᱟᱨ ᱵᱮᱢᱟᱨ ᱡᱩᱴᱟᱹᱣ ᱟᱢ ᱠᱟᱱᱟ᱾ ᱚᱠᱛᱚ ᱦᱤᱡᱩᱜᱼᱟ, ᱚᱯᱟᱨᱮᱥᱚᱱ ᱵᱟᱹᱜᱤ ᱠᱟᱛᱮ ᱯᱳᱥᱴ ᱢᱚᱨᱴᱚᱢ ᱦᱚᱪᱚᱜ ᱟᱢ᱾ Be careful, ᱥᱟᱜᱮᱱ! ᱚᱱᱟᱜᱤᱧ ᱠᱷᱚᱡᱚᱜ ᱠᱟᱱ ᱛᱟᱦᱮᱱ᱾ ᱨᱟᱡᱽ ᱨᱟᱯᱟᱡᱮᱱᱮᱢ, ᱠᱤᱥᱠᱩ ᱨᱟᱯᱟᱡᱮᱱᱮᱢ, ᱥᱤᱠᱷᱤᱛ ᱨᱮᱭᱟᱜ ᱦᱚᱭᱟᱝ ᱦᱚᱭᱛᱮ ᱦᱚᱭ ᱞᱟᱰᱮᱭᱮᱫ ᱢᱮᱭᱟ ᱥᱟᱶᱛᱟ ᱠᱷᱚᱱ᱾ ᱢᱮᱱᱠᱷᱟᱱ ᱢᱚᱬᱮ ᱢᱟᱹᱡᱷᱤ ᱱᱟᱭᱠᱮ ᱯᱟᱨᱜᱟᱱᱟ ᱠᱚᱫᱚ ᱥᱟᱶᱛᱟ ᱨᱮᱱ ᱦᱩᱛᱤᱢ ᱵᱷᱟᱹᱵᱤᱭᱮᱫ ᱠᱚᱣᱟ᱾ ᱥᱟᱜᱽᱨᱟᱢ, ᱞᱟᱹᱭ ᱛᱮᱢ ᱠᱟᱹᱭᱟ, ᱨᱚᱲ ᱛᱮᱢ ᱵᱟᱹᱲᱤᱡᱟ, ᱤᱥᱤᱱ ᱫᱟᱠᱟᱢ ᱪᱟᱣᱞᱮ ᱦᱚᱪᱚᱭᱟ᱾ ᱥᱟᱶᱛᱟ ᱨᱮᱱ ᱞᱟᱹᱣᱲᱤᱭᱟᱹ ᱡᱩᱫᱤ ᱢᱤᱫᱴᱟᱝ ᱢᱮᱫ ᱛᱮᱢ ᱩᱨᱩᱢᱮᱫ ᱠᱚᱣᱟ, ᱛᱚᱵᱮ ᱠᱷᱟᱱ ᱩᱨᱩ ᱫᱚ ᱟᱞᱚᱢ ᱵᱷᱟᱹᱵᱤ ᱠᱚᱣᱟ, ᱩᱱᱠᱩ ᱫᱚ ᱥᱟᱶᱛᱟ ᱨᱮᱱ ᱛᱟᱭᱟᱱ ᱠᱟᱱᱟ ᱠᱚ᱾ ᱟᱨ ᱟᱢ ᱢᱟ ᱵᱟᱹᱲᱛᱤ ᱥᱤᱠᱠᱷᱤᱛ ᱠᱟᱛᱮ ᱥᱟᱨᱟ ᱞᱮᱛᱟᱲ ᱜᱮᱢ ᱢᱮᱱ ᱠᱮᱫ ᱩᱭ ᱨᱟᱦᱟ᱾ ᱨᱩᱭᱦᱟᱹ ᱵᱟᱹᱵᱩ, ᱪᱮᱫ ᱠᱟᱛᱷᱟ ᱩᱭ ᱨᱟᱦᱟ ᱫᱚ ᱞᱟᱸᱫᱟ ᱛᱮᱜᱮ ᱥᱚᱲᱚᱢ ᱢᱟᱵᱤᱱ ᱡᱚᱲᱚᱢ ᱪᱟᱵᱟ ᱠᱮᱫ ᱫᱚ? ᱡᱚᱲᱚᱢ ᱥᱚᱲᱚᱢ ᱠᱟᱛᱷᱟ ᱫᱚ ᱵᱟᱝ ᱠᱟᱱᱟ ᱢᱤᱨᱡᱟ ᱵᱟᱹᱵᱩ, ᱦᱚᱠ ᱠᱟᱛᱷᱟ ᱫᱚ ᱯᱷᱚᱠ ᱯᱷᱚᱠᱮᱢ ᱨᱟᱲᱟᱝᱟ, ᱩᱠᱩ ᱠᱩᱢᱵᱽᱲᱩ ᱠᱟᱛᱷᱟ ᱫᱚ ᱵᱩᱠᱩᱫ ᱵᱩᱠᱩᱫᱚᱜᱼᱟ᱾ ᱨᱩᱭᱦᱟᱹ ᱵᱟᱹᱵᱩ, ᱠᱟᱛᱷᱟ ᱨᱮᱭᱟᱜ ᱨᱟᱹᱲ ᱨᱟᱥᱟ ᱢᱟ ᱴᱟᱱ ᱡᱟᱹᱥᱛᱤ ᱟᱸᱡᱮᱫ ᱮᱱ ᱛᱮ ᱚᱠᱟ ᱦᱚᱸ ᱵᱟᱹᱞᱤᱧ ᱴᱷᱟᱹᱣᱠᱟᱹ ᱫᱟᱲᱮᱭᱟᱫᱟ᱾ ᱩᱭ ᱨᱟᱦᱟ ᱠᱟᱛᱷᱟ ᱫᱚ ᱢᱤᱨᱡᱟ ᱵᱟᱹᱵᱩ ᱪᱮᱫᱟᱜ ᱴᱟᱱᱟ ᱛᱮ ᱵᱟᱹᱵᱤᱱ ᱥᱟᱱᱟᱜᱼᱟ ᱠᱟᱢᱟᱨ ᱦᱩᱞ ᱥᱤᱧ ᱴᱮᱸᱜᱚᱡ ᱞᱮᱠᱟ? ᱨᱩᱭᱦᱟᱹ ᱵᱟᱹᱵᱩ, ᱠᱟᱛᱷᱟ ᱢᱟ ᱩᱭ ᱨᱟᱦᱟ ᱜᱮᱵᱤᱱ ᱯᱷᱚᱴᱮᱞ ᱠᱮᱫ, ᱛᱟᱠ ᱡᱮᱱᱤ ᱴᱟᱹᱠᱩ ᱞᱮᱠᱟ, ᱚᱠᱛᱚ ᱡᱮᱱᱤ ᱥᱚᱠᱛᱚ, ᱫᱤᱠᱩ ᱠᱟᱛᱷᱟ ᱛᱮ ᱞᱟᱞ ᱜᱩᱴᱤ ᱪᱷᱚᱞ ᱵᱚᱞ ᱛᱤᱱ ᱜᱩᱴᱤ ᱜᱳᱞᱟᱯ ᱯᱷᱩᱞ, ᱢᱮᱫ ᱛᱮᱜᱮᱢ ᱞᱚᱵᱚᱜᱼᱟ, ᱡᱟᱹᱱᱩᱢ ᱛᱮᱜᱮᱢ ᱥᱚᱵᱚᱜᱚᱜᱼᱟ᱾ ᱢᱤᱨᱡᱟ ᱵᱟᱹᱵᱩ, ᱦᱮᱸ? ᱢᱟᱱᱮ ᱩᱱᱤ ᱥᱟᱶᱛᱟ ᱥᱟᱸᱜᱷᱟᱨᱤᱭᱟᱹ᱾ ᱨᱩᱭᱦᱟᱹ ᱵᱟᱹᱵᱩ ᱚᱠᱚᱭ? ᱫᱤᱠᱩ ᱵᱟᱹᱵᱩ ᱥᱟᱜᱽᱨᱟᱢ ᱠᱤᱥᱠᱩ᱾ ᱚ, ᱠᱚᱠᱚᱲ ᱪᱚ᱾ ᱥᱟᱜᱽᱨᱟᱢ, ᱠᱷᱮᱨᱣᱟᱲ ᱥᱟᱶᱛᱟ ᱨᱮᱱ ᱢᱟᱹᱡᱷᱤ ᱱᱟᱭᱠᱮ ᱯᱟᱨᱜᱟᱱᱟ ᱠᱚᱫᱚ ᱠᱚ ᱪᱮᱫ ᱠᱟᱱᱟ ᱵᱟᱢ ᱵᱟᱲᱟᱭᱟ᱾ ᱮᱭᱟ ᱯᱟᱛᱟᱞ ᱵᱟᱹᱲᱤ, ᱟᱞᱮᱭᱟᱜ ᱯᱟᱛᱟᱞ ᱵᱟᱹᱲᱤ ᱫᱚ ᱡᱟᱦᱟᱸ ᱨᱮ ᱵᱟᱝ ᱛᱟᱦᱟᱸ ᱨᱮ ᱥᱚᱵᱚᱜ ᱜᱟᱱᱚᱜᱼᱟ᱾ ᱟᱨ ᱟᱢ ᱢᱟ ᱥᱟᱹᱠᱲᱤ ᱥᱟᱠᱟᱢ ᱨᱮ ᱟᱠᱟᱞ ᱥᱮᱛᱟ ᱞᱮᱠᱟᱢ ᱢᱚᱫᱚᱨ ᱢᱩᱞᱩᱡ ᱞᱤᱧ ᱫᱚ᱾ ᱟᱞᱚᱢ ᱵᱷᱟᱹᱵᱤᱭᱟ, ᱟᱢ ᱢᱟ ᱩᱰᱟᱹᱱ ᱨᱮ, ᱤᱧ ᱢᱟ ᱛᱟᱞᱟ ᱴᱟᱺᱰᱤ ᱨᱮ᱾ ᱥᱟᱠᱨᱟᱢ, ᱢᱚᱠᱟᱢ ᱯᱩᱴᱩᱨᱚᱜᱼᱟ, ᱴᱷᱤᱴᱲᱮ ᱮᱢ ᱠᱷᱟᱞᱚᱜᱼᱟ, ᱰᱩᱸᱵᱩᱜ ᱫᱟᱠᱟᱢ ᱯᱩᱪᱩᱡᱟ, ᱰᱟᱴᱟ ᱪᱚᱣᱟᱜᱚᱜᱼᱟ, ᱯᱟᱸᱡᱟᱨ ᱞᱚᱴᱚᱡᱚᱜᱼᱟ, ᱴᱟᱺᱰᱤ ᱞᱤᱯᱤ ᱞᱮᱠᱟᱢ ᱴᱟᱢᱚᱜᱚᱜᱼᱟ᱾ ᱳ, ᱠᱚᱠᱚᱲ ᱪᱚᱜ᱾ ᱥᱟᱠᱨᱟᱢ, ᱥᱤᱬᱤᱡ ᱧᱮᱞᱛᱮ ᱥᱤᱠᱤᱲᱮᱫ ᱢᱮᱭᱟ, ᱥᱟᱱᱛᱟᱲ ᱧᱮᱞᱛᱮ ᱵᱷᱤᱲ ᱠᱟᱱᱟ᱾ ᱨᱩᱭᱦᱟᱹ ᱟᱨ ᱢᱤᱨᱡᱟᱹ ᱠᱤᱱ ᱢᱤᱫ ᱟᱠᱟᱱᱟ, ᱢᱟᱱᱮ ᱡᱚᱲᱟ ᱵᱷᱮᱲᱟ ᱠᱤᱱ ᱠᱟᱲᱟ ᱟᱠᱟᱱᱟ᱾ ᱩᱭ ᱨᱟᱦᱟ ᱜᱮ᱾ ᱥᱟᱠᱨᱟᱢ, ᱵᱷᱤᱠᱩᱜ ᱢᱮᱥᱮ ᱵᱷᱩᱠᱩ ᱞᱮᱠᱟ, ᱩᱠᱩᱱ ᱢᱮᱥᱮ ᱵᱩᱱᱩᱢ ᱨᱮ᱾ ᱩᱯᱤ ᱡᱚᱠᱷᱚᱱ ᱠᱚ ᱩᱰᱩᱠᱚᱜᱼᱟ, ᱵᱩᱱᱩᱢ ᱦᱚᱸᱠᱚ ᱵᱷᱩᱜᱟᱹᱜ ᱛᱟᱢᱟ᱾ ᱳ ᱠᱚᱠᱚᱲ ᱪᱚᱜ, ᱨᱩᱭᱦᱟᱹ ᱵᱟᱹᱵᱩ, ᱡᱚᱡᱚᱱᱟ ᱡᱚᱠᱷᱚᱱ ᱡᱟᱱᱟᱢ ᱮᱱᱟ, ᱵᱟᱠᱷᱮᱬ ᱡᱚᱠᱷᱚᱱ ᱡᱷᱟᱹᱨᱱᱤᱭᱮᱱᱟ, ᱥᱟᱹᱨᱤ ᱡᱚᱠᱷᱚᱱ ᱠᱷᱟᱹᱞᱤᱜᱼᱟ, ᱠᱷᱟᱹᱞᱤ ᱡᱚᱠᱷᱚᱱ ᱥᱟᱹᱨᱤᱜᱼᱟ, ᱦᱮᱸᱫᱮ ᱡᱚᱠᱷᱚᱱ ᱯᱩᱸᱰᱚᱜᱼᱟ, ᱯᱩᱸᱰ ᱡᱚᱠᱷᱚᱱ ᱦᱮᱸᱫᱮᱜᱼᱟ, ᱩᱱ ᱡᱚᱦᱚᱜ ᱫᱚᱢ ᱴᱷᱤᱠᱟᱹᱭᱟ, ᱳ ᱠᱚᱠᱚᱲ ᱪᱚᱜ᱾ ᱢᱤᱨᱡᱟ ᱵᱟᱹᱵᱩ, ᱦᱮᱸ᱾ ᱵᱟᱡᱟᱣ ᱫᱟᱲᱮᱭᱟᱜ ᱨᱮᱥᱮᱫ ᱮ ᱦᱟᱡᱟᱣᱟ, ᱩᱫ ᱫᱟᱲᱮᱭᱟᱜ ᱨᱮᱥᱮᱫ ᱮ ᱩᱞᱟᱹᱭᱟ, ᱪᱟᱦᱟᱵ ᱨᱮᱜᱮ ᱪᱟᱭᱦᱟᱵ ᱚᱨ ᱛᱟᱵ ᱰᱮᱸᱜᱟ ᱵᱟᱜᱣᱟ ᱜᱟᱢᱪᱟ᱾ ᱳ ᱠᱚᱠᱚᱲ ᱪᱚᱜ᱾ ᱢᱤᱨᱡᱟ ᱵᱟᱹᱵᱩ, ᱦᱮᱸ᱾ ᱞᱟᱥᱮᱨ ᱵᱮᱞᱮᱫ ᱛᱚᱵᱲᱮᱭᱮᱱᱟ ᱢᱟᱱᱮ ᱥᱩᱠᱨᱤ ᱴᱚᱰᱟ ᱞᱮᱠᱟ ᱛᱷᱩᱛᱢᱚᱜ ᱮᱱᱟ᱾ ᱨᱩᱭᱦᱟᱹ ᱵᱟᱹᱵᱩ, ᱠᱟᱛᱷᱟ ᱨᱮᱜᱮ ᱢᱮᱱᱟᱜᱼᱟ, ᱥᱤᱧ ᱥᱤᱞᱯᱤᱧ ᱡᱷᱤᱡ ᱮᱱᱟ, ᱴᱟᱹᱴᱤ ᱥᱤᱞᱯᱤᱧ ᱥᱤᱧ ᱮᱱᱟ, ᱧᱤᱫᱟᱹ ᱵᱟᱪᱷᱟ ᱨᱮᱜᱚ ᱟᱸᱜᱟᱭᱮᱱᱟ, ᱥᱤᱧ ᱢᱟᱨᱥᱟᱞ ᱮᱱᱟ᱾ ᱩᱭ ᱨᱟᱦᱟ ᱠᱟᱛᱷᱟ ᱜᱮ ᱢᱤᱨᱡᱟ ᱵᱟᱹᱵᱩ, ᱠᱟᱛᱷᱟ ᱨᱮᱜᱮ ᱢᱮᱱᱟᱜᱼᱟ, ᱢᱚᱦᱟᱨᱟᱡᱟ ᱠᱚᱣᱟᱜ ᱠᱟᱛᱷᱟ, ᱵᱩᱡᱽᱞᱮ ᱵᱩᱡᱽ ᱵᱩᱡᱩ ᱟᱨ ᱵᱟᱝ ᱦᱮᱲᱮ ᱵᱚᱦᱚᱜ᱾ ᱳ ᱠᱚᱠᱚᱲ ᱪᱚᱜ᱾ ᱥᱟᱜᱽᱨᱟᱢ, ᱛᱷᱟᱱᱟᱭᱟᱢ ᱯᱩᱞᱤᱥᱟᱢ ᱛᱟᱹᱦᱩᱢ ᱜᱟᱨᱚᱭ ᱰᱟᱵᱚᱭᱟ᱾ ᱯᱟᱹᱴᱤᱢ ᱥᱟᱵ ᱠᱚᱣᱟ, ᱠᱷᱤᱴᱤᱢ ᱴᱷᱚᱠᱟᱣ ᱡᱟ ᱛᱟᱹᱦᱩᱢ ᱢᱩᱥᱠᱤᱞᱚᱜᱼᱟ᱾ ᱛᱚᱵᱮ ᱨᱮᱛᱚᱢ ᱴᱷᱤᱠᱟᱹᱭᱟ, ᱢᱚᱬᱮ ᱠᱟᱱᱟ ᱥᱮ ᱠᱚ ᱛᱩᱨᱩᱭ ᱠᱟᱱᱟ, ᱥᱮ ᱫᱷᱟᱹᱲ ᱢᱮᱥᱟ 11 ᱠᱟᱱᱟ ᱠᱚ ᱦᱟᱸᱜ᱾ ᱩᱭ ᱨᱟᱦᱟ ᱜᱮ ᱢᱤᱨᱡᱟ ᱵᱟᱹᱵᱩ᱾ ᱳ ᱠᱚᱠᱚᱲ ᱪᱚᱜ᱾ ᱛᱮᱦᱮᱧ ᱤᱧ ᱵᱟᱵᱟ ᱠᱷᱮᱨᱣᱟᱲ ᱥᱟᱶᱛᱟ ᱥᱮᱨᱣᱟ ᱨᱮ ᱵᱟᱭ ᱢᱮᱥᱟᱜ ᱠᱟᱱᱟ ᱢᱮᱱᱛᱮ ᱢᱟᱹᱡᱷᱤ ᱱᱟᱭᱠᱮ ᱥᱚᱨᱯᱚᱸᱪ ᱯᱟᱨᱜᱟᱱᱟ ᱮᱛᱠᱟ ᱥᱩᱢᱟᱹ ᱞᱮᱠᱟ ᱠᱚ ᱧᱮᱞᱮ ᱠᱟᱱᱟ᱾ ᱱᱚᱝᱠᱟ ᱪᱮᱫ ᱫᱤᱥᱚᱢ ᱠᱚᱨᱮ ᱵᱟᱝ ᱦᱩᱭᱩᱜ ᱠᱟᱱᱟ? এ শর্মা, কিয়া বলতি দি তু? কাহে চুপ হো গই রে? ও, আমি চলে এলাম তো। ওনাতে তেরি কো শর্মা না সমঝো কিয়া বাং সে? না স্যার, এমন কিছু নয়, খালি এমনি বলতেছিলাম। সলমান, এমন কিছু নেই তো, এতনা মজবুরি হোকে কাহে বলতি তুই? আমাকে মালুম আছে দাল মে কুছ কালা হ্যায়, সলমান। বল না, বল না, মাসে লাই মেসে। স্যার, মানে কথাটা হলো। সলমান, মে স্যার নেই রে, তু এইসে বল না রে। স্যার, আপনি এভাবে কেন বলছেন? এ সলমা, তু তুমহারে অল চিকি অল ফার্সি ভাষাতে বল না রে, বাংলা কেন লাই কানা, হে সলমা? স্যার, আমাদের সন্তার অলচিকি ভাষা ভালো লাগে না, আর আমাদের চালিচলনটা একদম ভালো লাগে না। और बात क्या है, ए सलमा? ᱥᱟᱱᱛᱟᱲ ᱠᱷᱮᱨᱣᱟᱲ ᱛᱳᱢᱟᱨᱤ ᱚᱞ ᱪᱤᱠᱤ ᱵᱷᱟᱥᱟ ᱟᱢ ᱵᱷᱟᱹᱜᱤ ᱵᱟᱭ ᱵᱩᱡᱷᱟᱹᱣᱟ ᱛᱚ ᱠᱤᱭᱟ ᱟᱢᱟᱠᱮ ᱵᱷᱟᱞᱚ ᱞᱟᱜᱽᱵᱮ? ᱵᱚᱞ ᱱᱟ ᱥᱚᱞᱢᱟ, ᱢᱟᱥᱮ ᱞᱟᱹᱭ ᱢᱮ᱾ ᱥᱟᱹᱨᱤ ᱜᱮᱥᱮ, ᱤᱧ ᱫᱚ ᱟᱯᱮᱭᱟᱜ ᱥᱳᱥᱟᱭᱴᱤ ᱜᱤᱧ ᱠᱩᱥᱤᱭᱟᱜᱼᱟ᱾ और बात क्या है, वही तो जवाब का सवाल है। जो देखेगा ᱟᱞᱮᱭᱟᱜ ᱥᱳᱥᱟᱭᱴᱤ, ᱩᱱᱤ ᱢᱮᱱᱟ ᱟᱢᱤ ᱠᱮᱱᱚ ᱡᱚᱱᱚᱢᱤᱞᱟᱢ ᱥᱟᱱᱛᱟᱲ ᱛᱮ᱾ ᱮ ᱥᱚᱞᱢᱟ, ᱵᱚᱞ ᱱᱟ, ᱵᱚᱞ ᱱᱟ, ᱢᱚᱬᱮ ᱢᱟᱹᱡᱷᱤ ᱱᱟᱭᱠᱮ ᱯᱟᱨᱜᱟᱱᱟ, ᱛᱩ ᱠᱭᱟ ᱵᱚᱞᱛᱤ ᱛᱷᱤ? ᱞᱟᱹᱭ ᱢᱮᱥᱮ᱾ ᱥᱟᱨ, ᱟᱢ ᱤᱧᱮᱢ ᱯᱨᱟᱭᱵᱷᱮᱴ ᱴᱤᱭᱩᱥᱚᱱ ᱠᱟᱱᱟ ᱥᱮ, ᱚᱱᱟᱛᱮ ᱟᱹᱛᱩ ᱨᱮᱱ ᱢᱚᱬᱮ ᱢᱟᱹᱡᱷᱤ ᱱᱟᱭᱠᱮ ᱯᱟᱨᱜᱟᱱᱟ ᱠᱚᱠᱚ ᱵᱷᱟᱹᱵᱤᱭᱮᱫᱼᱟ᱾ और बात क्या है, ᱢᱚᱬᱮ ᱢᱟᱹᱡᱷᱤ ᱯᱟᱨᱜᱟᱱᱟ सोचते हैं मगर अभी तक बाकी है। मैं तालाब में नहीं नहाया हूँ, मगर सोचते हैं मैं गंगा पानी में ᱱᱩᱭ ᱠᱟᱱᱟ᱾ ᱢᱚᱱᱳᱡᱽ, ᱢᱚᱱᱮ ᱨᱮ, ᱥᱚᱨᱤ ᱥᱟᱨ, ᱵᱷᱩᱞ ᱦᱚᱭᱮ ᱜᱮᱞᱚ᱾ ᱢᱚᱱᱳᱡᱽ, ᱢᱚᱱᱮ ᱨᱮ ᱫᱩᱠ ᱦᱮᱡ ᱮᱱᱟ, ᱵᱟᱝ ᱥᱮ? और बात क्या है? ए सलमा, ᱟᱢ ᱢᱟ ᱚᱱᱮᱠ ᱯᱷᱤᱞᱢ ᱫᱮᱠᱷᱤᱪᱩ, जात से जात नहीं मानता है, देश से देश नहीं मानता है। प्यार अगर हो जाता तो ᱵᱟᱲᱮ ᱞᱤ ᱠᱤᱝᱵᱟ ᱢᱚᱬᱮ ᱢᱟᱹᱡᱷᱤ ᱯᱟᱨᱜᱟᱱᱟ ᱪᱮᱫ ᱪᱤᱠᱟᱹ ᱫᱟᱲᱮᱭᱟᱜᱼᱟ? ᱥᱟᱹᱨᱤ ᱜᱮ ᱥᱮ, ᱚᱠᱚᱭ ᱦᱚᱸ ᱵᱟᱠᱚ ᱪᱤᱠᱟᱹ ᱫᱟᱲᱮᱭᱟᱜᱼᱟ᱾ ᱱᱚᱝᱠᱟ ᱢᱟ ᱡᱷᱚᱛᱚ ᱫᱤᱥᱚᱢ ᱨᱮᱜᱮ ᱦᱩᱭᱩᱜ ᱠᱟᱱᱟ᱾ और बात क्या है? अरे सलमा, इस धरती में जो पैदा हुआ है, सब आदमी का रंग अलग अलग होता है, मगर खून मयाम अलग अलग नहीं हो सकता। परंतु सब देश, सब आदमी का भाषा अलग हो सकता है, मगर प्यार कभी अलग नहीं हो सकता। ᱥᱟᱹᱨᱤ ᱜᱮ ᱢᱚᱱᱳᱡᱽ, ᱥᱚᱨᱤ ᱥᱟᱨ, ᱫᱚᱦᱲᱟ ᱯᱷᱮᱨᱟᱧ ᱵᱷᱩᱞ ᱠᱮᱜᱼᱟ᱾ ᱡᱷᱚᱛᱚ ᱫᱤᱥᱚᱢ ᱨᱮᱭᱟᱜ ᱨᱚᱲ ᱵᱷᱤᱱᱟᱹ ᱜᱮᱭᱟ, ᱢᱮᱱᱠᱷᱟᱱ ᱫᱩᱯᱞᱟᱹᱲ ᱫᱚ ᱢᱤᱫ ᱜᱮᱭᱟ, ᱵᱟᱝ ᱥᱮ? और बात क्या है, फिर भी हिंदू धर्म में ᱢᱮᱱᱟᱭᱟ, कोई किसी को प्यार करना पाप नहीं है। तू सोच ले इंदिरा गांधी का ᱠᱟᱛᱷᱟ᱾ ᱥᱟᱹᱨᱤ ᱜᱮ ᱢᱚᱱᱳᱡᱽ, ᱥᱚᱨᱤ ᱥᱟᱨ, ᱞᱮᱛᱟᱲ ᱜᱤᱧ ᱵᱷᱩᱞ ᱠᱮᱜᱼᱟ᱾ ᱢᱚᱱᱳᱡᱽ, ᱢᱚᱱᱮ ᱨᱮ ᱯᱟᱞᱮ ᱟᱹᱲᱤᱥ ᱦᱤᱡᱩᱜ ᱠᱟᱱᱟ᱾ और बात क्या है, ᱪᱮᱫᱟᱜ ᱟᱹᱲᱤᱥᱟ, ᱪᱮᱫᱟᱜ ᱟᱹᱲᱤᱥᱟ? ᱟᱢ ᱦᱚᱸ ᱦᱚᱲ, ᱤᱧ ᱦᱚᱸ ᱦᱚᱲ, ᱫᱩ ᱟᱹᱜᱩᱭ ᱢᱮ, ᱤᱧ ᱧᱩ ᱩᱛᱟᱹᱨᱟ᱾ ᱢᱚᱱᱳᱡᱽ, ᱫᱟᱜ ᱫᱚ ᱟᱞᱚᱢ ᱧᱩᱭᱟ, ᱤᱧᱟᱹᱜ ᱛᱤ ᱛᱮ ᱛᱮᱭᱟᱨ ᱪᱟ ᱵᱟᱢ ᱧᱩᱭᱟ? ᱪᱮᱫᱟᱜ ᱵᱟᱝ ᱧᱩᱭᱟ, ᱪᱮᱫᱟᱜ ᱵᱟᱝ ᱧᱩᱭᱟ? ᱧᱩᱭᱟ, ᱵᱟᱝᱠᱷᱟᱱ ᱟᱢᱟᱜ ᱢᱚᱱᱮ ᱨᱮ ᱫᱩᱠ ᱦᱤᱡᱩᱜᱼᱟ᱾ ᱫᱩ ᱟᱹᱜᱩᱭ ᱢᱮ, हम दोनों को पी लूंगा। Thank you sir. और बात क्या है, क्या ऊपर वाले प्राइवेट करूंगा ना हीरो बन जाऊंगा, लेकिन मैं क्या करूं, आप तो मुझे छप्पर फाड़ के देते हैं। ᱳ ᱦᱚ ᱦᱚ ᱨᱮ, ᱮᱥᱮᱞ ᱮᱥᱮᱞ ᱛᱷᱚᱛᱱᱟ, ᱟᱨᱟᱜ ᱟᱨᱟᱜ ᱞᱩᱴᱤ, ᱦᱮᱸᱫᱮ ᱦᱮᱸᱫᱮ ᱩᱵ, ᱢᱤᱴᱷᱤ ᱢᱤᱴᱷᱤ ᱨᱚᱲ᱾ ᱢᱟ, ᱪᱮᱫ ᱪᱤᱠᱟᱹ ᱠᱟᱱᱟ ᱟᱢᱟᱜ ᱪᱷᱮᱢᱮᱠ ᱪᱷᱮᱢᱮᱠ ᱛᱟᱲᱟᱢ? ᱱᱮ ᱥᱮ ᱥᱟᱢᱱᱮ᱾ और बात क्या है? ᱥᱟᱨ, ᱟᱞᱚ ᱥᱮ, ᱟᱞᱚ ᱥᱮ, ᱟᱞᱚ ᱥᱮ᱾ ᱜᱟᱛᱮ ᱟᱢ ᱢᱚᱪᱟ ᱯᱮᱨᱮᱡ ᱢᱩᱞᱩᱡ ᱞᱟᱸᱫᱟ ᱛᱟᱢ᱾ ᱜᱟᱛᱮ ᱟᱢ ᱢᱚᱪᱟ ᱯᱮᱨᱮᱡ ᱢᱩᱞᱩᱡ ᱞᱟᱸᱫᱟ ᱛᱟᱢ᱾ ᱟᱢ ᱧᱮᱞᱛᱮ ᱤᱧᱟᱜ ᱢᱚᱱᱮ ᱛᱟᱱ ᱢᱟᱱ, ᱛᱟᱱ ᱢᱟᱱ᱾ ᱟᱢ ᱧᱮᱞ ᱴᱤᱵᱷᱤ ᱯᱷᱤᱞᱢ ᱥᱟᱞᱟᱜ ᱥᱚᱢᱟᱱ ᱜᱮᱭᱟ᱾ ᱡᱩᱣᱟᱹᱱ ᱚᱠᱛᱚ ᱨᱮᱭᱟᱜ ᱠᱟᱹᱦᱱᱤ ᱴᱤᱵᱷᱤ ᱯᱷᱤᱞᱢ ᱥᱟᱞᱟᱜ ᱢᱤᱫ ᱜᱮᱭᱟ᱾ ᱢᱟᱲᱟᱝ ᱠᱟᱛᱷᱟ ᱫᱚ ᱵᱟᱹᱞᱤ ᱢᱩᱫᱽᱨᱮ ᱮᱱᱮᱡ ᱡᱚᱝ ᱜᱮ ᱵᱷᱟᱹᱜᱤᱭᱟ, ᱟᱨ ᱵᱟᱝᱠᱷᱟᱱ ᱟᱨᱮ, ᱪᱮᱫ ᱯᱤᱠᱪᱟᱨ ᱮ ᱮᱢᱮᱫ ᱛᱟᱦᱮᱸᱫ? ᱳ, ᱳᱨᱮ, ᱠᱩᱞᱤ ᱠᱤᱫᱤᱧᱟ ᱪᱮᱫ ᱯᱤᱠᱪᱟᱨ ᱮ ᱮᱢᱮᱫ ᱛᱟᱦᱮᱸᱫ? ᱴᱤᱵᱷᱤ ᱨᱮᱫᱚ ᱪᱮᱫ ᱦᱤᱱᱫᱤ, ᱵᱟᱝᱞᱟ, ᱩᱲᱤᱭᱟ ᱵᱟᱹᱜᱤ ᱠᱟᱛᱮ ᱥᱟᱱᱛᱟᱲᱤ ᱯᱷᱤᱞᱢ ᱮ ᱮᱢᱟ ᱵᱟᱝ ᱥᱮ? ᱡᱚᱛᱷᱟᱛ ᱠᱟᱛᱷᱟᱢ ᱢᱮᱱ ᱟᱠᱟᱫᱼᱟ, ᱢᱮᱱᱠᱷᱟᱱ ᱤᱧ ᱢᱟ ᱛᱚ ᱚᱱᱟ ᱠᱟᱛᱷᱟ ᱢᱟ ᱵᱟᱹᱧ ᱢᱮᱱᱮᱜᱼᱟ᱾ ᱟᱢ ᱫᱚ ᱪᱤᱠᱟᱹᱢ ᱢᱮᱱᱟ? ᱟᱢ ᱫᱚ ᱪᱤᱠᱟᱹᱢ ᱢᱮᱱᱟ? ᱢᱤᱫ ᱫᱤᱱ ᱜᱟᱱᱮᱢ ᱨᱤᱠᱟᱹ ᱞᱮᱜᱼᱟ ᱱᱟᱯᱟᱭ ᱫᱷᱟᱨᱟ ᱚᱲᱟᱜ ᱫᱩᱣᱟᱹᱨ ᱞᱟᱹᱜᱤᱫ ᱥᱮ ᱢᱤᱫ ᱫᱤᱱ ᱜᱟᱱᱮᱢ ᱨᱤᱠᱟᱹ ᱞᱮᱜᱼᱟ ᱴᱟᱴᱟᱥ ᱢᱮᱱᱴᱮᱱ ᱞᱟᱹᱜᱤᱫ? ᱟᱢᱟᱜ ᱥᱟᱶᱛᱟ ᱜᱮ ᱵᱚᱨᱥᱟ ᱠᱟᱛᱮᱢ ᱚᱵᱚᱨ ᱟᱠᱟᱱ᱾ ᱚᱵᱚᱨ ᱠᱟᱛᱷᱟ ᱫᱚ ᱵᱟᱝ ᱠᱟᱱᱟ ᱠᱚ, ᱚᱵᱚᱨ ᱠᱟᱛᱷᱟ ᱫᱚ ᱵᱟᱝ ᱠᱟᱱᱟ᱾ ᱠᱷᱮᱨᱣᱟᱲ ᱢᱟᱱᱣᱟ ᱢᱮᱱᱟᱜ ᱵᱚᱱ ᱠᱷᱟᱱ ᱡᱟᱹᱛᱤ ᱦᱚᱸ ᱢᱮᱱᱟᱜᱼᱟ, ᱡᱟᱹᱛᱤ ᱢᱮᱱᱟᱜ ᱠᱷᱟᱱ ᱫᱷᱚᱨᱚᱢ ᱦᱚᱸ ᱢᱮᱱᱟᱜᱼᱟ, ᱫᱷᱚᱨᱚᱢ ᱢᱮᱱᱟᱜ ᱠᱷᱟᱱ ᱟᱲᱟᱝ ᱦᱚᱸ ᱢᱮᱱᱟᱜᱼᱟ, ᱟᱲᱟᱝ ᱢᱮᱱᱟᱜ ᱠᱷᱟᱱ ᱯᱟᱹᱨᱥᱤ ᱦᱚᱸ ᱢᱮᱱᱟᱜᱼᱟ, ᱟᱨ ᱯᱟᱹᱨᱥᱤ ᱢᱮᱱᱟᱜ ᱠᱷᱟᱱ ᱫᱤᱥᱚᱢ ᱦᱚᱸ ᱢᱮᱱᱟᱜ ᱜᱮ ᱛᱟᱵᱚᱱᱟ᱾ ᱯᱟᱹᱨᱥᱤ ᱱᱟᱹᱭ ᱟᱹᱨᱥᱤ, ᱫᱟᱨᱮ ᱱᱟᱹᱭ ᱯᱚᱦᱟ, ᱯᱟᱹᱨᱥᱤ ᱟᱨ ᱟᱹᱨᱥᱤ ᱫᱚ ᱚᱵᱚᱨ ᱟᱹᱪᱩᱨ ᱢᱮ᱾ ᱫᱟᱨᱮ ᱟᱨ ᱯᱚᱦᱟ ᱫᱚ ᱦᱟᱹᱲᱩᱵ ᱠᱟᱜ ᱢᱮ᱾ ᱧᱮᱞᱟᱢ ᱡᱷᱟᱲᱠᱷᱚᱸᱰ ᱫᱤᱥᱚᱢ ᱵᱟᱹᱜᱤ ᱠᱟᱛᱮ ᱡᱟᱦᱮᱨ ᱠᱚᱨᱮᱢ ᱚᱵᱟᱜ ᱠᱚᱜᱼᱟ᱾ ᱥᱚᱦᱟᱜᱤ, ᱚᱱᱠᱟᱱ ᱠᱟᱛᱷᱟ ᱫᱚ ᱵᱟᱝᱠᱚ ᱨᱟᱲᱟᱝᱟ᱾ ᱟᱥᱮᱠᱟ ᱨᱤᱱᱤᱡ ᱯᱟᱨᱥᱮᱛ ᱦᱤᱥᱟᱹᱵ ᱛᱮ ᱥᱩᱥᱟᱹᱨᱤᱭᱟᱹ ᱠᱚ ᱪᱮᱫ ᱠᱚ ᱢᱤᱛᱟᱹᱧᱟ ᱟᱨ ᱪᱮᱫ ᱠᱚ ᱵᱷᱟᱹᱵᱤᱧᱟ ᱢᱟᱥᱮ? ᱪᱮᱫ ᱠᱚ ᱵᱷᱟᱹᱵᱤᱭᱟ, ᱪᱮᱫ ᱠᱚ ᱵᱷᱟᱹᱵᱤᱭᱟ? ᱫᱷᱤᱨᱤ ᱪᱟᱹᱴᱟᱹᱱᱤ ᱨᱮ ᱪᱟᱥᱟᱭ, ᱦᱚᱲ ᱠᱚ ᱞᱟᱸᱫᱟᱭᱟ᱾ ᱫᱷᱤᱨᱤ ᱪᱟᱹᱴᱟᱹᱱᱤ ᱨᱮ ᱪᱟᱥ ᱠᱟᱛᱷᱟ ᱫᱚ ᱵᱟᱝ ᱠᱟᱱᱟ᱾ ᱥᱚᱦᱟᱜᱤ, ᱵᱩᱴᱟᱹ ᱠᱟᱛᱷᱟ ᱞᱟᱹᱭ ᱢᱮ, ᱟᱢᱟᱜ ᱮᱴᱠᱮᱴᱚᱬᱮ ᱪᱮᱫ ᱠᱟᱱᱟ? ᱤᱧ ᱫᱚᱧ ᱢᱮᱛᱟᱢ ᱠᱟᱱᱟ, ᱚᱞᱪᱤᱠᱤ ᱯᱟᱹᱨᱥᱤ ᱥᱟᱶᱛᱟ ᱥᱩᱥᱟᱹᱨ ᱵᱟᱹᱜᱤ ᱢᱮ, ᱟᱢ ᱥᱩᱥᱟᱹᱨᱚᱜ ᱢᱮ, ᱟᱢᱟᱜ ᱰᱤᱭᱩᱴᱤ ᱟᱢ ᱠᱟᱹᱢᱤ ᱢᱮ, ᱵᱟᱝᱠᱷᱟᱱ ᱚᱞᱪᱤᱠᱤ ᱨᱮᱢ ᱪᱮᱠᱮᱡᱚᱜᱼᱟ᱾ ᱵᱟᱦ ᱥᱚᱦᱟᱜᱤ ᱵᱟᱦ, ᱟᱸᱡᱚᱢ ᱠᱮᱜᱼᱟᱹᱧ ᱟᱢᱟᱜ ᱜᱩᱣᱟᱹ ᱠᱷᱩᱲ ᱠᱚᱯᱮᱫ ᱢᱚᱪᱟ ᱨᱮᱭᱟᱜ ᱞᱟᱹᱠ ᱠᱟᱛᱷᱟ᱾ ᱚᱱᱮ ᱵᱟᱠᱚ ᱢᱮᱱᱟ, ᱦᱟᱥᱟᱢ ᱠᱟᱨᱦᱟᱭ ᱠᱷᱟᱱ ᱰᱟᱝᱨᱟ ᱥᱟᱹᱫᱷᱤ ᱢᱮ, ᱴᱚᱴᱠᱚᱢ ᱛᱮᱭᱟᱨ ᱠᱷᱟᱱ ᱠᱩᱸᱫᱟᱹᱣ ᱨᱩᱠᱟᱹ ᱧᱟᱢ ᱢᱮ, ᱟᱨ ᱥᱟᱶᱛᱟᱢ ᱥᱩᱥᱟᱹᱨ ᱠᱷᱟᱱ ᱜᱷᱟᱨᱚᱸᱡᱽ ᱵᱟᱹᱜᱤ ᱢᱮ᱾ ᱱᱚᱝᱠᱟᱧ ᱵᱟᱲᱟᱭ ᱞᱮᱠᱷᱟᱱ, ᱪᱷᱤ, ᱪᱷᱤ, ᱪᱷᱤ᱾ ᱥᱚᱦᱟᱜᱤ, ᱤᱧ ᱢᱮᱱᱛᱮ ᱯᱚᱫᱜᱟ ᱢᱩᱰᱟᱹ, ᱛᱤᱨᱮ ᱢᱮᱲᱦᱮᱫ ᱥᱟᱠᱚᱢ ᱦᱚᱨᱟᱥᱤ ᱨᱮ ᱥᱤᱸᱫᱩᱨ ᱦᱚᱨᱚᱜ ᱠᱟᱛᱮ ᱫᱤᱥᱚᱢ ᱦᱚᱲ ᱛᱟᱞᱟᱨᱤᱧ ᱟᱯᱱᱟᱨ ᱠᱮᱫ ᱢᱮᱭᱟ, ᱢᱮᱱᱠᱷᱟᱱ ᱚᱱᱟ ᱞᱟᱹᱜᱤᱫ ᱠᱷᱟᱹᱱᱴᱤ ᱟᱹᱨᱤᱪᱟᱹᱞᱤ ᱥᱟᱶᱛᱮ ᱢᱮᱲᱦᱮᱫ ᱥᱟᱠᱚᱢ ᱟᱨ ᱢᱚᱞᱚᱝ ᱥᱤᱸᱫᱩᱨ ᱢᱟᱱᱟᱣ ᱵᱟᱛᱟᱣ ᱜᱮ ᱵᱟᱹᱦᱩ ᱠᱩᱲᱤᱭᱟᱜ ᱢᱟᱨᱟᱝ᱾ ᱫᱷᱚᱨᱚᱢᱟᱭᱟ ᱱᱟᱹᱭ ᱠᱚᱨᱚᱢᱟᱭᱟ, ᱫᱟᱜ ᱨᱮ ᱥᱮᱸᱜᱮᱞ ᱥᱟᱨᱜᱟᱣ ᱫᱚ ᱤᱠᱟᱹ ᱠᱟᱜ ᱢᱮ᱾ ᱤᱧ ᱫᱚ ᱪᱮᱫ, ᱤᱧ ᱫᱚ ᱪᱮᱫ, ᱤᱧ ᱛᱤᱧ ᱫᱚᱲᱦᱮᱡ ᱟᱠᱟᱱᱟ? ᱤᱧᱟᱹᱜ ᱠᱟᱛᱷᱟᱢ ᱟᱸᱡᱚᱢ ᱟᱠᱟᱫᱼᱟ? ᱥᱟᱹᱲᱤ ᱵᱟᱹᱜᱤ ᱠᱟᱛᱮ ᱥᱟᱞᱣᱟᱨ ᱮᱢ ᱟᱹᱜᱩᱧᱟ ᱢᱮᱱᱛᱮ? ᱥᱚᱦᱟᱜᱤ, ᱦᱟᱯᱟᱴᱤᱧ ᱨᱮᱜᱮ ᱢᱮᱱᱟᱜᱼᱟ᱾ ᱵᱟᱹᱦᱩ ᱠᱩᱲᱤ ᱟᱨ ᱢᱩᱨᱩᱠ ᱠᱩᱲᱤ ᱫᱚ ᱥᱟᱭᱟ ᱥᱟᱹᱲᱤ, ᱚᱞᱚᱜ ᱠᱩᱲᱤ ᱟᱨ ᱫᱤᱠᱩ ᱠᱩᱲᱤ ᱫᱚ ᱥᱟᱞᱣᱟᱨ ᱱᱟᱭᱴᱤ, ᱟᱨ ᱥᱟᱞᱣᱟᱨ ᱱᱟᱭᱴᱤ ᱦᱚᱨᱚᱜ ᱫᱚ ᱜᱤᱫᱤ ᱞᱮᱠᱟ ᱧᱮᱧᱮᱞ᱾ ᱳ ᱨᱮ, ᱞᱟᱹᱭ ᱠᱮᱜᱼᱟ ᱱᱚᱣᱟ ᱠᱟᱛᱷᱟ ᱫᱚ ᱠᱷᱮᱨᱣᱟᱞ ᱚᱠᱟ ᱯᱚᱛᱚᱵ ᱨᱮ ᱚᱞ ᱞᱟᱜᱟᱢ ᱯᱩᱛᱷᱤ ᱟᱜᱟᱢ ᱯᱩᱛᱷᱤ᱾ ᱢᱮᱛᱟ ᱠᱚᱣᱟ ᱜᱤᱫᱤ ᱞᱮᱠᱟ ᱵᱟᱹᱫᱤ ᱞᱮᱠᱟ ᱧᱮᱞᱮᱱ, ᱟᱢ ᱫᱚ ᱟᱹᱜᱩᱭ ᱢᱮ ᱛᱚ᱾ ᱥᱚᱦᱟᱜᱤ, ᱥᱟᱶᱛᱟ ᱨᱮᱭᱟᱜ ᱟᱹᱱ ᱛᱟᱲᱟᱢ ᱯᱟᱨᱚᱢ ᱫᱚ ᱪᱮᱫ ᱥᱩᱥᱟᱹᱨᱤᱭᱟᱹ ᱠᱚ ᱢᱤᱛᱟᱹᱧᱟ? ᱚᱱᱮ ᱠᱟᱛᱷᱟ ᱨᱮ ᱵᱟᱝ ᱠᱚ ᱢᱮᱱᱟ, ᱥᱤᱞᱤ ᱪᱟᱹᱣᱨᱤᱡ ᱛᱤᱨᱤ ᱦᱚᱨᱚᱜᱽ ᱢᱮᱥᱮ, ᱞᱩᱢᱟᱹᱝ ᱥᱟᱹᱲᱤ ᱛᱤᱨᱤ ᱵᱟᱸᱫᱮ ᱢᱮᱥᱮ, ᱫᱚᱨᱵᱟᱨ ᱢᱮᱞᱟ ᱛᱤᱨᱤ ᱪᱚᱞᱚ ᱥᱮ, ᱥᱟᱶᱛᱟ ᱟᱹᱱ ᱟᱹᱨᱤ ᱛᱤᱨᱤ ᱪᱮᱫ ᱡᱚᱝ ᱢᱮᱥᱮ᱾ ᱪᱷᱤ, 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 ᱟᱵᱟᱨ ᱠᱟᱛᱷᱟ ᱱᱟᱥᱟ ᱫᱚ ᱥᱟᱶᱛᱟ? ᱥᱚᱦᱟᱜᱤ! ᱟᱭᱩ, ᱟᱭᱩ, ᱦᱚᱲ ᱫᱚ ᱪᱮᱫᱟᱜ ᱪᱮ ᱤᱧ ᱠᱚ ᱠᱚᱭᱚᱜ ᱠᱟᱹᱧᱟ? ᱥᱮ ᱚ ᱵᱟᱝ ᱠᱚ ᱴᱷᱤᱠᱟᱹ ᱫᱟᱲᱮᱭᱟᱹᱧ ᱛᱮ ᱞᱩᱸᱰᱩ ᱞᱩᱸᱰᱩ ᱯᱩᱥᱤ ᱞᱮᱠᱟ ᱠᱚ ᱠᱚᱭᱚᱜ ᱠᱟᱹᱧᱟ? ᱵᱟᱝ ᱫᱚ ᱞᱚᱵ ᱜᱤᱧ ᱧᱮᱞᱚᱜ ᱠᱟᱱᱛᱮ, ᱵᱟᱝ ᱫᱚ ᱵᱮᱨᱮᱞ ᱜᱤᱧ ᱧᱮᱞᱚᱜ ᱠᱟᱱᱛᱮ, ᱵᱟᱝ ᱫᱚ ᱦᱟᱨᱟ ᱛᱚᱨᱟᱭ ᱞᱮᱠᱟ ᱜᱤᱧ ᱧᱮᱞᱚᱜ ᱠᱟᱱᱛᱮ, ᱵᱟᱝ ᱫᱚ ᱤᱧᱟᱜ ᱨᱚᱲ ᱥᱟᱶ ᱟᱸᱡᱚᱢ ᱛᱮ ᱱᱩᱠᱩ ᱫᱚᱠᱚ ᱵᱷᱟᱹᱵᱤᱜᱼᱟ ᱵᱟᱨᱭᱟ ᱠᱟᱴᱟ ᱨᱮ ᱡᱟᱸᱜᱟᱭ ᱫᱚᱦᱚ ᱟᱠᱟᱫ᱾ ᱢᱮᱱᱠᱷᱟᱱ ᱵᱟᱵᱟ, ᱤᱧ ᱫᱚ ᱮᱱᱛᱮ ᱢᱟ ᱧᱮᱞ᱾ ᱧᱮᱞ ᱢᱮ᱾ ᱦᱮᱸ ᱜᱚᱲᱚᱢ, ᱨᱟᱹᱜᱤ ᱛᱮᱢ ᱞᱟᱸᱫᱟ ᱡᱚᱝ ᱠᱟᱱᱟ ᱥᱮ ᱨᱟᱹᱥᱠᱟᱹ ᱛᱮᱢ ᱞᱟᱸᱫᱟ ᱡᱚᱝ ᱠᱟᱱᱟ? ᱦᱮᱸ, ᱵᱟᱪᱷᱟ ᱨᱮᱜᱮ ᱵᱟᱛᱟᱜ ᱢᱮ᱾ ᱦᱮᱸ ᱫᱟ ᱜᱚᱲᱚᱢ, ᱦᱚᱲ ᱫᱚ ᱨᱟᱹᱜᱤ ᱛᱮᱠᱚ ᱞᱟᱸᱫᱟᱭᱟ ᱥᱮ ᱦᱚᱲ ᱫᱚ ᱮᱱᱛᱮ ᱨᱟᱹᱥᱠᱟᱹ ᱛᱮᱜᱮ ᱞᱟᱸᱫᱟᱭᱟ? ᱤᱧ ᱫᱚ ᱮᱱᱛᱮ ᱨᱤᱡ ᱰᱷᱩᱠᱟᱹᱣ ᱠᱷᱟᱹᱣᱫᱤᱧ ᱫᱚ᱾ ᱦᱮᱸ ᱜᱚᱲᱚᱢ, ᱢᱤᱫᱴᱟᱝ ᱠᱟᱛᱷᱟᱧ ᱞᱟᱹᱭᱟ᱾ ᱦᱮᱸ ᱜᱚᱲᱚᱢ, ᱞᱟᱹᱭ ᱢᱮ᱾ ᱤᱧ ᱢᱟ ᱵᱟᱹᱧ ᱦᱟᱹᱲᱩᱵ ᱟᱠᱟᱫ ᱢᱮ ᱫᱚ, ᱞᱟᱹᱭ ᱢᱮᱥᱮ᱾ ᱦᱮᱸ ᱜᱚᱲᱚᱢ, ᱠᱟᱰᱷᱟᱱ ᱩᱫ, ᱢᱚᱛᱟᱢ ᱩᱫ, ᱵᱩᱥᱩᱵ ᱩᱫ ᱟᱨ ᱫᱟᱞᱠᱟ ᱩᱫ ᱧᱮᱞ ᱟᱠᱟᱜᱼᱟ? ᱦᱳᱭ ᱜᱚᱲᱚᱢ, ᱤᱧ ᱧᱮᱞ ᱟᱠᱟᱜᱼᱟ᱾ ᱠᱚᱲᱦᱚ ᱠᱟᱰᱷᱟᱱ ᱩᱵ ᱫᱚ ᱜᱚᱡᱟᱜ ᱜᱮᱭᱟ, ᱯᱷᱩᱴᱟᱹᱣᱟᱜ ᱫᱚ ᱪᱟᱛᱚᱢ ᱞᱮᱠᱟ, ᱟᱨ ᱵᱩᱥᱩᱵ ᱩᱵ ᱫᱚ ᱞᱚᱵ ᱜᱮ ᱧᱮᱞᱚᱜᱼᱟ ᱟᱨ ᱟᱨᱟᱜ ᱜᱮᱭᱟ᱾ ᱵᱟᱥᱮ ᱜᱚᱲᱚᱢ, ᱟᱨᱟᱜᱟᱜ ᱫᱚ ᱦᱚᱲ ᱠᱚ ᱧᱮᱞᱛᱮ ᱞᱚᱵ ᱜᱮᱠᱚ ᱵᱩᱡᱷᱟᱹᱣᱟ ᱟᱨ ᱠᱚ ᱠᱩᱥᱤᱭᱟᱜᱼᱟ ᱥᱮ? ᱵᱟᱪᱷᱟ ᱨᱮᱜᱮ ᱵᱟᱛᱟᱣ ᱢᱮ, ᱢᱮᱱᱠᱷᱟᱱ ᱜᱚᱲᱚᱢ, ᱤᱧ ᱫᱚ ᱟᱨᱟᱜᱟᱜ ᱫᱚᱧ ᱦᱤᱨᱠᱟᱹ ᱦᱟᱜ ᱜᱮᱭᱟ᱾ ᱦᱮᱸ ᱜᱚᱲᱚᱢ, ᱞᱮᱯᱮ ᱫᱚᱧ ᱦᱮᱡ ᱟᱠᱟᱱᱟ ᱥᱮ ᱵᱟᱝᱟ? ᱟᱭᱩ, ᱟᱭᱩ ᱢᱟᱱᱟ, ᱞᱮᱯᱮ ᱫᱚᱢ ᱪᱤᱠᱟᱹᱭᱟ ᱜᱚᱲᱚᱢ? ᱢᱟᱱᱮ ᱜᱚᱲᱚᱢ, ᱵᱟᱢ ᱴᱷᱤᱠᱟᱹ ᱫᱟᱲᱮᱭᱟᱜ ᱠᱟᱱᱟ? ᱵᱟᱪᱷᱟ ᱨᱮᱜᱮ ᱵᱟᱛᱟᱣᱟᱜ ᱢᱮ᱾ ᱪᱮᱫ ᱤᱧ ᱢᱮᱱᱟ ᱜᱚᱲᱚᱢ, ᱟᱯᱮ ᱠᱚᱲᱟ ᱫᱚᱯᱮ ᱱᱚᱝᱠᱟᱱ ᱜᱮᱭᱟ᱾ ᱟᱯᱮ ᱠᱩᱲᱤ ᱦᱚᱯᱚᱱ ᱫᱚ ᱵᱟᱯᱮ ᱱᱚᱝᱠᱟᱱ ᱛᱮ? ᱚᱱᱠᱟ ᱫᱚᱞᱮ ᱚᱱᱠᱟᱱ ᱜᱮᱭᱟ, ᱢᱤᱠᱷᱟᱹᱱ᱾ ᱤᱠᱷᱟᱹᱱ ᱫᱚ ᱪᱮᱫ? ᱯᱩᱨᱟᱹᱧ ᱴᱷᱤᱠᱟᱹᱭᱮᱜᱼᱟ᱾ ᱦᱮᱸ ᱜᱚᱲᱚᱢ, ᱢᱤᱫᱴᱟᱝ ᱠᱟᱛᱷᱟᱧ ᱞᱟᱹᱭᱟ᱾ ᱞᱟᱹᱭ ᱢᱮ ᱜᱚᱲᱚᱢ, ᱪᱮᱫᱟᱜ ᱮᱢ ᱛᱷᱤᱨ ᱮᱱᱟ? ᱵᱟᱥᱮ ᱜᱚᱲᱚᱢ, ᱞᱚᱲᱮ ᱛᱮᱫᱚ ᱞᱟᱴᱷᱟ ᱜᱮᱭᱟ ᱟᱨ ᱰᱟᱴᱟ ᱛᱮᱫᱚ ᱥᱚᱴᱟ ᱜᱮᱭᱟ ᱟᱨ ᱫᱩᱞᱟᱹᱲ ᱛᱮᱫᱚ ᱯᱩᱨᱟᱹ ᱠᱟᱬᱟ ᱜᱮᱭᱟ᱾ ᱮ ᱜᱚᱲᱚᱢ, ᱪᱮᱫᱟᱜ ᱦᱚᱲᱢᱚ ᱫᱚ ᱱᱚᱝᱠᱟ ᱞᱚᱞᱚᱜ ᱠᱟᱱ ᱛᱟᱢᱟ? ᱥᱮᱢ ᱨᱩᱣᱟᱹᱜ ᱠᱟᱱᱟ? ᱨᱩᱣᱟᱹ ᱫᱚ ᱵᱟᱝᱟ ᱜᱚᱲᱚᱢ, ᱨᱩᱣᱟᱹ ᱫᱚ ᱵᱟᱝᱟ, ᱦᱚᱲᱢᱚ ᱜᱚᱨᱚᱢ ᱜᱮ ᱜᱚᱨᱚᱢ ᱟᱠᱟᱱᱟ, ᱵᱷᱳᱞᱴᱮᱡᱽ ᱪᱟᱲᱦᱟᱣ ᱟᱠᱟᱱᱟ᱾ ᱵᱟᱪᱷᱟ ᱨᱮᱜᱮ ᱵᱟᱛᱟᱣᱟᱜ ᱢᱮ᱾ ᱦᱮᱸ ᱜᱚᱲᱚᱢ, ᱟᱢᱟᱜ ᱮᱱᱛᱮ ᱚᱱᱟ ᱟᱲᱟᱝ ᱫᱚ ᱪᱮᱫᱟᱜ ᱵᱷᱚᱫᱚᱨ ᱵᱟᱝ ᱥᱚᱱᱛᱳᱥ ᱨᱮᱰᱤᱭᱳ ᱞᱮᱠᱟ ᱵᱩᱡᱷᱟᱹᱜ ᱠᱟᱱᱟ? ᱮ ᱜᱚᱲᱚᱢ, ᱤᱭᱟᱹ ᱱᱟ ᱤᱭᱟᱹ, ᱚᱱᱮ ᱨᱚᱯᱮ ᱵᱮᱸᱜᱟᱲ ᱡᱚᱢ ᱛᱮ ᱱᱟᱹᱨᱲᱤ ᱛᱤᱧ ᱦᱟᱨ ᱟᱠᱟᱱᱟ᱾ ᱨᱚᱯᱮ ᱵᱮᱸᱜᱟᱲ? ᱦᱳᱭ᱾ ᱚᱱᱟ ᱫᱚ ᱜᱚᱲᱚᱢ ᱚᱠᱟ ᱞᱮᱠᱟᱱᱟ? ᱚᱠᱟ ᱞᱮᱠᱟᱱᱟ? ᱚᱱᱮ ᱢᱤᱫ ᱴᱷᱮᱱ ᱜᱮ ᱴᱷᱚᱢᱯᱮ ᱠᱚᱜ ᱫᱚ, ᱧᱮᱞ ᱡᱚᱝ ᱦᱚᱸ ᱵᱟᱝ ᱡᱩᱛ, ᱤᱭᱟᱹ ᱞᱮᱠᱟᱱ ᱜᱮᱭᱟ᱾ ᱚᱠᱚᱭ ᱡᱚᱡᱚᱢ ᱥᱟᱱᱟᱭᱟ ᱵᱟᱝᱟ, ᱵᱟᱨ ᱵᱟᱨ ᱡᱚᱡᱚᱢ ᱥᱟᱱᱟᱭᱟ᱾ ᱤᱭᱟᱹ ᱜᱚᱲᱚᱢ, ᱚᱱᱮ ᱠᱚ ᱞᱟᱹᱭ ᱫᱚ ᱦᱟᱭᱵᱨᱤᱰ ᱵᱮᱸᱜᱟᱲ᱾ ᱮ ᱜᱚᱲᱚᱢ, ᱤᱧ ᱦᱚᱸ ᱡᱚᱢ ᱦᱚᱪᱚᱭᱤᱧ ᱢᱮᱥᱮ ᱚᱱᱟ ᱦᱟᱭᱵᱨᱤᱰ ᱵᱮᱸᱜᱟᱲ᱾ ᱵᱟᱪᱷᱟ ᱨᱮᱜᱮ ᱵᱟᱛᱟᱜ ᱢᱟ᱾ ᱮ ᱜᱚᱲᱚᱢ, ᱟᱞᱚ ᱥᱮᱢ ᱥᱟᱹᱵᱤᱧᱟ, ᱥᱮᱸᱜᱮᱞ ᱞᱮᱠᱟ ᱦᱚᱲᱢᱚ ᱞᱚᱞᱚ ᱠᱟᱱ ᱛᱟᱢᱟ᱾ ᱦᱚᱲᱢᱚ ᱞᱚᱞᱚ ᱛᱮᱫᱚ ᱵᱟᱝ ᱟᱜ ᱛᱟᱨ᱾ ᱪᱷᱤ᱾ ᱰᱷᱮᱨ ᱜᱮ᱾ ᱠᱷᱟᱹᱞᱤ ᱡᱟᱛᱨᱟ ᱯᱟᱹᱴᱤ ᱞᱮᱠᱟ ᱡᱟᱦᱟᱸ ᱨᱮᱜᱮ ᱢᱟᱠᱟᱢ ᱧᱟᱭ᱾ ᱢᱟ ᱧᱮᱞ ᱢᱮ, ᱮ ᱜᱚᱲᱚᱢ ᱫᱮᱞᱟ ᱥᱮ᱾ ᱵᱟᱪᱷᱟ ᱨᱮᱜᱮ ᱵᱟᱛᱟᱜ ᱢᱮ, ᱮ ᱜᱚᱲᱚᱢ ᱟᱞᱚ ᱥᱮ᱾ ᱮ ᱜᱚᱲᱚᱢ ᱫᱮᱞᱟ ᱥᱮ᱾ ᱮ ᱜᱚᱲᱚᱢ ᱟᱞᱚ ᱥᱮ᱾ ᱮ ᱜᱚᱲᱚᱢ ᱫᱮᱞᱟ ᱥᱮ᱾ ᱮ ᱜᱚᱲᱚᱢ ᱟᱞᱚ ᱥᱮ᱾ ᱫᱮᱞᱟ ᱥᱮ᱾ ᱵᱟᱝ᱾ ᱵᱟᱨ ᱡᱟᱸᱜᱟᱭ ᱛᱟᱲᱟᱢᱟ, ᱛᱟᱲᱟᱢ ᱛᱮᱠᱤᱱ ᱠᱚᱭᱚᱜᱟ᱾ ᱵᱟᱨ ᱡᱟᱸᱜᱟᱭ ᱛᱟᱲᱟᱢᱟ, ᱥᱮᱱᱤᱧ ᱠᱚᱭᱚᱜᱟ᱾ ᱤᱧ ᱢᱟ ᱞᱤᱠᱤ ᱞᱤᱠᱤ ᱰᱟᱸᱰᱟᱧ ᱦᱤᱞᱟᱹᱣᱟ, ᱠᱟᱛᱷᱟᱧ ᱨᱮᱵᱮᱫᱟ᱾ ᱛᱤᱱᱟᱹᱜ ᱠᱚᱲᱟ ᱠᱩᱲᱤ ᱛᱟᱭᱚᱢ ᱥᱮᱫ ᱠᱚ ᱠᱚᱭᱚᱜᱟ᱾ ᱛᱤᱱᱟᱹᱜ ᱠᱚᱲᱟ ᱠᱩᱲᱤ ᱛᱟᱭᱚᱢ ᱥᱮᱫ ᱠᱚ ᱠᱚᱭᱚᱜᱟ᱾ ᱵᱟᱨ ᱡᱟᱸᱜᱟᱭ ᱠᱚᱞᱟ᱾ ᱢᱟᱱᱰᱤ ᱠᱤᱥᱟᱹᱬᱟᱜ ᱧᱩᱛᱩᱢ ᱟᱸᱡᱚᱢ ᱛᱮ ᱦᱚᱲ ᱠᱚ ᱪᱩᱢᱩᱞᱩᱜᱼᱟ᱾ ᱢᱟᱹᱡᱷᱤ ᱱᱟᱭᱠᱮᱭᱟᱜ ᱠᱟᱛᱷᱟ ᱟᱸᱡᱚᱢ ᱛᱮ ᱦᱚᱲ ᱠᱚ ᱫᱟᱫᱚᱥᱚᱜᱼᱟ, ᱢᱮᱱᱠᱷᱟᱱ ᱵᱟᱹᱲᱤᱡ ᱮ ᱠᱟᱹᱢᱤ ᱟᱨᱮ ᱱᱟᱯᱟᱭ ᱠᱟᱹᱢᱤ, ᱤᱧ ᱵᱟᱵᱟ ᱨᱩᱭᱟᱹ ᱫᱚᱠᱚ ᱩᱭᱦᱟᱹᱨ ᱜᱮᱭᱟ᱾ ᱪᱷᱟᱹᱛᱤᱠ ᱜᱮᱥᱮ ᱫᱟᱢᱠᱚᱢ ᱰᱟᱝᱨᱤ ᱵᱚᱞᱞᱟᱢ ᱫᱟᱜ ᱠᱟᱛᱮ ᱠᱚ ᱟᱲᱟᱜ ᱠᱚᱣᱟ, ᱥᱟᱲ ᱢᱟᱦᱟᱫᱮᱣ᱾ ᱢᱮᱱᱠᱷᱟᱱ ᱤᱧ ᱵᱟᱵᱟ ᱫᱚᱭ ᱟᱲᱟᱜ ᱟᱠᱟᱫᱤᱧᱟ ᱵᱤᱱ ᱫᱟᱜ ᱛᱮ, ᱱᱟᱭᱠᱮ ᱢᱟᱹᱡᱷᱤ ᱵᱟᱭᱟᱨ ᱠᱟᱰᱟ ᱦᱤᱥᱟᱹᱵ ᱛᱮ᱾ ᱢᱮᱱᱠᱷᱟᱱ ᱡᱟᱦᱟᱸᱭ ᱠᱷᱮᱨᱣᱟᱲ ᱠᱚᱲᱟ ᱠᱩᱲᱤ ᱥᱟᱶᱛᱟ ᱠᱷᱚᱱ ᱠᱚ ᱜᱟᱸᱰᱮᱡᱚᱜᱼᱟ, ᱩᱱᱠᱩ ᱫᱚᱧ ᱚᱲᱮᱡ ᱠᱚᱣᱟ᱾ ᱡᱟᱦᱟᱸᱭ ᱠᱚ ᱨᱟᱹᱜᱤᱜᱼᱟ, ᱩᱱᱠᱩ ᱫᱚᱧ ᱵᱷᱟᱹᱜᱤ ᱞᱮᱠᱟ ᱠᱚᱣᱟ᱾ ᱡᱟᱦᱟᱸᱭ ᱩᱥᱟᱹᱫ ᱟᱭ, ᱩᱱᱤ ᱫᱚᱧ ᱠᱩᱥᱩᱫ ᱠᱩᱥᱩᱫ ᱦᱚᱪᱚ ᱠᱚᱣᱟ᱾ ᱢᱟ ᱧᱮᱞ ᱢᱮ, ᱵᱟᱵᱟ ᱨᱮ, ᱵᱟᱵᱟ ᱨᱮ, ᱵᱟᱭᱟᱨ ᱠᱟᱰᱟ ᱞᱮᱠᱟ ᱜᱮᱵᱤᱱ ᱱᱟᱰᱨᱟᱣ ᱮᱱ ᱫᱚ ᱜᱚᱝᱠᱮ᱾ ᱟᱭᱳ ᱠᱚᱞᱟ, ᱯᱟᱴᱩ, ᱛᱮᱨᱮ ᱠᱚ ᱟᱡ ᱛᱟᱠ ᱢᱟᱞᱩᱢ ᱱᱟᱦᱤ ᱦᱮ, ᱭᱟ ᱤᱧ ᱫᱚ ᱢᱟᱹᱡᱷᱤ ᱦᱟᱲᱟᱢᱤᱡ ᱵᱟᱭᱟᱨ ᱠᱟᱰᱟ᱾ ᱦᱳᱭ ᱜᱚᱝᱠᱮ, ᱟᱹᱵᱤᱱ ᱢᱟ ᱯᱩᱨᱟᱹ ᱵᱟᱭᱟᱨ ᱠᱟᱰᱟ ᱜᱮ᱾ ᱚᱱᱟᱛᱤᱧ ᱢᱮᱛᱟᱢ ᱠᱟᱱᱟ, ᱥᱟᱜᱽᱨᱟᱢ ᱦᱟᱲᱟᱢ ᱦᱚᱯᱚᱱ ᱮᱨᱟ ᱚᱠᱟᱨᱮ ᱚᱬᱦᱮ ᱛᱮᱭᱟᱨᱮᱜᱼᱟ ᱥᱮ ᱚᱠᱟ ᱵᱟᱹᱲᱥᱤ ᱨᱮ ᱜᱟᱹᱞᱥᱤ ᱟᱠᱟᱱᱟ? ᱩᱱᱤ ᱢᱟ ᱜᱚᱝᱠᱮ ᱫᱚᱦᱟᱹᱞᱤᱭᱟᱹ ᱠᱟᱱᱟᱭ, ᱫᱚᱦᱟᱹᱞᱤᱭᱟᱹ ᱠᱟᱱᱟᱭ, ᱢᱟᱱᱮ ᱜᱚᱝᱠᱮ ᱫᱤᱠᱩ ᱵᱮᱜᱚᱨ ᱥᱟᱱᱛᱟᱲ ᱛᱮ ᱵᱟᱭ ᱨᱚᱲᱟ᱾ ᱟᱭᱳ ᱠᱚᱞᱟ, ᱯᱟᱴᱩ, ᱤᱛᱱᱟ ᱞᱩᱴᱩ ᱯᱩᱴᱩ ᱦᱩᱣᱟ ᱦᱮ ᱛᱟᱵ ᱵᱷᱤ ᱥᱟᱜᱽᱨᱟᱢ ᱦᱟᱲᱟᱢ ᱠᱚ ᱞᱟᱡᱟᱣ ᱥᱚᱨᱚᱢ ᱱᱟᱦᱤ ᱟᱛᱟ ᱦᱮ᱾ ᱚᱠᱟᱨᱮ ᱜᱚᱝᱠᱮ ᱞᱟᱡᱟᱣ ᱥᱚᱨᱚᱢ? ᱢᱤᱫ ᱫᱤᱱ ᱟᱡ ᱧᱮᱧᱮᱞ ᱠᱚ ᱦᱮᱡ ᱞᱮᱱᱟ ᱠᱷᱟᱞ ᱯᱟᱨᱪᱷᱟ ᱵᱟᱹᱨᱩᱰᱟᱝ ᱵᱷᱟᱡᱟ ᱤᱪᱟᱹᱜ ᱞᱮᱠᱟᱱ ᱠᱚ ᱥᱟᱱᱛᱟᱲ ᱠᱚᱲᱟ᱾ ᱟᱡ ᱵᱟᱠᱷᱨᱟ ᱡᱟᱶᱟᱭ ᱠᱚᱲᱟ ᱪᱟᱹᱠᱨᱤ ᱠᱚ ᱢᱟ ᱪᱟᱨᱟ ᱠᱮᱫᱮ, ᱰᱟᱠᱛᱚᱨ ᱠᱚ ᱢᱟ ᱨᱳᱜᱟ ᱠᱮᱫᱮ, ᱢᱟᱥᱴᱚᱨ ᱠᱚ ᱢᱟ ᱦᱟᱲᱟᱢ ᱠᱮᱫᱮ, ᱯᱩᱞᱤᱥ ᱠᱚ ᱢᱟ ᱠᱩᱢᱵᱽᱲᱩ ᱠᱮᱫᱮ, ᱟᱨ ᱪᱟᱹᱥᱤ ᱯᱟᱹᱴᱤ ᱢᱟ ᱟᱞᱚᱢ ᱢᱮᱱᱟ, ᱟᱞᱚᱢ ᱢᱮᱱᱟ, ᱟᱡᱟᱜ ᱩᱵ ᱨᱮᱦᱚᱸ ᱦᱟᱸ ᱵᱟᱠᱚ ᱞᱟᱴᱷᱟᱜᱼᱟ᱾ ᱟᱭᱳ ᱠᱚᱞᱟ᱾ ᱮᱭᱥᱟ ᱵᱟᱛ ᱦᱮ ᱯᱟᱴᱩ, ᱤᱧ ᱢᱟ ᱡᱚᱛᱚ ᱟᱲᱟᱝ ᱤᱧ ᱵᱟᱰᱟᱭᱟ᱾ ᱦᱳᱭ᱾ ᱩᱱᱤ ᱫᱚ ᱚᱞ ᱪᱤᱠᱤ ᱯᱟᱹᱨᱥᱤ ᱡᱟᱱᱟᱢ ᱟᱲᱟᱝ ᱞᱟᱝ ᱥᱮᱬᱟᱭᱟ᱾ ᱯᱩᱨᱟᱹ? ᱪᱮᱫᱟᱜ ᱥᱮ ᱟᱹᱰᱤ ᱜᱟᱱ ᱥᱤᱠᱷᱤᱛ ᱵᱟᱹᱲᱛᱤᱭᱮᱱᱟᱭ ᱛᱚ᱾ ᱦᱚᱸ᱾ ᱨᱚᱲ ᱞᱟᱹᱜᱤᱫ ᱟᱞᱟᱝ ᱦᱚᱸ ᱵᱟᱝ ᱩᱞᱴᱟᱹᱜ ᱠᱟᱱ ᱛᱟᱭᱟ᱾ ᱩᱱᱤ ᱢᱟ ᱜᱚᱝᱠᱮ ᱫᱤᱠᱩ ᱠᱚᱲᱟᱭ ᱡᱩᱛᱤ ᱠᱟᱱᱟ, ᱢᱟᱱᱮ ᱯᱟᱨᱯᱷᱮᱠᱴ ᱴᱤᱭᱩᱥᱚᱱᱮ ᱠᱟᱱᱟᱭ᱾ ᱟᱭᱳ ᱠᱚᱞᱟ, ᱫᱤᱠᱩ ᱠᱚᱲᱟ ᱯᱨᱟᱭᱵᱷᱮᱴ ᱴᱤᱭᱩᱥᱚᱱᱮ ᱠᱟᱱᱟᱭ ᱢᱟᱱᱮᱢ ᱵᱩᱡᱷᱟᱹᱣᱮᱜᱼᱟ? ᱦᱚᱸ᱾ ᱛᱚᱵᱮ ᱠᱷᱟᱱ ᱢᱟ ᱜᱟᱰᱟ ᱢᱩᱰᱩ ᱠᱩᱭ ᱫᱟᱜ ᱧᱩ ᱵᱟᱹᱜᱤ ᱠᱟᱛᱮ ᱰᱷᱮᱠᱚᱡ ᱠᱩᱭ ᱫᱟᱜ ᱮ ᱧᱩᱭᱮᱜᱼᱟ᱾ ᱢᱟ ᱧᱮᱞ ᱢᱮ ᱚᱠᱟ ᱫᱟᱜ ᱮ ᱧᱩᱭᱮᱜᱼᱟ ᱜᱚᱝᱠᱮ᱾ ᱟᱭᱳ ᱠᱚᱞᱟ, ᱥᱟᱞᱟ ᱥᱟᱱᱟᱢ ᱚᱞᱚᱜ ᱠᱚᱲᱟ ᱠᱩᱲᱤ ᱥᱟᱱᱛᱟᱲ ᱠᱷᱚᱡ ᱠᱚ ᱫᱤᱠᱩᱜ ᱠᱟᱱᱟ᱾ ᱡᱟᱱᱟᱢ ᱟᱹᱨᱥᱤ ᱚᱞ ᱪᱤᱠᱤ ᱯᱟᱹᱨᱥᱤ ᱨᱚᱲ ᱠᱚ ᱵᱟᱹᱜᱤᱭᱟᱜ ᱠᱟᱱᱟ᱾ ᱴᱟᱴᱠᱟ᱾ ᱟᱨᱮ ᱯᱟᱴᱩ, ᱦᱚᱸ᱾ ᱥᱚᱵ ᱵᱟᱫᱤ ᱵᱟᱹᱭᱨᱤ ᱦᱳ ᱡᱟᱛᱟ ᱦᱮ ᱢᱟᱜᱟᱨ ᱥᱚᱵᱠᱚ ᱥᱚᱢᱡᱷᱟᱱᱟ ᱯᱟᱲᱮᱜᱟ᱾ ᱢᱟ ᱯᱩᱨᱟᱹ ᱠᱷᱟᱹᱲᱤ ᱨᱮ ᱧᱮᱞ ᱵᱤᱱ᱾ ᱟᱭᱳ ᱠᱚᱞᱟ᱾ ᱟᱠᱟᱫ ᱢᱮᱭᱟ᱾ ᱯᱟᱜᱽᱞᱟ ᱠᱟᱛᱷᱟ ᱫᱚ ᱵᱟᱝᱟ ᱢᱟᱹᱡᱷᱤ ᱱᱟᱭᱠᱮ, ᱵᱟᱯᱞᱟ ᱛᱤᱥᱮᱢ ᱥᱟᱹᱜᱩᱱᱟ ᱚᱱᱟ ᱞᱟᱹᱭ ᱢᱮ, ᱟᱨ ᱵᱟᱝᱠᱷᱟᱱ᱾ ᱵᱟᱯᱞᱟ? ᱪᱮᱫ ᱵᱟᱯᱞᱟᱭᱟ? ᱱᱟᱭᱠᱮ ᱢᱟᱹᱡᱷᱤ, ᱞᱟᱸᱫᱟ ᱠᱟᱛᱷᱟ ᱛᱮᱜᱮ ᱠᱟᱛᱷᱟᱢ ᱩᱰᱨᱟᱹᱣᱮᱜᱼᱟ᱾ ᱤᱧᱤᱡ ᱢᱮᱥᱨᱟ ᱟᱨ ᱟᱢᱤᱡ ᱦᱚᱯᱚᱱᱟᱜ ᱵᱟᱯᱞᱟ᱾ ᱩᱭ ᱨᱟᱦᱟ ᱠᱟᱛᱷᱟ ᱵᱟᱠᱷᱮᱲ ᱫᱚ ᱚᱠᱚᱭᱮ ᱵᱷᱮᱡᱟ ᱟᱠᱟᱫ ᱢᱮᱭᱟ, ᱦᱟᱸ? ᱦᱮᱸᱭᱟ, ᱵᱤᱞᱟᱹᱛᱤ ᱵᱮᱸᱜᱟᱲ ᱦᱩᱲᱩ ᱪᱟᱥ ᱠᱟᱛᱮ ᱵᱟᱢ ᱟᱵᱟᱫ ᱫᱟᱲᱮᱭᱟᱜ ᱠᱟᱱᱟ, ᱩᱡᱟᱹᱲᱮᱱ ᱠᱷᱟᱱ ᱢᱟᱦᱟᱫᱮᱵ ᱵᱟᱭᱟᱨ ᱠᱟᱴᱟ ᱠᱚᱬᱮᱢ ᱯᱟᱱᱛᱮᱭᱮᱫᱼᱟ ᱵᱟᱝ? ᱢᱟᱹᱡᱷᱤ ᱱᱟᱭᱠᱮ, ᱤᱧᱤᱡ ᱢᱮᱥᱨᱟ ᱵᱤᱞᱟᱹᱛᱤ ᱵᱮᱸᱜᱟᱲ ᱦᱩᱲᱩ ᱫᱚᱭ ᱵᱟᱝ ᱠᱟᱱᱟ᱾ ᱦᱚᱠ ᱟᱢᱤᱡ ᱦᱚᱯᱚᱱ ᱥᱤᱵᱤᱞ ᱥᱟᱹᱜᱟᱹᱭ ᱤᱧᱤᱡ ᱢᱮᱥᱨᱟ ᱥᱟᱞᱟᱜ ᱮ ᱯᱟᱛᱟᱣ ᱠᱟᱜᱼᱟ᱾ ᱭᱟ, ᱥᱤᱵᱤᱞ ᱥᱟᱹᱜᱟᱹᱭ ᱯᱟᱛᱟᱣ ᱠᱟᱜᱼᱟ ᱥᱮ ᱦᱟᱛᱟᱣ ᱠᱟᱜᱼᱟ, ᱚᱱᱟ ᱫᱚ ᱟᱢᱤᱡ ᱢᱮᱥᱨᱟᱭ ᱵᱟᱲᱟᱭᱟ᱾ ᱦᱮᱸᱭᱟ, ᱵᱟᱢ ᱵᱟᱲᱟᱭᱟ? ᱠᱚᱦᱚᱸᱰᱟ ᱯᱩᱨᱟᱹ ᱨᱟᱢᱲᱟ ᱫᱚ ᱱᱟᱹᱲᱤᱜ ᱜᱮᱭᱟ ᱟᱨ ᱵᱟᱛᱚᱲ ᱜᱮᱭᱟ᱾ ᱱᱤᱛᱚᱜ ᱡᱚᱢ ᱡᱚᱢ ᱛᱮ ᱟᱡᱟᱨ ᱵᱮᱢᱟᱨ ᱡᱚᱴᱟᱣ ᱢᱮᱠᱷᱟᱱ ᱰᱟᱠᱛᱚᱨ ᱚᱡᱷᱟᱢ ᱯᱟᱸᱡᱟᱭᱮᱫ ᱠᱚᱣᱟ ᱵᱟᱝ? ᱠᱟᱛᱷᱟ ᱥᱟᱢᱲᱟᱣ ᱠᱟᱛᱮ ᱨᱚᱲ ᱡᱚᱝ ᱢᱮ ᱢᱟᱹᱡᱷᱤ ᱱᱟᱭᱠᱮ᱾ ᱟᱢᱤᱡ ᱦᱚᱯᱚᱱ ᱠᱚᱦᱚᱸᱰᱟ ᱯᱩᱨᱟᱹᱭ ᱵᱟᱭᱟᱨ ᱠᱟᱴᱟ ᱵᱷᱟᱹᱵᱤ ᱠᱟᱛᱮᱢ ᱟᱲᱟᱜ ᱟᱠᱟᱫᱮᱭᱟ᱾ ᱱᱤᱭᱟᱹ ᱡᱚᱠᱷᱚᱱ ᱧᱟᱢᱮᱭᱟ ᱢᱮᱱᱠᱷᱟᱱ ᱠᱚᱯᱤᱞ ᱜᱟᱹᱭ ᱞᱮᱠᱟᱧ ᱫᱷᱟᱲᱟᱲᱮᱭᱟ᱾ ᱭᱟᱢ ᱫᱷᱟᱲᱟᱭᱟ ᱥᱮᱢ ᱵᱟᱲᱟᱭᱟ, ᱚᱱᱟ ᱫᱚ ᱛᱟᱭᱚᱢ ᱠᱟᱛᱷᱟ᱾ ᱢᱮᱱᱠᱷᱟᱱ ᱵᱟᱹᱵᱩ, ᱯᱩᱠᱷᱨᱤ ᱨᱮ ᱨᱚᱠᱚᱡ ᱠᱮᱛᱞᱟ ᱡᱷᱩᱱᱩᱠ ᱜᱮᱰᱮ ᱫᱚᱠᱚ ᱥᱚᱴᱚ ᱠᱚᱜᱮ᱾ ᱱᱩᱭᱦᱟᱹ, ᱫᱷᱟᱹᱨᱛᱤ ᱨᱮ ᱛᱟᱦᱮᱸ ᱠᱟᱛᱮ ᱫᱟᱞᱟᱞᱮᱢ ᱨᱚᱲ ᱠᱟᱱᱟ᱾ ᱚᱠᱛᱚ ᱦᱤᱡᱩᱜᱼᱟ, ᱴᱚᱴᱥᱟ ᱠᱟᱛᱷᱟ ᱨᱮᱜᱮᱢ ᱥᱚᱲᱮᱜᱼᱟ᱾ ᱛᱮᱦᱮᱧ ᱞᱟᱸᱫᱟ ᱠᱟᱛᱷᱟ ᱛᱮᱜᱮᱢ ᱯᱷᱟᱫᱟ ᱯᱟᱹᱥᱤᱨᱤᱧ ᱠᱟᱱᱟ᱾ ᱜᱟᱯᱟ ᱟᱹᱛᱩ ᱦᱚᱲ ᱫᱩᱲᱩᱵ ᱠᱟᱛᱮ ᱯᱚᱨᱢᱟᱱ ᱥᱟᱶᱛᱮ ᱥᱟᱹᱜᱩᱱ ᱵᱟᱯᱞᱟᱧ ᱥᱟᱹᱨᱤᱭᱟ᱾ ᱮ ᱥᱟᱜᱮᱱ! ᱨᱟᱹᱯᱩᱫ ᱠᱷᱟᱯᱨᱟᱜ ᱨᱮ ᱡᱤᱞ ᱫᱚ ᱟᱞᱚᱢ ᱩᱛᱩᱭᱟ, ᱵᱟᱝ ᱤᱥᱤᱱᱚᱜᱼᱟ᱾ ᱦᱮᱸᱭᱟ, ᱵᱟᱢ ᱵᱟᱲᱟᱭᱟ ᱥᱟᱹᱜᱩᱱ ᱵᱟᱯᱞᱟ ᱦᱚᱸ ᱚᱥᱟᱹᱜᱩᱱᱚᱜ ᱠᱟᱱᱟ? ᱦᱮᱸᱭᱟ, ᱠᱟᱴᱠᱚᱢ ᱨᱟᱯᱟᱜ ᱦᱚᱲ ᱨᱟᱯᱟᱜ ᱞᱮᱠᱟ ᱥᱚᱣᱟ ᱢᱮᱱᱛᱮ ᱵᱟᱢ ᱵᱟᱲᱟᱭᱟ? ᱤᱧ ᱥᱟᱞᱟᱜ ᱮᱢ ᱛᱟᱹᱯᱤᱥ ᱠᱟᱱᱟ, ᱢᱤᱫ ᱞᱚᱴᱟ ᱫᱟᱜ ᱨᱮᱞᱟᱝ ᱩᱱᱩᱢ ᱜᱚᱡ ᱦᱚᱪᱚ ᱢᱮᱭᱟ᱾ ᱢᱟᱹᱡᱷᱤ ᱱᱟᱭᱠᱮ, ᱟᱢᱮᱢ ᱜᱩᱡᱩᱜᱼᱟ ᱥᱮ ᱤᱧᱤᱧ ᱩᱱᱩᱢ ᱜᱩᱡᱩᱜᱼᱟ, ᱚᱱᱟ ᱫᱚ ᱫᱚᱨᱵᱟᱨ ᱨᱮ᱾ ᱫᱚᱨᱵᱟᱨ ᱨᱮ ᱡᱩᱫᱤᱢ ᱦᱟᱨᱟᱜᱼᱟ, ᱵᱟᱹᱫᱤ ᱵᱟᱹᱭᱨᱤᱧ ᱥᱟᱡᱟᱜᱼᱟ᱾ ᱵᱟᱹᱫᱤ? ᱵᱟᱹᱭᱨᱤ? ᱭᱟ, ᱵᱟᱹᱫᱤᱭᱟ ᱥᱮᱢ ᱜᱤᱫᱤᱭᱟ ᱥᱮᱢ ᱥᱤᱢᱚᱜᱼᱟ, ᱚᱱᱟ ᱫᱚ ᱛᱟᱭᱚᱢ ᱠᱟᱛᱷᱟ᱾ ᱤᱧ ᱥᱟᱞᱟᱜ ᱡᱟᱦᱟᱸᱭ ᱠᱚ ᱪᱮᱴᱮ ᱪᱮᱴᱮᱜᱼᱟ, ᱟᱠᱚᱣᱟᱜ ᱠᱟᱛᱷᱟ ᱛᱮᱜᱮ ᱠᱚ ᱥᱟᱴᱚᱜᱚᱜᱼᱟ᱾ ᱨᱤᱦᱟᱹ! ᱩᱭ ᱨᱟᱦᱟ ᱜᱮ᱾ ᱟᱪᱪᱷᱟ, ᱮᱱᱮᱡ ᱵᱟᱯᱮ ᱥᱟᱥᱟᱵᱟ? ᱳᱦ, ᱮᱱᱮᱡ ᱠᱚᱭ ᱛᱮᱦᱚᱸ ᱠᱷᱮᱨᱣᱟᱞ ᱠᱩᱲᱤ ᱦᱚᱯᱚᱱ ᱠᱚ ᱨᱟᱹᱜᱤᱜᱼᱟ ᱢᱮᱱᱛᱮ ᱵᱟᱹᱧ ᱵᱟᱲᱟᱭ ᱞᱮᱫᱟ᱾ ᱥᱟᱹᱨᱤᱜᱮ, ᱚᱞᱚᱜ ᱠᱩᱲᱤ ᱢᱟᱜ ᱢᱚᱬᱮ, ᱫᱚᱝ ᱞᱟᱜᱽᱲᱮ, ᱯᱟᱛᱟ ᱡᱟᱜᱽᱨᱚᱱ ᱠᱚᱨᱮ ᱵᱟᱠᱚ ᱥᱟᱥᱟᱵᱟ ᱢᱮᱱᱛᱮ ᱵᱟᱹᱧ ᱵᱟᱲᱟᱭᱟ᱾ ᱵᱟᱝᱠᱷᱟᱱ ᱥᱮ ᱚᱲᱟᱜ ᱠᱷᱚᱱ ᱜᱮ ᱵᱟᱹᱧ ᱩᱰᱩᱠ ᱠᱚᱜᱼᱟ᱾ ᱥᱚᱨᱤ ᱭᱟᱨ, ᱤᱠᱟᱹ ᱠᱟᱹᱧ ᱢᱮ᱾ ᱵᱟᱝᱟ, ᱵᱟᱝᱟ, ᱟᱹᱞᱤᱧᱟᱜ ᱜᱮ ᱜᱟᱹᱞᱛᱤ ᱦᱩᱭ ᱠᱟᱱᱟ᱾ ᱟᱵᱥᱚᱞᱩᱴᱞᱤ not, ᱟᱹᱵᱤᱱᱟᱜ ᱫᱚ ᱵᱟᱝ, ᱟᱹᱞᱤᱧᱟᱜ ᱜᱮ ᱜᱟᱹᱞᱛᱤ ᱦᱩᱭ ᱠᱟᱱᱟ᱾ ᱵᱟᱝᱟ, ᱵᱟᱝᱟ, ᱟᱹᱞᱤᱧᱟᱜ ᱜᱮ ᱜᱟᱹᱞᱛᱤ ᱦᱩᱭ ᱠᱟᱱᱟ᱾ ᱚᱠᱚᱭᱟᱜ ᱦᱚᱸ ᱜᱟᱹᱞᱛᱤ ᱫᱚ ᱵᱟᱝ ᱠᱟᱱᱟ᱾ ᱤᱧᱤᱧ ᱵᱟᱲᱟᱭᱟ ᱟᱢᱮᱢ ᱞᱟᱡᱟᱜ ᱠᱟᱱ ᱛᱟᱦᱮᱸᱫ᱾ ᱤᱧ ᱫᱩᱧ ᱵᱷᱟᱹᱵᱤᱭᱟ ᱯᱟᱞᱮ ᱟᱢ ᱫᱚ ᱫᱚᱝ ᱞᱟᱜᱽᱲᱮ ᱯᱟᱛᱟ ᱡᱟᱜᱽᱨᱚᱱ ᱠᱚᱫᱚ ᱵᱟᱢ ᱠᱩᱥᱤᱭᱟᱜ ᱜᱮᱭᱟ᱾ Why not? ᱪᱮᱫᱟᱜ ᱵᱟᱹᱧ ᱠᱩᱥᱤᱭᱟᱜᱼᱟ? ᱳ, ᱤᱧ ᱥᱮᱱᱴᱨᱟᱞ ᱠᱚᱞᱮᱡᱽ ᱨᱤᱧ ᱯᱟᱲᱦᱟᱜ ᱠᱟᱱᱟ ᱢᱮᱱᱛᱮ ᱚᱞᱪᱤᱠᱤ ᱯᱟᱹᱨᱥᱤ ᱡᱟᱱᱟᱢ ᱟᱲᱟᱝ ᱥᱮᱨᱣᱟ ᱫᱷᱚᱨᱚᱢᱤᱧ ᱦᱤᱨᱠᱷᱟᱹᱜᱼᱟ? ᱵᱟᱝᱟ, ᱵᱟᱝᱟ, ᱛᱤᱥ ᱨᱮᱦᱚᱸ ᱵᱟᱝᱟ᱾ ᱤᱧᱟᱹᱜ ᱢᱚᱱᱮ ᱨᱮᱫᱚ ᱚᱱᱠᱟᱱ ᱵᱟᱛᱚᱞ ᱩᱭᱦᱟᱹᱨ ᱫᱚ ᱵᱟᱹᱱᱩᱜ ᱟᱱᱟ᱾ ᱤᱧ ᱡᱟᱦᱟᱸ ᱛᱤᱱᱟᱹᱜ ᱠᱳᱣᱟᱞᱤᱯᱷᱟᱭᱤᱰ ᱤᱧ ᱦᱩᱭ ᱠᱚᱜ ᱨᱮᱦᱚᱸ, ᱥᱟᱱᱛᱟᱲ ᱠᱷᱚᱱ ᱫᱚ ᱵᱟᱹᱧ ᱫᱤᱠᱩ ᱠᱚᱜᱼᱟ᱾ ᱚᱱᱟ ᱢᱟ ᱥᱟᱹᱨᱤ ᱠᱟᱛᱷᱟ ᱠᱟᱱ ᱜᱮ, ᱢᱮᱱᱠᱷᱟᱱ ᱢᱮᱱᱠᱷᱟᱱ ᱫᱚ ᱪᱮᱫ? ᱳ, ᱴᱷᱤᱠᱟᱹ ᱠᱮᱜᱼᱟᱹᱧ᱾ ᱢᱟᱱᱮ ᱤᱧ ᱯᱳᱭᱞᱳ ᱫᱷᱟᱣ ᱟᱢ ᱥᱟᱞᱟᱜ ᱯᱷᱨᱤ ᱯᱷᱨᱟᱝᱠ ᱤᱧ ᱨᱚᱯᱚᱲ ᱠᱟᱱᱟ, ᱱᱤᱭᱟᱹ ᱜᱮᱛᱚ? ᱮᱱᱛᱮ ᱨᱮᱦᱚᱸ᱾ ᱪᱮᱫ ᱤᱧ ᱞᱟᱹᱭᱟ? ᱢᱚᱱᱮ ᱡᱤᱣᱤ ᱨᱮ ᱨᱟᱹᱥᱠᱟᱹ ᱥᱟᱨᱥᱟᱣᱮᱱᱟ, ᱚᱱᱟ ᱥᱩᱢᱩᱝ ᱦᱚᱸ ᱵᱟᱝᱟ, ᱪᱟᱸᱫᱚ ᱵᱚᱸᱜᱟ ᱦᱟᱦᱟᱲᱟ ᱠᱷᱮᱞᱳᱰ ᱜᱮ ᱱᱚᱝᱠᱟᱱᱟ᱾ ᱚᱱᱟ ᱢᱟ ᱥᱟᱹᱨᱤ ᱠᱟᱛᱷᱟ ᱠᱟᱱ ᱜᱮ, ᱢᱮᱱᱠᱷᱟᱱ ᱥᱚᱡᱚᱱᱤ, ᱢᱟᱹᱱᱢᱤ ᱡᱤᱣᱤ ᱫᱚ ᱱᱚᱝᱠᱟᱱ ᱡᱤᱣᱤ ᱠᱟᱱᱟ, ᱚᱠᱚᱭ ᱚᱠᱟᱨᱮ ᱥᱤᱠᱲᱤ ᱡᱚᱲᱟᱣ ᱥᱟᱱᱟᱭᱮᱭᱟ, ᱛᱤᱥ ᱨᱮᱦᱚᱸ ᱵᱟᱭ ᱡᱚᱲᱟᱣ ᱫᱟᱲᱮᱭᱟᱜᱼᱟ᱾ ᱢᱮᱱᱠᱷᱟᱱ ᱥᱤᱨᱡᱚᱱᱤᱭᱟᱹ, ᱥᱤᱨᱡᱚᱱᱤᱭᱟᱹ ᱡᱟᱦᱟᱸ ᱨᱮ ᱥᱤᱠᱲᱤ ᱡᱚᱲᱟᱣᱟᱭ ᱥᱮ, ᱚᱠᱚᱭ ᱦᱚᱸ ᱵᱟᱭ ᱛᱚᱯᱟᱜ ᱫᱟᱲᱮᱭᱟᱜᱼᱟ᱾ ᱞᱟᱹᱭᱮᱫ ᱞᱤᱧ, ᱚᱱᱟ ᱢᱟ ᱥᱟᱹᱨᱤ ᱠᱟᱛᱷᱟ ᱠᱟᱱ ᱜᱮ, ᱢᱮᱱᱠᱷᱟᱱ ᱪᱮᱫᱟᱜ ᱵᱤᱱ ᱛᱷᱤᱨ ᱮᱱᱟ? ᱳ, ᱚᱱᱠᱟ ᱫᱚ ᱪᱮᱫ ᱦᱚᱸ ᱵᱟᱝᱟ᱾ ᱤᱠᱟᱹᱱ ᱛᱮᱦᱮᱧ ᱚᱠᱟ ᱫᱤᱞ ᱛᱮ, ᱚᱠᱟ ᱫᱟᱲᱮ ᱛᱮ ᱟᱢ ᱥᱟᱶ ᱤᱧ ᱨᱚᱯᱚᱲᱮᱱᱟ, ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱮᱭ, ᱟᱹᱰᱤ ᱜᱟᱱᱤᱧ ᱢᱮᱱ ᱯᱟᱨᱚᱢ ᱜᱚᱫ ᱠᱮᱫᱟ ᱥᱮ? ᱚᱱᱠᱟ ᱠᱟᱛᱷᱟ ᱪᱮᱫᱟᱜ ᱮᱢ ᱢᱮᱱᱮᱜᱼᱟ ᱥᱩᱵᱷᱟᱥ? ᱤᱧ ᱦᱚᱸᱛᱚ ᱵᱟᱹᱧ ᱴᱷᱤᱠᱟᱹ ᱫᱟᱲᱮ ᱠᱟᱜᱼᱟ ᱪᱤᱠᱟᱹᱛᱮ ᱟᱢ ᱥᱟᱞᱟᱜ ᱤᱧ ᱨᱚᱯᱚᱲᱮᱱᱟ᱾ ᱥᱚᱡᱚᱱᱤ, ᱠᱟᱛᱷᱟ ᱨᱮᱜᱮ ᱢᱮᱱᱟᱜᱼᱟ, ᱥᱤᱯᱤᱵᱤᱞ ᱟᱨ ᱫᱩᱯᱩᱞᱟᱹᱲ ᱡᱩᱫᱤ ᱛᱚᱲᱮ ᱥᱩᱛᱟᱹᱢ ᱛᱮ ᱜᱟᱵᱟᱱ ᱠᱚᱜᱼᱟ, ᱛᱚᱵᱮ ᱠᱷᱟᱱ ᱢᱚᱱᱮ ᱡᱤᱣᱤ ᱨᱮ ᱫᱤᱞ ᱫᱟᱲᱮ ᱦᱚᱸ ᱥᱟᱨᱥᱟᱜᱼᱟ᱾ ᱮᱭ, ᱪᱮᱫᱟᱜ ᱮᱢ ᱛᱷᱤᱨ ᱮᱱᱟ? ᱚᱱᱠᱟ ᱫᱚ ᱪᱮᱫ ᱦᱚᱸ ᱵᱟᱝᱟ᱾ ᱥᱚᱡᱚᱱᱤ, ᱵᱟᱢ ᱞᱟᱹᱭᱟᱹᱧᱟ? ᱤᱧᱤᱧ ᱴᱷᱤᱠᱟᱹ ᱟᱠᱟᱫᱼᱟ ᱟᱢᱟᱜ ᱢᱚᱱᱮ ᱨᱮᱱᱟᱜ ᱠᱟᱛᱷᱟ᱾ ᱤᱧᱟᱜ ᱢᱚᱱᱮ ᱦᱚᱸ ᱚᱱᱟᱜᱮ ᱩᱭᱦᱟᱹᱨ ᱡᱚᱝ ᱠᱟᱱᱟ᱾ ᱥᱩᱵᱷᱟᱥ, ᱪᱮᱫ ᱚᱱᱠᱟᱱ ᱠᱟᱛᱷᱟᱢ ᱢᱤᱛᱟᱹᱧ ᱠᱟᱱᱟ? ᱡᱚᱛᱚ ᱜᱮᱛᱚᱢ ᱴᱷᱤᱠᱟᱹ ᱫᱟᱲᱮᱭᱟᱜ ᱠᱟᱱᱟ᱾ ᱥᱚᱡᱚᱱᱤ, ᱟᱹᱰᱤ ᱵᱟᱹᱲᱤᱡ ᱠᱟᱛᱷᱟᱧ ᱢᱮᱛᱟᱫ ᱢᱮᱭᱟ ᱵᱟᱝ ᱥᱮ? ᱪᱷᱤ ᱥᱩᱵᱷᱟᱥ, ᱚᱱᱠᱟ ᱫᱚ ᱵᱟᱠᱚ ᱢᱮᱱᱟ᱾ ᱥᱚᱡᱚᱱᱤ, ᱮᱭ, ᱪᱮᱫ ᱤᱧ ᱢᱮᱱᱮᱫ ᱛᱟᱦᱮᱸᱫ? ᱥᱩᱵᱷᱟᱥ, ᱟᱯᱮ ᱠᱚᱲᱟ ᱦᱚᱯᱚᱱ ᱫᱚ ᱟᱹᱰᱤ ᱜᱮᱯᱮ ᱤᱭᱟᱹᱣᱟ᱾ ᱟᱯᱮ ᱠᱩᱲᱤ ᱦᱚᱯᱚᱱ ᱫᱚ ᱵᱟᱝ ᱥᱮ? ᱥᱩᱵᱷᱟᱥ᱾ ᱥᱩᱵᱷᱟᱥ᱾ ᱥᱚᱡᱚᱱᱤ᱾ ᱪᱮᱫ ᱮᱢ ᱞᱟᱹᱭᱟ ᱠᱟᱛᱷᱟ ᱠᱟᱛᱷᱟ ᱮ ᱜᱟᱛᱮᱧ ᱞᱟᱹᱭ ᱢᱮᱥᱮ, ᱪᱮᱫ ᱮᱢ और बात क्या है? अभी फांसी का फंदा में फंस गया हूँ, मगर क्या करूँ, किचु ना किचु उपाय देखते होबे। सलमा को तो मैंने प्यार नहीं किया, वो मुझे जचाई किया है, लेकिन उसको हटाना पड़ेगा, नहीं तो मार डालेगा। सलमा तो संताल लड़की, मैं तो जमींदार का बेटा। उसको घर लेने से मेरा खानदान, बुनियाद, इज्जत, मौत चला जाएगा। उसको शादी करके मैं कितना डिमांड पाबो? किचु नहीं पाबो। मगर हमारी औरत को शादी करूंगा तो 50,000 डिमांड मिलेगा, मेरा भविष्य खुल जाएगा। सलमा, ᱚᱲᱟᱜ ᱤᱫᱤᱭᱟ ᱥᱮ गहरी पानी में डूब के मर जाऊंगा? ᱦᱮᱸ, ᱢᱚᱱᱳᱡᱽ, ᱪᱮᱫᱟᱜ ᱮᱢ ᱞᱟᱸᱫᱟᱭᱮᱜᱼᱟ? ᱢᱚᱱᱳᱡᱽ, ᱟᱡᱠᱮ ᱛᱩᱢᱤ ᱢᱚᱫ ᱠᱷᱮᱭᱮᱪᱚ? ᱯᱟᱹᱣᱨᱟᱹ ᱯᱟᱹᱣᱨᱟᱹ ᱥᱚᱭᱤᱧ ᱠᱟᱱᱟ᱾ और बात क्या है ᱥᱚᱞᱢᱟ, ᱵᱟᱹᱲᱤᱡ ᱟᱞᱚ ᱵᱷᱟᱵᱤᱭᱟ, ᱢᱩᱡᱷᱮ ᱜᱟᱞᱛᱤ ᱢᱚᱛ ᱥᱚᱢᱡᱷᱚ᱾ ᱢᱤᱫᱴᱟᱝ ᱤᱧ ᱞᱟᱹᱭᱟ, ᱛᱩᱢᱤ ᱢᱟᱱᱵᱮ ᱛᱚ? ᱞᱟᱹᱭ ᱢᱮ ᱢᱚᱱᱳᱡᱽ, ᱪᱮᱫ ᱠᱟᱛᱷᱟ? ᱥᱚᱞᱢᱟ, ᱤᱧ ᱟᱢ ᱤᱫᱤ ᱠᱟᱛᱮ ᱵᱟᱝ ᱥᱚᱝᱥᱟᱨ ᱫᱟᱲᱮᱭᱟᱜᱼᱟ᱾ ᱦᱮᱸ, ᱢᱚᱱᱳᱡᱽ, ᱪᱮᱫ ᱠᱟᱛᱷᱟᱢ ᱟᱸᱡᱚᱢᱟᱹᱧ ᱠᱟᱱᱟ ᱢᱚᱱᱳᱡᱽ? और बात क्या है, नहीं तो ᱤᱧᱟᱹᱜ ᱜᱩᱡᱩᱜ ᱦᱚᱨ ᱢᱮ ᱯᱷᱟᱸᱥ ᱡᱟᱛᱟ ᱦᱩᱸ᱾ ᱢᱟᱱᱮ? ᱢᱟᱱᱮ? ᱢᱟᱱᱮ ᱢᱚᱛᱞᱚᱵ ᱦᱳᱛᱟ ᱦᱮ, ᱟᱢ ᱦᱚᱸ ᱟᱢ ᱜᱮ, ᱤᱧ ᱦᱚᱸ ᱤᱧ ᱜᱮ᱾ ᱯᱭᱟᱨ ᱠᱟ ᱥᱚᱠ ᱢᱤᱴ ᱜᱟᱭᱟ ᱦᱮ᱾ ᱛᱩᱢᱤ ᱛᱩᱢᱟᱨ ᱵᱟᱲᱤ ᱪᱚᱞᱮ ᱡᱟᱣ, ᱟᱢᱤ ᱟᱢᱟᱨ ᱵᱟᱲᱤ ᱪᱚᱞᱮ ᱡᱟᱵᱚ᱾ ᱢᱚᱱᱳᱡᱽ, ᱱᱚᱣᱟ ᱠᱟᱛᱷᱟᱢ ᱢᱮᱱ ᱫᱟᱲᱮᱭᱟᱜ ᱠᱟᱱᱟ? और बात क्या है, ᱵᱟᱝ ᱢᱮᱱ ᱫᱟᱲᱮᱭᱟᱜ ᱪᱮᱫ ᱪᱤᱠᱟᱹᱭᱟ? ᱢᱚᱱᱳᱡᱽ, ᱟᱢ ᱫᱚᱢ ᱦᱚᱲ ᱫᱚᱢ ᱵᱟᱝ ᱠᱟᱱᱟ, ᱢᱚᱱᱳᱡᱽ, ᱟᱢ ᱫᱚᱢ ᱦᱚᱲ ᱫᱚᱢ ᱵᱟᱝ ᱠᱟᱱᱟ᱾ Yes, yes, what you said, that is right. ᱤᱧ ᱫᱚ ᱦᱚᱲ ᱫᱚ ᱵᱟᱝ ᱠᱟᱱᱟ, ᱤᱧ ᱫᱚ ᱫᱤᱠᱩ ᱠᱟᱱᱟ, ᱤᱧ ᱫᱚ ᱫᱤᱠᱩ ᱠᱟᱱᱟ᱾ ᱵᱮᱥ ᱵᱮᱥ ᱛᱮ ᱢᱮᱛᱟᱭ ᱠᱟᱱᱟ, मैं प्यार किया था, तू भी प्यार किया था। इस रकम तो अनेक दुनिया ते होच्छे, कोई किसी मर्जी से नहीं होता है, प्यार का रास्ता भी टूट जाता है। ᱛᱚᱵᱮ ᱠᱷᱟᱱ ᱢᱚᱱᱳᱡᱽ, ᱱᱤᱛᱚᱜ ᱛᱟᱞᱟ ᱴᱟᱺᱰᱤ ᱨᱮ ᱪᱮᱫ ᱤᱧ ᱪᱤᱠᱟᱹᱭᱟ? ᱱᱤᱛᱚᱜ ᱟᱺᱰᱤ ᱟᱹᱜᱩ ᱠᱟᱛᱮᱢ ᱟᱸᱫᱟᱜ ᱤᱧ ᱠᱟᱱᱟ? ᱮ ᱥᱚᱞᱢᱟ, ᱜᱤᱫᱤ ᱞᱮᱠᱟ ᱢᱟᱨᱟᱜ ᱢᱮ, ᱢᱟᱨᱟᱜ ᱢᱮ, ᱥᱮᱸᱜᱮᱞ ᱜᱤᱫᱤ ᱯᱟᱱᱛᱮ ᱢᱮ, ᱱᱟᱦᱤ ᱛᱚ ᱜᱚᱞᱟᱭ ᱫᱚᱲᱤ ᱫᱤᱭᱮ ᱢᱚᱨᱮ ᱡᱟ᱾ ᱵᱟᱝᱟ ᱢᱚᱱᱳᱡᱽ, ᱵᱟᱝᱟ, ᱱᱚᱝᱠᱟᱱ ᱠᱟᱛᱷᱟ ᱟᱞᱚᱢ ᱢᱮᱱᱟ᱾ ᱟᱢ ᱵᱟᱹᱜᱤ ᱠᱟᱛᱮ ᱤᱧ ᱫᱚ ᱵᱟᱹᱧ ᱪᱟᱞᱟᱣ ᱫᱟᱲᱮᱭᱟᱜᱼᱟ᱾ ᱠᱷᱮᱨᱣᱟᱲ ᱥᱟᱶᱛᱟ ᱨᱮᱭᱟᱜ ᱢᱟᱱᱣᱟ ᱱᱤᱛᱚᱜ ᱪᱮᱫ ᱠᱚ ᱢᱤᱛᱟᱹᱧᱟ, ᱪᱮᱫ ᱠᱚ ᱢᱤᱛᱟᱹᱧᱟ? मैं जो बोलूंगा, अभी काम करना पड़ेगा। ᱟᱢ ᱡᱩᱫᱤ ᱤᱧᱟᱹᱜ ᱠᱟᱛᱷᱟ ᱵᱟᱝ ᱟᱸᱡᱚᱢᱟ, ᱛᱚᱵᱮ ᱛᱩᱢᱤ ᱛᱩᱢᱟᱨ ᱟᱥᱟ ᱯᱩᱨᱚᱱ ᱠᱚᱨᱛᱮ ᱯᱟᱨᱵᱮ ᱛᱚ? ᱢᱚᱱᱳᱡᱽ, ᱟᱢ ᱪᱮᱫ ᱮᱢ ᱢᱮᱱᱟ, ᱚᱱᱟᱜᱤᱧ ᱠᱟᱹᱢᱤᱭᱟ᱾ ᱢᱮᱱᱠᱷᱟᱱ ᱟᱢ ᱴᱷᱮᱱ ᱠᱷᱚᱱ ᱫᱚ ᱟᱞᱚᱢ ᱥᱟᱦᱟᱧᱟ ᱢᱚᱱᱳᱡᱽ, ᱟᱞᱚᱢ ᱞᱟᱜᱟ ᱛᱩᱫᱤᱧᱟ, ᱟᱞᱚᱢ ᱞᱟᱜᱟ ᱛᱩᱫᱤᱧᱟ᱾ और बात क्या है? ᱟᱹᱰᱤ ᱱᱟᱯᱟᱭ ᱠᱟᱛᱷᱟ᱾ ᱛᱚᱵᱮ ᱠᱷᱟᱱ ᱟᱢ ᱵᱮᱵᱥᱟ ᱠᱟᱹᱢᱤ ᱫᱟᱲᱮᱭᱟᱜᱼᱟ? ᱦᱮᱸ? ᱪᱮᱫ ᱮᱢ ᱢᱮᱱ ᱠᱮᱭᱟ? ᱵᱮᱵᱥᱟ? ᱟᱢᱤᱧ ᱦᱚᱲ ᱦᱩᱭ ᱠᱟᱛᱮ ᱵᱮᱵᱥᱟ ᱠᱟᱹᱢᱤᱢ ᱵᱷᱮᱡᱟᱭᱤᱧᱟ? ᱦᱮᱸ? ᱟᱢᱮᱢ ᱪᱚᱢᱠᱟᱭᱮᱱᱟ ᱟᱸᱡᱚᱢ ᱛᱮ? ᱱᱚᱣᱟ ᱵᱟᱝ ᱫᱟᱲᱮᱭᱟᱜᱼᱟ᱾ ᱛᱚᱵᱮ ᱠᱷᱟᱱ ᱟᱢ ᱫᱟᱹᱨᱤᱠᱷᱟᱱᱟ ᱪᱟᱞᱟᱣᱟ? ᱵᱟᱝᱟ ᱢᱚᱱᱳᱡᱽ, ᱵᱟᱝᱟ᱾ ᱤᱧ ᱫᱚ ᱵᱟᱹᱧ ᱫᱟᱲᱮᱭᱟᱜᱼᱟ ᱢᱚᱱᱳᱡᱽ, ᱤᱧ ᱫᱚ ᱵᱟᱹᱧ ᱫᱟᱲᱮᱭᱟᱜᱼᱟ᱾ तो क्या कर सकोगे? ᱛᱚ ᱟᱢ ᱵᱞᱮᱠᱢᱮᱞ ᱠᱟᱨ ᱥᱟᱠᱳᱜᱮ? ᱵᱟᱝᱟ ᱢᱚᱱᱳᱡᱽ, ᱵᱟᱝᱟ᱾ ᱚᱱᱠᱟ ᱫᱚ ᱟᱞᱚᱢ ᱢᱤᱛᱟᱹᱧᱟ᱾ ᱤᱧᱟᱹᱜ ᱤᱡᱽᱡᱚᱛ ᱢᱚᱦᱚᱛ ᱥᱚᱢᱯᱚᱫ ᱫᱚ ᱵᱟᱹᱧ ᱟᱹᱠᱷᱨᱤᱧ ᱫᱟᱲᱮᱭᱟᱜᱼᱟ ᱢᱚᱱᱳᱡᱽ, ᱵᱟᱹᱧ ᱟᱹᱠᱷᱨᱤᱧ ᱫᱟᱲᱮᱭᱟᱜᱼᱟ᱾ ᱛᱩᱢ ᱠᱭᱟ ᱠᱟᱨ ᱥᱟᱠᱳᱜᱮ? ᱟᱢ ᱞᱟᱹᱭ ᱠᱮᱜᱼᱟ ᱨᱟᱺᱰᱤ, ᱫᱟᱨᱤᱫ, ᱵᱮᱥᱭᱟ, ᱵᱞᱮᱠᱢᱮᱞ ᱠᱩᱪ ᱱᱟᱦᱤ ᱠᱟᱨ ᱥᱟᱠᱳᱜᱮ, ᱛᱚ ᱠᱮᱥᱮ ᱵᱟᱪᱳᱜᱮ? ᱟᱵᱷᱤ ᱵᱷᱤ ᱟᱹᱰᱤ ᱫᱤᱱ ᱵᱟᱧᱪᱟᱣ ᱛᱮ ᱦᱚᱵᱮ᱾ ᱚᱱᱟ ᱵᱟᱫ ᱠᱟᱛᱮ ᱢᱚᱱᱳᱡᱽ, ᱡᱟᱦᱟᱱᱟᱜ ᱜᱮᱢ ᱢᱮᱱᱟ ᱚᱱᱟᱜᱤᱧ ᱠᱟᱹᱢᱤᱭᱟ᱾ ᱛᱚᱵᱮ ᱠᱷᱟᱱ ᱟᱵᱷᱤ ᱵᱷᱤ ᱤᱥᱤ ᱣᱟᱠᱛ ᱦᱮ, ᱟᱢ ᱚᱲᱟᱜ ᱛᱮ ᱨᱩᱣᱟᱹᱲ ᱢᱮ᱾ ᱵᱟᱝᱟ ᱢᱚᱱᱳᱡᱽ, ᱵᱟᱝᱟ᱾ ᱚᱲᱟᱜ ᱨᱩᱣᱟᱹᱲ ᱠᱟᱛᱷᱟ ᱫᱚ ᱟᱞᱚᱢ ᱢᱮᱱᱟ᱾ ᱱᱩᱱᱟᱹᱝ ᱪᱟᱸᱫᱚ ᱦᱩᱭᱮᱱᱟ ᱤᱧ ᱵᱟᱵᱟ ᱠᱚ ᱮᱠᱟ ᱜᱷᱩᱨᱤ ᱠᱟᱫᱤᱧᱟ᱾ ᱟᱨ ᱤᱧ ᱵᱟᱵᱟ ᱟᱹᱜᱩᱭᱮ ᱢᱮᱱ ᱨᱮᱦᱚᱸ ᱫᱚ ᱤᱧ ᱫᱚ ᱵᱟᱹᱧ ᱨᱩᱣᱟᱹᱲ ᱫᱟᱲᱮᱭᱟᱜᱼᱟ ᱢᱚᱱᱳᱡᱽ, ᱤᱧ ᱫᱚ ᱵᱟᱹᱧ ᱨᱩᱣᱟᱹᱲ ᱫᱟᱲᱮᱭᱟᱜᱼᱟ᱾ ᱛᱚ ᱵᱟᱢ ᱨᱩᱣᱟᱹᱲ ᱫᱟᱲᱮᱭᱟᱜᱼᱟ, ᱛᱚ ᱟᱢ ᱵᱟᱵᱟ 50,000 ᱴᱟᱠᱟ ᱰᱤᱢᱟᱱᱰ ᱠᱚᱭ ᱫᱟᱲᱮᱭᱟᱜᱼᱟ? ᱱᱚᱣᱟ ᱦᱚᱸ ᱵᱟᱝ ᱫᱟᱲᱮᱭᱟᱜᱼᱟ᱾ ᱢᱚᱱᱳᱡᱽ, ᱪᱮᱫ ᱠᱟᱛᱷᱟᱢ ᱟᱸᱡᱚᱢᱟᱹᱧ ᱠᱟᱱᱟ? ᱤᱧ ᱫᱚ ᱚᱠᱟ ᱦᱚᱸ ᱵᱟᱹᱧ ᱫᱟᱲᱮᱭᱟᱜᱼᱟ ᱢᱚᱱᱳᱡᱽ, ᱤᱧ ᱫᱚ ᱚᱠᱟ ᱦᱚᱸ ᱵᱟᱹᱧ ᱫᱟᱲᱮᱭᱟᱜᱼᱟ᱾ और बात क्या है? ᱟᱢ ᱤᱧᱟᱜ ᱥᱚᱵ क्वेश्चन का आंसर नेगेटिव कर दिया, तो मैं क्या करूं? तू ऐसे में मेरा बाउंड्री से आउट हो जाता है। ᱟᱢ ᱦᱚᱸ ᱵᱟᱢ ᱫᱟᱲᱮᱭᱟᱜᱼᱟ ᱟᱨ ᱤᱧ ᱦᱚᱸ ᱵᱟᱝ ᱫᱟᱲᱮᱭᱟᱜᱼᱟ᱾ ᱱᱚᱣᱟ ᱠᱟᱛᱷᱟ ᱢᱟᱲᱟᱝ ᱨᱮ ᱵᱟᱢ ᱞᱟᱹᱭ ᱞᱮᱭᱟ ᱵᱤᱫᱷᱩᱣᱟ? ᱟᱢ ᱫᱚᱢ ᱱᱚᱝᱠᱟᱱᱟ, ᱟᱢ ᱞᱟᱝᱪᱟᱹᱴᱤᱭᱟᱹ ᱯᱤᱴᱟᱥᱤᱭᱟᱹ ᱫᱚ ᱱᱚᱝᱠᱟᱢ ᱦᱟᱨᱠᱮᱛᱤᱧ ᱠᱟᱱᱟ᱾ अबे साली हट, तू मुझे ᱞᱟᱝᱪᱟᱹᱴᱩᱣᱟᱹ ᱯᱮᱴᱟᱥᱤᱭᱟᱹ बोल दिया। अबे साली, ᱫᱤᱠᱩ ᱠᱟᱱᱟ, ᱟᱯᱮ ᱥᱟᱱᱛᱟᱲ ᱠᱚᱣᱟᱜ ᱵᱟᱧᱪᱟᱣ ᱵᱟᱹᱱᱩᱜ᱾ ᱛᱩᱭ ᱵᱨᱤᱴᱤᱥ ᱟᱢᱚᱞ ᱠᱟ ᱠᱟᱛᱷᱟ ᱥᱳᱪ ᱢᱮ᱾ ᱟᱯᱮᱨᱮᱱ ᱡᱚᱛᱚ ᱞᱟᱹᱴᱩ ᱞᱟᱹᱴᱩ ᱥᱟᱱᱛᱟᱲ ᱟᱢ ᱞᱮᱠᱟ ᱠᱚ ᱢᱚᱱᱮ ᱞᱮᱜᱼᱟ, ᱢᱮᱱᱠᱷᱟᱱ ᱮᱸᱜᱟ ᱠᱟᱹᱴᱩᱵ ᱠᱚ ᱪᱚᱯᱚᱡ ᱞᱮᱜᱼᱟ᱾ ᱜᱚᱡᱤᱧ ᱢᱮ ᱵᱤᱫᱷᱩᱣᱟ, ᱫᱟᱞ ᱛᱷᱚᱭᱟᱹ ᱠᱟᱛᱮ ᱪᱮᱫ ᱮᱢ ᱧᱟᱢᱮᱭᱟ? अबे साली! ᱵᱟᱹᱱᱩᱜ ᱵᱤᱫᱷᱩᱣᱟ ᱫᱚ᱾ अबे साली हट! ᱟᱢ ᱜᱚᱡ ᱠᱟᱛᱮ ᱯᱷᱟᱭᱫᱟ ᱠᱭᱟ ᱦᱳᱜᱟ? ᱠᱩᱪ ᱱᱟᱦᱤ ᱦᱳᱜᱟ᱾ ᱵᱚᱨᱚᱝ ᱟᱢ ᱜᱚᱡ ᱠᱟᱛᱮ ᱫᱩᱠ ᱦᱤᱡᱩᱜᱼᱟ᱾ ᱟᱢ ᱵᱤᱫᱷᱩᱣᱟ ᱢᱚᱨᱚᱱ ᱯᱚᱴᱟ ᱫᱚ ᱫᱟᱞ ᱛᱷᱚᱭᱟᱹᱧ ᱠᱟᱱᱟᱢ, ᱟᱢ ᱦᱚᱸ ᱪᱟᱸᱫᱚ ᱵᱚᱸᱜᱟ ᱚᱱᱠᱟ ᱜᱮᱭ ᱥᱚᱝ ᱟᱢᱟᱭ᱾ ᱤᱧ ᱚᱵᱷᱤᱥᱟᱯᱤᱧ ᱮᱢᱟᱢ ᱠᱟᱱᱟ, ᱟᱢ ᱦᱚᱸ ᱚᱱᱠᱟ ᱜᱮ ᱞᱚᱦᱚᱢ ᱞᱟᱰᱟᱣ ᱦᱩᱭᱩᱜ ᱛᱟᱢᱟ᱾ अबे साली, ᱟᱢ ᱵᱟᱵᱟᱭ ᱵᱷᱳᱜᱮᱜᱼᱟ, মেরা কুছ নেই হোগা। তুই মর যাওগে, মেরা কিছু হবে না। না আমার বাবার যাবে, না আমাদের সমাজের কিছু হবে। ᱟᱢ ᱵᱤᱫᱷᱩᱣᱟ ᱤᱧᱮᱢ ᱫᱟᱞ ᱛᱷᱚᱭᱟᱹᱧ ᱠᱟᱱᱟ, ᱟᱢ ᱦᱚᱸ ᱚᱱᱠᱟ ᱜᱮ ᱜᱤᱫᱤ ᱜᱮᱠᱚ ᱡᱚᱢ ᱢᱮᱭᱟ, ᱜᱤᱫᱤ᱾ अबे साली हट, रस्सी लेके भाग जा, नहीं तो मार मार के हलवा टाइट कर दूंगा। ᱤᱧᱟᱜ ᱠᱟᱛᱷᱟ ᱟᱸᱡᱚᱢ ᱢᱮ, ᱵᱟᱝᱠᱷᱟᱱ ᱱᱚᱰᱮ ᱞᱩᱜᱽᱲᱤ ᱚᱪᱚᱜ ᱠᱟᱛᱮ ᱨᱮᱯ ᱢᱟᱨᱰᱟᱨ ᱢᱮᱭᱟ᱾ ᱵᱟᱝᱟ ᱢᱚᱱᱳᱡᱽ, ᱵᱟᱝᱟ᱾ ᱞᱩᱜᱽᱲᱤ ᱞᱟᱯᱚ ᱚᱪᱚᱜ ᱠᱟᱛᱮ ᱫᱚ ᱟᱞᱚᱢ ᱱᱟᱦᱟᱪᱟᱨᱤᱧᱟ᱾ ᱵᱚᱨᱚᱝ ᱡᱟᱦᱟᱸ ᱥᱮᱫ ᱜᱮ ᱧᱤᱨ ᱪᱟᱞᱟᱜᱼᱟ, ᱞᱩᱜᱽᱲᱤ ᱚᱪᱚᱜ ᱠᱟᱛᱮ ᱫᱚ ᱟᱞᱚᱢ ᱵᱮᱤᱡᱽᱡᱚᱛᱤᱧᱟ ᱢᱚᱱᱳᱡᱽ, ᱟᱞᱚᱢ ᱵᱮᱤᱡᱽᱡᱚᱛᱤᱧᱟ᱾ और बात क्या है? ᱟᱲᱟᱢᱮᱭᱟ, ᱟᱲᱟᱢᱮᱭᱟ᱾ ᱪᱤᱠᱟᱹᱱ ᱢᱚᱦᱟᱵᱷᱟᱨᱚᱛ ᱫᱩᱨᱡᱳᱫᱷᱚᱱ ᱞᱮᱠᱟ ᱥᱟᱹᱲᱤ ᱵᱷᱩᱲᱩᱡᱟ, ᱥᱟᱹᱲᱤ ᱵᱷᱩᱲᱩᱡᱟ᱾ ᱵᱟᱝᱟ ᱢᱚᱱᱳᱡᱽ, ᱵᱟᱝᱟ᱾ ᱱᱚᱝᱠᱟ ᱫᱚ ᱟᱞᱚᱢ ᱠᱟᱹᱢᱤᱭᱟ ᱢᱚᱱᱳᱡᱽ, ᱟᱞᱚᱢ ᱠᱟᱹᱢᱤᱭᱟ᱾ ᱵᱟᱝᱟ, ᱵᱟᱝᱟ᱾ और बात क्या है? जबरदस्त करूंगा। ᱢᱟᱲᱟᱝ ᱫᱩᱞᱟᱹᱲ ᱛᱮ, ᱱᱤᱛ ᱫᱚ ᱡᱚᱵᱚᱨ ᱰᱟᱝᱨᱤ ᱞᱮᱠᱟ ᱡᱚᱵᱮᱭᱟ᱾ ᱵᱟᱝᱟ ᱢᱚᱱᱳᱡᱽ, ᱵᱟᱝᱟ᱾ ᱵᱮᱥ ᱵᱮᱥ ᱛᱮᱞᱟᱝ ᱵᱟᱯᱟᱜᱚᱜᱼᱟ᱾ ᱟᱢ ᱦᱚᱸ ᱟᱢ ᱜᱮ, ᱤᱧ ᱦᱚᱸ ᱤᱧ ᱜᱮ᱾ ᱵᱮᱥ ᱵᱮᱥ ᱛᱮ᱾ ᱱᱤᱛ ᱤᱧ ᱟᱢ ᱪᱮᱛᱟᱱ ᱨᱮ ᱥᱩᱸᱜᱟᱹ ᱠᱚᱴᱟᱭᱟ᱾ ᱵᱟᱝᱟ ᱢᱚᱱᱳᱡᱽ, ᱵᱟᱝᱟ, ᱤᱠᱟᱹ ᱠᱟᱹᱧ ᱢᱮ ᱢᱚᱱᱳᱡᱽ, ᱤᱠᱟᱹ ᱠᱟᱹᱧ ᱢᱮ᱾ और बात क्या है? ᱵᱟᱝᱟ ᱢᱚᱱᱳᱡᱽ, ᱵᱟᱝᱟ᱾ ᱱᱚᱣᱟ ᱫᱷᱟᱹᱨᱛᱤ ᱠᱷᱟᱧᱪᱟᱨ ᱨᱮ ᱛᱟᱦᱮᱸ ᱠᱟᱛᱮ ᱪᱮᱫ ᱤᱧ ᱪᱤᱠᱟᱹᱭᱟ? ᱜᱷᱟᱨᱚᱸᱡᱽ ᱨᱟᱹᱱᱤ ᱟᱯᱱᱟᱨᱤᱡ ᱦᱩᱭ ᱠᱟᱛᱮ ᱡᱩᱫᱤ ᱮᱴᱟᱜ ᱥᱮᱱ ᱮ ᱠᱚᱭᱚᱜᱟ, ᱚᱱᱛᱚᱨ ᱡᱤᱣᱤ ᱫᱚ ᱪᱮᱫ ᱵᱟᱝ ᱞᱚᱜᱼᱟ? ᱟᱢ ᱜᱮ ᱞᱟᱹᱭ ᱢᱮ ᱵᱤᱵᱮᱠ, ᱟᱢ ᱜᱮ ᱞᱟᱹᱭ ᱢᱮ᱾ ᱟᱢ ᱫᱚ ᱪᱮᱫ ᱦᱚᱸ ᱵᱟᱢ ᱞᱟᱹᱭ ᱫᱟᱲᱮᱭᱟᱜᱼᱟ, ᱪᱮᱫᱟᱜ ᱥᱮ ᱟᱢ ᱛᱚ ᱢᱮᱫ ᱯᱮᱨᱮᱡ ᱮᱢ ᱧᱮᱞ ᱠᱮᱭᱟ ᱡᱚᱛᱚ ᱜᱷᱟᱨᱚᱸᱡᱽ ᱨᱟᱹᱱᱤᱭᱟᱜ ᱠᱟᱹᱨᱤᱠᱚᱞ᱾ ᱵᱤᱪᱟᱹᱨᱟᱹᱧ ᱫᱚᱨᱵᱟᱨᱟᱹᱧ, ᱚᱸᱰᱮ ᱦᱚᱸᱧ ᱯᱟᱹᱰᱩᱜᱼᱟ᱾ ᱠᱳᱴᱟᱹᱧ ᱠᱩᱪᱨᱤᱭᱟᱹᱧ, ᱚᱸᱰᱮ ᱦᱚᱸᱧ ᱦᱟᱨᱟᱵᱟ᱾ ᱞᱟᱹᱭ ᱢᱮ ᱵᱤᱵᱮᱠ, ᱞᱟᱹᱭ ᱢᱮ, ᱥᱮ ᱱᱚᱣᱟ ᱫᱷᱟᱹᱨᱛᱤ ᱯᱩᱨᱤ ᱠᱷᱚᱱ ᱜᱤᱧ ᱥᱟᱦᱟᱜᱼᱟ? ᱛᱮᱦᱮᱧ ᱱᱚᱣᱟ ᱢᱚᱧᱪᱚᱯᱩᱨᱤ ᱨᱮ ᱛᱟᱦᱮᱸ ᱠᱟᱛᱮ ᱛᱤᱱᱟᱹᱜ ᱤᱧ ᱥᱟᱨᱦᱟᱣᱟ ᱱᱚᱣᱟ ᱵᱷᱟᱜᱟᱲ ᱥᱟᱶᱛᱟ᱾ ᱪᱮᱫ ᱠᱩᱠᱞᱤᱧ ᱫᱚᱦᱚᱭᱟ ᱥᱚᱱᱮᱨ ᱥᱟᱶᱛᱟ ᱨᱮ? ᱪᱮᱫ ᱛᱮᱞᱟ ᱠᱚ ᱤᱢᱟᱹᱧᱟ ᱫᱷᱟᱹᱨᱛᱤ ᱢᱟᱱᱣᱟ? ᱪᱮᱫ ᱛᱮᱞᱟᱧ ᱮᱢᱟ ᱠᱚᱣᱟ ᱥᱟᱶᱛᱟ ᱢᱟᱱᱣᱟ? ᱛᱮᱦᱮᱧ ᱤᱧᱟᱹᱜ ᱟᱹᱠᱤᱞ ᱫᱤᱥᱟᱹ ᱛᱚᱞᱢᱚᱧ ᱮᱱᱟ᱾ ᱢᱩᱪᱟᱹᱫ ᱨᱮ ᱤᱧᱤᱡ ᱢᱤᱥᱨᱟ ᱫᱤᱥᱚᱢ ᱦᱤᱞᱤ ᱠᱟᱛᱮ ᱵᱤᱫᱷᱩᱣᱟᱹ ᱛᱮ ᱜᱚᱡ ᱮᱱᱟ᱾ ᱥᱤᱨᱡᱚᱱᱤᱭᱟᱹ, ᱤᱧᱟᱹᱜ ᱠᱟᱛᱷᱟ ᱨᱮᱭᱟᱜ ᱛᱮᱞᱟ ᱮᱢ ᱢᱮ᱾ ᱪᱤᱠᱟᱹᱛᱮ ᱱᱚᱣᱟ ᱥᱟᱶᱛᱟ ᱨᱮ ᱵᱟᱧᱪᱟᱣ ᱠᱟᱛᱮᱧ ᱛᱟᱦᱮᱱᱟ ᱥᱮ ᱱᱚᱣᱟ ᱫᱷᱟᱹᱨᱛᱤ ᱯᱩᱨᱤ ᱠᱷᱚᱱ ᱵᱤᱫᱟᱹᱭᱤᱧ ᱤᱫᱤᱭᱟ? ᱟᱢ ᱫᱚ ᱚᱠᱟᱨᱮ ᱢᱮᱱᱟᱢᱟ ᱪᱟᱸᱫᱚ ᱵᱚᱸᱜᱟ? ᱟᱢᱟᱜ ᱠᱷᱮᱞᱳᱰ ᱫᱚ ᱱᱚᱝᱠᱟᱱ ᱛᱟᱢᱟ᱾ ᱢᱮᱱᱠᱷᱟᱱ ᱱᱤᱛᱚᱜ ᱪᱮᱫ ᱤᱧ ᱪᱤᱠᱟᱹᱭᱟ? ᱤᱧᱟᱜ ᱠᱟᱹᱭ ᱠᱟᱛᱮ ᱤᱧ ᱵᱟᱵᱟ ᱥᱟᱶᱛᱟ ᱥᱟᱨᱱᱟ ᱫᱷᱚᱨᱚᱢ ᱠᱷᱚᱱ ᱠᱚ ᱵᱤᱪᱩᱛ ᱠᱮᱫᱮᱭᱟ᱾ ᱟᱨ ᱤᱧ ᱢᱟ ᱥᱟᱱᱛᱟᱲ ᱥᱟᱶᱛᱟ ᱠᱷᱚᱱᱤᱧ ᱵᱟᱦᱮᱨᱮᱱᱟ, ᱜᱤᱫᱤ ᱢᱚᱲᱟ ᱜᱤᱧ ᱥᱟᱡᱟᱣ ᱮᱱᱟ᱾ ᱪᱷᱟᱹᱛᱤᱠ ᱥᱟᱶᱛᱟ ᱨᱮᱦᱚᱸ ᱴᱷᱟᱶ ᱜᱮ ᱵᱟᱹᱧ ᱧᱟᱢ ᱞᱮᱫ᱾ ᱪᱮᱫ ᱤᱧ ᱪᱤᱠᱟᱹ ᱠᱮᱭᱟ ᱪᱟᱸᱫᱚ ᱵᱚᱸᱜᱟ, ᱪᱮᱫ ᱤᱧ ᱪᱤᱠᱟᱹ ᱠᱮᱭᱟ? ᱵᱟᱝ ᱫᱚ ᱥᱚᱱᱮᱨ ᱥᱟᱶᱛᱟ ᱜᱤᱧ ᱨᱩᱣᱟᱹᱲ ᱫᱟᱲᱮᱭᱟᱜ ᱠᱟᱱ, ᱵᱟᱝ ᱫᱚ ᱟᱭᱳ ᱵᱟᱵᱟ ᱥᱟᱞᱟᱜ ᱜᱤᱧ ᱧᱮᱯᱮᱞ ᱫᱟᱲᱮᱭᱟᱜ ᱠᱟᱱ᱾ ᱱᱚᱝᱠᱟᱧ ᱠᱟᱹᱭ ᱠᱮᱭᱟ ᱫᱚ ᱠᱷᱮᱨᱣᱟᱲ ᱜᱮᱠᱚ ᱦᱤᱨᱠᱟᱹᱧ ᱠᱟᱱᱟ᱾ ᱡᱟᱦᱟᱸᱭ ᱠᱚ ᱠᱩᱞᱤᱧᱟ, ᱪᱮᱫ ᱛᱮᱞᱟᱧ ᱮᱢᱟ ᱠᱚᱣᱟ ᱪᱟᱸᱫᱚ ᱵᱚᱸᱜᱟ, ᱪᱮᱫ ᱛᱮᱞᱟᱧ ᱮᱢᱟ ᱠᱚᱣᱟ? ᱵᱟᱝᱟ, ᱱᱚᱣᱟ ᱜᱚᱡ ᱦᱚᱲᱢᱚ ᱠᱩᱡᱟᱹᱢ ᱮᱨᱟ ᱚᱠᱚᱭ ᱴᱷᱮᱱ ᱦᱚᱸ ᱵᱟᱹᱧ ᱥᱚᱫᱚᱨᱟ᱾ ᱱᱚᱣᱟ ᱦᱚᱲᱢᱚ ᱫᱚ ᱜᱤᱫᱤ ᱜᱮᱠᱚ ᱡᱚᱢ ᱦᱚᱪᱚᱱ, ᱜᱤᱫᱤ ᱜᱮᱠᱚ ᱡᱚᱢ ᱦᱚᱪᱚᱱ᱾ ᱤᱧ ᱫᱩᱧ ᱯᱟᱹᱥᱤ ᱜᱩᱡᱩᱜᱼᱟ, ᱤᱧ ᱫᱩᱧ ᱯᱟᱹᱥᱤ ᱜᱩᱡᱩᱜᱼᱟ᱾ ᱵᱟᱝᱟ, ᱟᱢ ᱫᱚ ᱟᱞᱚᱢ ᱜᱩᱡᱩᱜᱼᱟ᱾ ᱪᱮᱫᱟᱜ? ᱪᱮᱫ ᱠᱷᱟᱹᱛᱤᱨ ᱵᱟᱹᱧ ᱜᱩᱡᱩᱜᱼᱟ? ᱚᱠᱚᱭ ᱯᱮ ᱢᱟᱱᱟᱧ ᱠᱟᱱᱟ? ᱪᱮᱫᱟᱜ ᱯᱮ ᱢᱟᱱᱟᱧ ᱠᱟᱱᱟ? ᱱᱚᱣᱟ ᱦᱚᱲᱢᱚ ᱫᱚ ᱜᱚᱡ ᱦᱚᱲᱢᱚ ᱠᱟᱱᱟ᱾ ᱩᱱᱠᱩ ᱧᱮᱞ ᱠᱚᱢ, ᱤᱧᱟᱹᱜ ᱦᱚᱲᱢᱚ ᱡᱚᱢ ᱞᱟᱹᱜᱤᱫ ᱛᱮ ᱜᱤᱫᱤ ᱚᱠᱟ ᱞᱮᱠᱟ ᱠᱚ ᱢᱟᱨᱟᱜ ᱠᱟᱱᱟ᱾ ᱤᱧᱤᱧ ᱯᱟᱹᱥᱤ ᱜᱚᱡ ᱞᱮᱱᱠᱷᱟᱱ ᱥᱮ ᱥᱮᱸᱜᱮᱞ ᱜᱤᱫᱤ ᱠᱷᱚᱵᱚᱨ ᱥᱮᱴᱮᱨᱟᱭᱟ᱾ ᱡᱚᱛᱷᱟᱛ ᱠᱟᱛᱷᱟᱢ ᱢᱮᱱ ᱟᱠᱟᱫᱼᱟ, ᱢᱮᱱᱠᱷᱟᱱ ᱟᱢ ᱫᱚ ᱟᱞᱚᱢ ᱜᱩᱡᱩᱜᱼᱟ᱾ ᱵᱟᱝᱟ, ᱤᱧ ᱫᱚ ᱱᱚᱣᱟ ᱠᱷᱮᱨᱣᱟᱲ ᱥᱟᱶᱛᱟ ᱨᱮ ᱪᱤᱞᱤ ᱦᱚᱧ ᱵᱟᱝ ᱠᱟᱱᱟ᱾ ᱤᱧᱟᱹᱜ ᱴᱷᱟᱶ ᱫᱚ ᱫᱷᱟᱹᱨᱛᱤ ᱠᱚᱸᱰᱮ ᱦᱚᱸ ᱵᱟᱹᱱᱩᱜ ᱟᱱᱟ, ᱥᱮ ᱥᱚᱱᱮᱨ ᱥᱟᱶᱛᱟ ᱨᱮ ᱵᱟᱨ ᱡᱟᱸᱜᱟ ᱛᱤᱸᱜᱩ ᱞᱟᱹᱜᱤᱫ ᱛᱮ ᱴᱷᱟᱶ ᱵᱟᱹᱱᱩᱜ ᱟᱱᱟ᱾ ᱤᱧᱟᱹᱜ ᱠᱟᱹᱦᱱᱤᱢ ᱟᱸᱡᱚᱢ ᱞᱮᱠᱷᱟᱱ ᱟᱢ ᱦᱚᱸᱢ ᱦᱤᱨᱠᱟᱹᱧᱟ᱾ ᱥᱟᱹᱨᱤ ᱠᱟᱛᱷᱟᱢ ᱢᱮᱱ ᱟᱠᱟᱫᱼᱟ, ᱢᱮᱱᱠᱷᱟᱱ ᱟᱢᱟᱜ ᱠᱟᱹᱦᱱᱤ ᱞᱟᱹᱭ ᱞᱟᱦᱟᱨᱮ ᱤᱧᱤᱧ ᱟᱸᱡᱚᱢ ᱟᱠᱟᱫᱼᱟ᱾ ᱤᱧᱟᱹᱜ ᱠᱟᱛᱷᱟ ᱟᱸᱡᱚᱢ ᱢᱮ, ᱟᱢ ᱫᱚ ᱟᱞᱚᱢ ᱜᱩᱡᱩᱜᱼᱟ᱾ ᱵᱟᱝᱟ, ᱱᱚᱣᱟ ᱥᱟᱶᱛᱟ ᱱᱩᱠᱩ ᱠᱷᱮᱨᱣᱟᱲ ᱤᱧ ᱫᱚᱠᱚ ᱦᱤᱨᱠᱟᱹᱧᱟ, ᱤᱧ ᱫᱚᱧ ᱜᱩᱡᱩᱜ ᱜᱮᱭᱟ, ᱤᱧ ᱫᱚᱧ ᱜᱩᱡᱩᱜ ᱜᱮᱭᱟ᱾ ᱡᱚᱛᱷᱟᱛ ᱠᱟᱛᱷᱟᱢ ᱢᱮᱱ ᱟᱠᱟᱫᱼᱟ, ᱢᱮᱱᱠᱷᱟᱱ ᱤᱧᱟᱹᱜ ᱠᱟᱛᱷᱟ ᱵᱩᱡᱷᱟᱹᱣ ᱞᱟᱹᱜᱤᱫ ᱨᱤᱠᱟᱹᱭ ᱢᱮ᱾ ᱵᱟᱝᱟ, ᱤᱧ ᱫᱚᱧ ᱜᱩᱡᱩᱜ ᱜᱮᱭᱟ, ᱤᱧ ᱫᱚᱧ ᱜᱩᱡᱩᱜ ᱜᱮᱭᱟ᱾ ᱵᱟᱥ, ᱵᱟᱥ᱾ ᱟᱢᱮᱢ ᱫᱟᱞ ᱠᱤᱫᱤᱧᱟ, ᱟᱢᱮᱢ ᱪᱤᱴᱟ ᱠᱤᱫᱤᱧᱟ᱾ ᱴᱷᱤᱠ ᱤᱧ ᱠᱟᱹᱢᱤ ᱟᱠᱟᱫᱼᱟ᱾ ᱛᱮᱦᱮᱧ ᱟᱢᱟᱜ ᱠᱟᱹᱭ ᱟᱢ ᱛᱮᱢ ᱴᱷᱤᱠᱟᱹ ᱠᱮᱜᱼᱟ, ᱚᱱᱟ ᱜᱮ ᱢᱟᱨᱟᱝ ᱠᱟᱛᱷᱟ᱾ ᱜᱩᱡᱩᱜ ᱟᱢ, ᱜᱩᱡᱩᱜ ᱢᱮ, ᱤᱠᱷᱟᱹᱱ ᱜᱩᱡᱩᱜ ᱞᱟᱦᱟᱨᱮ ᱤᱧᱟᱜ ᱠᱟᱛᱷᱟ ᱟᱸᱡᱚᱢ ᱢᱮ᱾ ᱠᱚᱭᱚᱜ ᱨᱩᱣᱟᱹᱲ ᱢᱮᱥᱮ ᱥᱚᱱᱮᱨ ᱥᱟᱶᱛᱟ, ᱠᱚᱭᱚᱜ ᱢᱮᱥᱮ ᱢᱟᱲᱟᱝ ᱛᱟᱭᱚᱢ᱾ ᱢᱟᱲᱟᱝ ᱛᱤᱱᱟᱹᱝ ᱡᱤᱞᱤᱧ ᱧᱮᱞᱚᱜ ᱠᱟᱱᱟ, ᱛᱟᱭᱱᱚᱢ ᱦᱚᱸ ᱩᱱᱟᱹᱝ ᱜᱮ ᱡᱤᱞᱤᱧ ᱧᱮᱞᱚᱜ ᱠᱟᱱᱟ᱾ ᱛᱮᱦᱮᱧ ᱟᱢᱮᱢ ᱜᱩᱡᱩᱜᱼᱟ, ᱢᱟᱨᱟᱝ ᱠᱟᱛᱷᱟ ᱫᱚ ᱵᱟᱝ ᱠᱟᱱᱟ᱾ ᱟᱢ ᱞᱮᱠᱟ ᱥᱟᱶᱛᱟ ᱨᱮ ᱡᱟᱦᱟᱸ ᱛᱤᱱᱟᱹᱝ ᱛᱟᱭᱚᱢ ᱢᱟᱲᱟᱝ ᱠᱩᱲᱤ ᱦᱚᱯᱚᱱ ᱢᱮᱱᱟᱜ ᱠᱚᱣᱟ, ᱩᱱᱠᱩᱣᱟᱜ ᱠᱟᱛᱷᱟ ᱩᱭᱦᱟᱹᱨ ᱢᱮ᱾ ᱟᱢ ᱞᱮᱠᱟ ᱡᱟᱦᱟᱸᱭ ᱦᱚᱨ ᱠᱚ ᱟᱫᱟ, ᱩᱱᱠᱩ ᱫᱚ ᱚᱠᱚᱭ ᱥᱤᱠᱷᱱᱟᱹᱛ ᱠᱚᱣᱟ? ᱩᱱᱠᱩ ᱥᱤᱠᱷᱱᱟᱹᱛ ᱞᱟᱹᱜᱤᱫ ᱠᱷᱟᱱ ᱟᱢ ᱜᱮ ᱛᱮᱭᱟᱨ ᱦᱩᱭᱟᱢᱟ ᱠᱷᱟᱢ ᱠᱷᱩᱱᱴᱤ ᱵᱩᱱᱤᱭᱟᱹᱫ ᱤᱴᱟᱹ᱾ ᱵᱟᱝᱠᱷᱟᱱ ᱥᱤᱠᱷᱤᱛ ᱥᱟᱶᱛᱟ ᱥᱚᱱᱮᱨ ᱥᱟᱶᱛᱟ ᱫᱷᱟᱥᱟᱣ ᱪᱟᱵᱟᱜᱼᱟ᱾ ᱢᱮᱱᱠᱷᱟᱱ ᱪᱤᱠᱟᱹᱛᱮ ᱵᱟᱧᱪᱟᱣ ᱠᱟᱛᱮᱧ ᱛᱟᱦᱮᱱᱟ? ᱪᱤᱠᱟᱹᱛᱮ ᱠᱷᱮᱨᱣᱟᱞ ᱥᱟᱞᱟᱜ ᱱᱚᱣᱟ ᱠᱩᱭᱩ ᱢᱮᱫᱦᱟ ᱧᱮᱯᱮᱞ ᱛᱤᱧᱟ? ᱪᱤᱠᱟᱹᱛᱮ? ᱪᱤᱠᱟᱹᱛᱮ? ᱡᱚᱛᱷᱟᱛ ᱠᱟᱛᱷᱟ ᱠᱟᱱᱟ᱾ ᱢᱮᱱᱠᱷᱟᱱ ᱥᱟᱦᱟᱣ ᱫᱟᱲᱮ ᱜᱮ ᱢᱟᱨᱟᱝ ᱫᱟᱲᱮ᱾ ᱢᱮᱫ ᱢᱮᱫ ᱠᱚᱭᱚᱜ ᱠᱟᱛᱮ ᱵᱮᱸᱜᱮᱫ ᱯᱟᱲᱟᱣ ᱟᱢᱟ, ᱥᱟᱭᱜᱟᱫ ᱨᱚᱲ ᱥᱟᱦᱟᱣ ᱠᱟᱛᱮ ᱛᱟᱦᱮᱸ ᱦᱩᱭ ᱟᱢᱟ᱾ ᱟᱢᱮᱢ ᱵᱷᱟᱹᱵᱤ ᱞᱟᱜᱼᱟ ᱜᱤᱫᱤ ᱠᱚ ᱢᱟᱰᱨᱟᱜ ᱠᱟᱱᱟ, ᱟᱢᱮᱢ ᱜᱚᱡ ᱞᱮᱱᱠᱷᱟᱱ ᱥᱮᱸᱜᱮᱞ ᱜᱤᱫᱤ ᱠᱷᱚᱵᱚᱨ ᱥᱮᱴᱮᱨᱟᱭᱟ? ᱢᱮᱱᱠᱷᱟᱱ ᱤᱱᱥᱯᱮᱠᱴᱚᱨ ᱫᱟᱫᱟ, ᱪᱤᱠᱟᱹᱧ ᱦᱤᱲᱤᱧ ᱠᱮᱭᱟ, ᱪᱤᱠᱟᱹᱧ ᱥᱟᱨᱦᱟᱣ ᱠᱮᱭᱟ ᱵᱷᱟᱜᱟᱲ ᱥᱟᱶᱛᱟ? ᱟᱢ ᱜᱮ ᱞᱟᱹᱭ ᱢᱮ, ᱥᱟᱶᱛᱟ ᱢᱟᱱᱟᱣ ᱜᱮ ᱜᱤᱫᱤ ᱠᱚ ᱥᱟᱡᱟᱜ ᱠᱟᱱᱟ, ᱥᱟᱶᱛᱟ ᱢᱟᱱᱟᱣ ᱜᱮᱠᱚ ᱡᱚᱡᱚᱢ ᱠᱟᱱᱟ᱾ ᱟᱢ ᱜᱮ ᱞᱟᱹᱭ ᱢᱮ ᱤᱱᱥᱯᱮᱠᱴᱚᱨ ᱫᱟᱫᱟ, ᱪᱤᱠᱟᱹᱧ ᱛᱟᱦᱮᱸ ᱠᱚᱜᱼᱟ ᱥᱟᱶᱛᱟ ᱛᱟᱞᱟᱨᱮ? ᱢᱟᱱᱣᱟ ᱜᱤᱫᱤ ᱠᱚ ᱥᱟᱸᱜᱮᱭᱮᱱᱟ, ᱪᱤᱠᱟᱹᱧ ᱵᱟᱧᱪᱟᱣ ᱠᱚᱜᱼᱟ, ᱪᱤᱠᱟᱹᱧ ᱥᱟᱨᱦᱟᱣ ᱠᱮᱭᱟ ᱥᱚᱱᱮᱨ ᱥᱟᱶᱛᱟ? ᱡᱚᱛᱷᱟᱛ ᱠᱟᱛᱷᱟᱢ ᱢᱮᱱ ᱟᱠᱟᱜᱼᱟ, ᱢᱮᱱᱠᱷᱟᱱ ᱟᱢᱟᱜ ᱠᱟᱛᱷᱟ ᱦᱚᱸᱧ ᱵᱟᱲᱟᱭ ᱟᱠᱟᱜᱼᱟ, ᱟᱢ ᱦᱚᱸᱢ ᱨᱤᱠᱟᱹ ᱞᱟᱜᱼᱟ ᱜᱩᱡᱩᱜ᱾ ᱤᱠᱷᱟᱹᱱ ᱚᱦᱚᱢ ᱨᱤᱠᱟᱹ ᱞᱟᱜᱼᱟ, ᱚᱦᱚᱢ ᱩᱭᱦᱟᱹᱨ ᱞᱟᱜᱼᱟ ᱥᱚᱱᱮᱨ ᱥᱟᱶᱛᱟ᱾ ᱢᱮᱱᱠᱷᱟᱱ ᱫᱟᱫᱟ, ᱟᱢᱟᱜ ᱠᱟᱛᱷᱟ ᱦᱚᱸᱧ ᱟᱸᱡᱚᱢ ᱟᱠᱟᱜᱼᱟ, ᱟᱢ ᱦᱚᱸᱢ ᱡᱤᱛᱠᱟᱹᱨ ᱟᱠᱟᱱᱟ, ᱟᱢ ᱦᱚᱸᱢ ᱨᱤᱠᱟᱹ ᱞᱮᱜᱼᱟ ᱜᱩᱡᱩᱜ᱾ ᱟᱹᱰᱤ ᱟᱹᱰᱤ ᱥᱟᱨᱦᱟᱣ᱾ ᱚᱱᱟᱛᱤᱧ ᱢᱮᱛᱟ ᱦᱟᱹᱵᱤᱱ ᱠᱟᱱᱟ, ᱵᱤᱡᱽᱞᱤ ᱵᱤᱡᱽᱞᱤ ᱛᱟᱯᱟᱠᱤᱡ ᱞᱮᱱᱠᱷᱟᱱ ᱥᱮᱸᱜᱮᱞ ᱜᱮ ᱡᱩᱞᱩᱜᱼᱟ᱾ ᱫᱷᱤᱛᱠᱟᱹᱨ ᱫᱷᱤᱛᱠᱟᱹᱨ ᱢᱮᱥᱟ ᱞᱮᱱᱠᱷᱟᱱ ᱞᱚᱞᱚ ᱦᱟᱛᱟᱝᱤᱭᱟᱹ ᱜᱮ ᱥᱤᱨᱡᱟᱹᱜᱼᱟ᱾ ᱢᱮᱱᱠᱷᱟᱱ ᱟᱵᱚ ᱡᱟᱦᱟᱸ ᱦᱚᱨ ᱵᱚᱱ ᱞᱟᱦᱟ ᱞᱮᱱᱟ, ᱚᱱᱟ ᱫᱚ ᱢᱩᱪᱟᱹᱫ ᱰᱟᱦᱟᱨ ᱠᱟᱱᱟ᱾ ᱛᱚᱵᱮ ᱠᱷᱟᱱ ᱤᱱᱥᱯᱮᱠᱴᱚᱨ ᱫᱟᱫᱟ, ᱪᱮᱫ ᱪᱤᱠᱟᱹ ᱦᱩᱭ ᱟᱵᱚᱱᱟ? ᱪᱤᱠᱟᱹ ᱦᱩᱭ ᱟᱵᱚᱱᱟ? ᱟᱹᱰᱤ ᱜᱟᱱ ᱪᱤᱠᱟᱹ ᱦᱩᱭ ᱟᱵᱚᱱᱟ᱾ ᱵᱟᱹᱲᱤᱡᱚᱜ ᱠᱟᱱ ᱡᱟᱹᱛᱤ, ᱩᱡᱟᱹᱲᱚᱜ ᱠᱟᱱ ᱫᱷᱚᱨᱚᱢ, ᱤᱬᱤᱡᱚᱜ ᱠᱟᱱ ᱯᱟᱹᱨᱥᱤ, ᱵᱚᱠᱚᱞ ᱵᱚᱰᱮᱜ ᱠᱟᱱ ᱥᱚᱱᱮᱨ ᱥᱟᱶᱛᱟ ᱡᱤᱭᱟᱹᱲ ᱦᱩᱭ ᱟᱵᱚᱱᱟ᱾ ᱟᱵᱚ ᱵᱚ ᱜᱚᱡ ᱞᱮᱱᱠᱷᱟᱱ ᱜᱤᱫᱤ ᱠᱚ ᱢᱟᱰᱨᱟᱜᱼᱟ, ᱥᱮᱸᱜᱮᱞ ᱜᱤᱫᱤ ᱠᱷᱚᱵᱚᱨ ᱥᱮᱴᱮᱨᱟᱭᱟ, ᱢᱮᱱᱠᱷᱟᱱ ᱢᱟᱱᱣᱟ ᱜᱤᱫᱤ ᱠᱚ ᱞᱟᱸᱫᱟᱭᱟ᱾ ᱤᱧᱟᱜ ᱢᱮᱱ ᱫᱚ, ᱟᱵᱚ ᱵᱚ ᱦᱩᱭᱩᱜ ᱠᱟᱱᱟ ᱫᱷᱤᱛᱠᱟᱹᱨ ᱪᱩᱞᱦᱟᱹ ᱨᱤᱱ ᱯᱮᱭᱟ ᱩᱪᱩᱫ᱾ ᱥᱤᱬᱤᱡ ᱥᱟᱶᱛᱟ ᱡᱟᱹᱛᱤ ᱨᱩᱣᱟᱹᱲ ᱞᱟᱹᱜᱤᱫ ᱠᱷᱟᱱ ᱟᱵᱚ ᱜᱮ ᱡᱤᱭᱟᱹᱲ ᱫᱷᱚᱵᱤ ᱛᱩᱨᱥᱤ᱾ ᱤᱱᱥᱯᱮᱠᱴᱚᱨ ᱫᱟᱫᱟ! ᱚᱱᱟ ᱥᱩᱢᱩᱝ ᱫᱚ ᱵᱟᱝᱟ, ᱫᱷᱟᱹᱨᱛᱤ ᱠᱷᱟᱧᱪᱟ ᱨᱤᱱ ᱢᱟᱱᱣᱟ ᱡᱩᱫᱤ ᱢᱟᱱᱣᱟ ᱜᱤᱫᱤ ᱠᱚ ᱥᱟᱡᱟᱜᱼᱟ, ᱛᱚᱵᱮ ᱠᱷᱟᱱ ᱟᱵᱚ ᱦᱚᱸ ᱥᱟᱶᱛᱟ ᱨᱤᱱ ᱞᱚᱞᱚ ᱦᱟᱛᱟᱝᱤᱭᱟᱹ ᱥᱟᱶᱛᱮ ᱵᱮᱱᱟᱣ ᱦᱩᱭ ᱟᱵᱚᱱᱟ᱾ ᱪᱤᱞᱤ ᱵᱮᱱᱟᱣ ᱦᱩᱭ ᱟᱵᱚᱱᱟ, ᱤᱱᱥᱯᱮᱠᱴᱚᱨ ᱫᱟᱫᱟ? ᱡᱚᱛᱷᱟᱛ ᱠᱩᱠᱞᱤ᱾ ᱟᱵᱚ ᱵᱮᱱᱟᱣ ᱦᱩᱭ ᱟᱵᱚᱱᱟ ᱜᱤᱫᱤ ᱜᱤᱫᱤ ᱥᱮᱸᱜᱮᱞ ᱜᱤᱫᱤ᱾ ᱨᱤᱢᱤᱞ ᱥᱟᱰᱮᱱᱟ, ᱵᱤᱡᱽᱞᱤ ᱢᱟᱞᱠᱟᱣᱮᱱᱟ, ᱨᱤᱢᱤᱞ ᱥᱟᱰᱮᱱᱟ, ᱵᱤᱡᱽᱞᱤ ᱢᱟᱞᱠᱟᱣᱮᱱᱟ, ᱥᱮᱨᱢᱟ ᱧᱟᱞᱟ ᱧᱟᱞᱟ᱾ ᱮ ᱥᱚᱞᱢᱟ, ᱮ ᱫᱤᱱ ᱠᱚᱱ ᱦᱮ ᱨᱮ? ᱚᱠᱚᱭ ᱠᱟᱱᱟ ᱠᱤᱱ? ᱢᱚᱱᱳᱡᱽ, ᱤᱧ ᱨᱮᱱ ᱜᱟᱛᱮ ᱠᱩᱲᱤ ᱠᱟᱱᱟ ᱠᱤᱱ, ᱢᱩᱞᱤ ᱟᱨ ᱡᱩᱞᱤ᱾ ᱛᱮᱦᱮᱧ ᱱᱚᱣᱟ ᱥᱟᱹᱜᱩᱱ ᱢᱟᱦᱟ ᱨᱮ, ᱥᱟᱹᱜᱩᱱ ᱫᱤᱱ ᱨᱮ ᱛᱮᱨᱫᱮᱡ ᱟᱠᱟᱱ ᱢᱟᱨᱥᱟᱞ ᱨᱮ ᱮᱱᱮᱡ ᱥᱮᱨᱮᱧ ᱟᱵᱚᱱ, ᱵᱟᱝ ᱜᱟᱱᱚᱜᱼᱟ? ᱚᱨ ᱵᱟᱛ ᱠᱭᱟ ᱦᱮ? ᱪᱮᱫᱟᱜ ᱵᱟᱝ ᱜᱟᱱᱚᱜᱼᱟ? ᱜᱟᱱᱚᱜᱼᱟ, ᱜᱟᱱᱚᱜᱼᱟ᱾ ᱢᱮᱱᱠᱷᱟᱱ ᱥᱚᱞᱢᱟ, ᱱᱚᱝᱠᱟ ᱠᱮᱛᱱᱟ ᱫᱤᱱ ᱨᱮ ᱫᱩ ᱱᱚᱢᱵᱚᱨ ᱠᱟᱡᱽ ᱥᱩᱨᱩ ᱠᱚᱨᱮ ᱫᱤᱭᱮᱪᱷᱤᱥ? ᱢᱚᱱᱳᱡᱽ, ᱟᱢ ᱡᱮᱞᱮᱠᱟᱢ ᱵᱮᱵᱷᱟᱨ ᱠᱤᱫᱤᱧᱟ ᱥᱮ, ᱚᱱᱟ ᱛᱟᱭᱚᱢ ᱠᱷᱚᱱ ᱫᱩᱭ ᱱᱚᱢᱵᱚᱨ ᱠᱷᱚᱱ ᱮᱛᱚᱦᱚᱵ ᱠᱟᱛᱮ ᱵᱞᱮᱠᱢᱮᱞ ᱦᱚᱸᱧ ᱠᱟᱹᱢᱤ ᱠᱟᱱᱟ᱾ ᱢᱟᱥᱮ ᱟᱢ ᱜᱮ ᱞᱟᱹᱭ ᱢᱮ, ᱱᱟᱦᱟᱜ ᱡᱩᱜᱽ ᱨᱮ ᱢᱟᱹᱱ ᱢᱚᱦᱚᱛ ᱤᱡᱽᱡᱚᱛ ᱨᱮᱭᱟᱜ ᱪᱮᱫ ᱫᱟᱢ ᱢᱮᱱᱟᱜᱼᱟ? ᱚᱨ ᱵᱟᱛ ᱠᱭᱟ ᱦᱮ? पैसा फेंको, तमाशा देखो, पेट के लिए आदमी क्या नहीं कर सकता है? जानवर भी बन जाता है, भूल जाता है उसका समाज, भूल जाता है उसका मान इज्जत, भूल जाता है उसका मातृभूमि। What you say, that is 100% correct. मगर आदमी भूल जाता है सब कुछ, परंतु जात, मान, इज्जत, देश आदमी को नहीं भूल सकता है। इसीलिए कहा जाता है, आप से आप आदमी नहीं पहचानता है, तब आदमी बन जाता है जानवर। ᱡᱚᱛᱷᱟᱛ ᱛᱮᱞᱟ ᱠᱟᱱᱟ᱾ क्या बात है रे सोलमा, औरत जैसे साड़ी पहनता हुआ है, देखे भी ऐसा लगता है, मगर आवाज निकालते हिजड़ा मर्द जैसे, क्यों? ᱢᱚᱱᱳᱡᱽ, ᱟᱞᱚᱢ ᱵᱚᱛᱚᱨᱚᱜᱼᱟ, ᱤᱧ ᱢᱤᱱᱟᱹᱧᱟ ᱡᱚᱛᱚᱣᱟᱜ ᱪᱤᱠᱟᱹ, ᱢᱮᱱᱠᱷᱟᱱ ᱚᱠᱚᱭᱟᱜ ᱦᱚᱸ ᱵᱟᱝ ᱪᱟᱞᱟᱜᱼᱟ᱾ ᱟᱵᱮ ᱥᱟᱞᱟ, ᱡᱷᱟᱹᱞᱤ ᱨᱮ ᱯᱟᱲᱟᱣ ᱠᱟᱛᱮ ᱡᱟᱦᱟᱸ ᱛᱤᱱᱟᱹᱜ ᱵᱚᱛᱚᱨᱚᱜ ᱨᱮᱦᱚᱸ ᱵᱟᱢ ᱯᱩᱪᱩᱡ ᱫᱟᱲᱮᱭᱟᱜᱼᱟ, ᱡᱟᱦᱟᱸ ᱛᱤᱱᱟᱹᱜ ᱯᱷᱟᱸᱫᱟᱭ ᱨᱮᱦᱚᱸ ᱵᱟᱢ ᱚᱲᱮᱡ ᱫᱟᱲᱮᱭᱟᱜᱼᱟ᱾ ᱵᱟᱝ ᱵᱩᱡᱷᱟᱹᱣ ᱫᱟᱲᱮᱭᱟᱜ ᱠᱟᱱᱟ ᱥᱚᱞᱢᱟ, ᱢᱩᱡᱷᱮ ᱡᱟᱱᱮ ᱫᱚ, ᱵᱚᱛᱚᱨ ᱵᱩᱡᱷᱟᱹᱣ ᱠᱟᱱᱟ, ᱤᱧ ᱪᱟᱞᱟᱜᱼᱟ, ᱢᱮᱸ ᱡᱟᱩᱸᱜᱟ᱾ ᱡᱟᱣᱜᱮ, ᱦᱮᱸ? ᱡᱚᱛᱷᱟᱛ ᱠᱟᱛᱷᱟᱢ ᱢᱮᱱ ᱟᱠᱟᱫᱼᱟ ᱵᱷᱟᱝᱠᱟᱲᱟ, ᱢᱮᱱᱠᱷᱟᱱ ᱚᱠᱚᱭ ᱞᱮ ᱯᱳᱥᱴᱢᱚᱨᱴᱚᱢ ᱮᱭᱟ, ᱦᱟᱸ? ᱠᱭᱟ ᱵᱟᱛ ᱞᱟᱹᱭ ᱠᱟᱱᱟ ᱥᱚᱞᱢᱟ, ᱯᱳᱥᱴᱢᱚᱨᱴᱚᱢ, ᱵᱷᱟᱝᱠᱟᱲᱟ? ᱟᱵᱮ ᱥᱩᱣᱟᱹᱨ ᱠᱟ ᱩᱞᱞᱟᱫ, ᱯᱳᱥᱴᱢᱚᱨᱴᱚᱢ ᱢᱟᱱᱮ ᱦᱩᱭᱩᱜ ᱠᱟᱱᱟ ᱜᱮᱫ ᱯᱷᱟᱲᱟ ᱯᱷᱳᱲ᱾ ᱢᱟᱥᱴᱟᱨ ᱦᱩᱭᱟ ᱵᱟᱢ ᱵᱟᱲᱟᱭᱟ, ᱵᱷᱟᱝᱠᱟᱲᱟ ᱫᱚ ᱠᱷᱮᱨᱣᱟᱞ ᱡᱟᱹᱛᱤ ᱟᱲᱟᱝ ᱠᱟᱱᱟ᱾ ᱤᱧ ᱪᱟᱞᱟᱜ, ᱤᱧ ᱪᱟᱞᱟᱜ, ᱤᱧ ᱪᱟᱞᱟᱜ᱾ अबे साला हरामी, सोच ले पहले तू क्या किया था, अभी यहाँ से कैसे जाओगे? ऊपर वाले आएंगे तो भी तेरे को नहीं छोड़ के ले सकेगा। ᱵᱟᱝᱟ, ᱵᱟᱝᱟ, ᱤᱧ ᱫᱚ ᱪᱟᱞᱟᱭᱟ, ᱤᱧ ᱫᱚ ᱟᱞᱚ ᱜᱚᱡᱮᱭᱟ, ᱤᱧ ᱫᱚ ᱟᱞᱚ ᱜᱚᱡᱮᱭᱟ᱾ ᱡᱚᱛᱷᱟᱛ ᱠᱟᱛᱷᱟ ᱠᱟᱱᱟ᱾ ᱮ ᱥᱟᱞᱟ ᱵᱮᱢᱟᱱ, ᱱᱚᱣᱟ ᱫᱚ ᱵᱷᱟᱜᱟᱲ ᱢᱟᱲᱟ ᱥᱟᱥᱚᱱ ᱠᱟᱱᱟ᱾ ᱟᱨ ᱟᱢ ᱢᱟ ᱢᱤᱫᱴᱟᱝ ᱡᱤᱣᱤᱫ ᱢᱚᱲᱟ ᱠᱟᱱᱟᱢ᱾ ᱥᱮᱸᱜᱮᱞ ᱡᱩᱫᱤ ᱠᱷᱚᱵᱚᱨᱮ ᱧᱟᱢ ᱟᱠᱟᱫ ᱢᱮᱱᱮ, ᱟᱢ ᱫᱚᱢ ᱞᱚᱦᱚᱢ ᱟᱠᱟᱱᱟ᱾ मुझे मत मारो, मुझे छोड़ दो। हाँ, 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 तो ऐसा काम नहीं करेगा। ᱤᱧᱟᱹᱜ ᱵᱟᱯᱞᱟ ᱢᱮᱱᱟᱭᱟ ᱵᱟᱝᱟ, ᱚᱱᱟ ᱵᱟᱱᱫᱩᱠ ᱪᱷᱩᱨᱤ ᱟᱞᱚ ᱩᱰᱩᱠ ᱦᱩᱭᱩᱜᱼᱟ, ᱤᱧ ᱫᱚ ᱵᱚᱛᱚᱨ ᱜᱮ ᱵᱩᱡᱷᱟᱹᱣ ᱠᱟᱱᱟ᱾ ᱟᱲᱟᱜ ᱠᱟᱢᱟᱞᱮ ᱚᱨᱡᱤᱛ, ᱛᱚᱵᱮ ᱠᱷᱟᱱ ᱥᱮᱸᱜᱮᱞ ᱜᱤᱫᱤ ᱫᱚ ᱪᱮᱫ ᱠᱚ ᱪᱤᱠᱟᱹᱭᱟ? ᱩᱱᱠᱩ ᱢᱟ ᱢᱮᱫ ᱟᱨ ᱟᱞᱟᱝ ᱠᱚ ᱡᱚᱢᱟ᱾ ᱦᱮᱸ? ᱟᱫᱚᱞᱮ ᱟᱲᱟᱜ ᱠᱟᱢᱟ᱾ ᱤᱱᱟᱹ ᱛᱟᱭᱚᱢ ᱟᱢ ᱫᱚ ᱨᱤᱦᱤᱲ ᱵᱤᱫᱤᱲ ᱵᱟᱯᱞᱟ ᱪᱟᱞᱟᱜ ᱢᱮ᱾ ᱪᱮᱫᱟᱜ? 50,000 ᱴᱟᱠᱟᱢ ᱧᱟᱢᱮᱜᱼᱟ, ᱥᱟᱶᱛᱮ ᱦᱤᱨᱳ ᱦᱚᱱᱰᱟ ᱯᱷᱮᱥᱚᱱ, ᱦᱮᱸ᱾ ᱯᱷᱮᱥᱚᱱ ᱠᱟᱛᱮ ᱵᱟᱯᱞᱟ ᱪᱟᱞᱟᱜ ᱢᱮ᱾ ᱡᱚᱛᱷᱟᱛ ᱛᱮᱞᱟ ᱠᱟᱱᱟ᱾ ᱥᱟᱜᱮᱱ, ᱥᱟᱵᱮ ᱢᱮ ᱱᱩᱭ ᱢᱩᱨᱥᱤᱫ ᱡᱤᱣᱤᱫ ᱢᱚᱲᱟ ᱫᱚ᱾ ᱟᱞᱟᱝ ᱥᱟᱶᱛᱮ ᱵᱟᱨᱭᱟ ᱢᱮᱫ ᱚᱰᱚᱠ ᱛᱟᱭ ᱢᱟ ᱟᱨ ᱟᱲᱟᱜ ᱠᱟᱭ ᱢᱟ ᱱᱚᱣᱟ ᱫᱷᱟᱹᱨᱛᱤ ᱠᱷᱟᱧᱪᱟ ᱨᱮ᱾ ᱡᱩᱫᱤ ᱵᱟᱢ ᱫᱟᱭᱟᱜ ᱠᱟᱱᱟ, ᱛᱚᱵᱮ ᱠᱷᱟᱱ ᱵᱤᱛᱟᱹ ᱵᱤᱛᱟᱹ ᱢᱟᱜ ᱜᱟᱹᱰᱤ ᱮᱢ, ᱟᱨ ᱵᱟᱝᱠᱷᱟᱱ ᱜᱩᱞᱤ ᱜᱚᱡᱮ ᱢᱮ᱾ ᱦᱮᱸ, ᱵᱟᱝᱟ, ᱟᱞᱚ ᱜᱚᱡᱮᱭᱟ᱾ ᱟᱵᱮ ᱥᱟᱞᱟ ᱦᱟᱨᱟᱢᱤ, ᱟᱢ ᱠᱷᱟᱹᱛᱤᱨ ᱠᱷᱮᱨᱣᱟᱲ ᱥᱟᱶᱛᱟ ᱩᱡᱟᱹᱲ ᱟᱠᱟᱱᱟ, ᱟᱢ ᱠᱷᱟᱹᱛᱤᱨ ᱥᱚᱱᱮᱨ ᱥᱟᱶᱛᱟ ᱪᱷᱩᱭᱛᱚ ᱟᱠᱟᱱᱟ, ᱟᱢ ᱠᱷᱟᱹᱛᱤᱨ ᱡᱤᱭᱚᱨ ᱥᱟᱶᱛᱟ ᱵᱚᱠᱚᱞ ᱵᱚᱰᱮ ᱟᱠᱟᱱᱟ᱾ ᱟᱢ ᱞᱮ ᱟᱲᱟᱜ ᱢᱮᱭᱟ, ᱛᱚᱵᱮ ᱠᱷᱟᱱ ᱟᱢᱟᱜ ᱮᱸᱜᱟ ᱦᱩᱛᱤᱢ ᱤᱛᱟᱹᱢ ᱛᱮᱭᱟᱨᱟ᱾ ᱵᱟᱝᱟ, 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 ᱤᱧ ᱫᱚ ᱟᱞᱚ ᱜᱚᱡᱮᱭᱟ, ᱤᱧ ᱫᱚ ᱟᱞᱚ ᱜᱚᱡᱮᱭᱟ᱾ ᱥᱚᱞᱢᱟ, ᱢᱮᱫ ᱟᱨ ᱟᱞᱟᱝ ᱞᱟᱦᱮᱨ ᱛᱟᱭ ᱢᱮ᱾ ᱡᱚᱛᱷᱟᱛ ᱛᱮᱞᱟ ᱠᱟᱱᱟ᱾ ᱮ ᱵᱤᱫᱷᱩᱣᱟᱹ, ᱵᱷᱩᱜᱟᱹᱜ ᱴᱩᱠᱩᱡ ᱨᱮ ᱟᱸᱫᱟᱜ ᱠᱟᱛᱮ ᱮᱢ ᱯᱟᱨᱚᱢ ᱞᱮᱱᱟ ᱵᱟᱝ? ᱱᱤᱛᱚᱜ ᱫᱚ ᱟᱢ ᱯᱚᱨᱤ ᱵᱷᱩᱜᱟᱹᱜ ᱡᱷᱤᱱᱩᱠ ᱠᱤᱛᱞᱟ ᱨᱮ ᱟᱸᱫᱟᱜ ᱠᱮᱫ ᱢᱮᱭᱟ᱾ ᱢᱟ, ᱱᱤᱛᱚᱜ ᱫᱚ ᱠᱚᱭᱚᱜ ᱢᱮ ᱟᱨ ᱨᱚᱲ ᱢᱮ, ᱟᱨ ᱱᱚᱣᱟ ᱫᱷᱟᱹᱨᱛᱤ ᱠᱷᱟᱧᱪᱟ ᱨᱮ ᱛᱟᱦᱮᱸ ᱠᱟᱛᱮ ᱨᱤᱦᱤᱲ ᱵᱤᱨᱤᱲ ᱥᱟᱡᱟᱣ ᱠᱟᱛᱮ ᱵᱟᱯᱞᱟ ᱪᱟᱞᱟᱜ ᱢᱮ᱾ ᱟᱵᱮ ᱥᱟᱞᱟ ᱦᱟᱨᱟᱢᱤ᱾